ᱥᱟᱹᱜᱩᱱ ᱡᱚᱦᱟᱨ᱾ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱥᱮᱫ ᱠᱷᱚᱱ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ᱾ ᱟᱥᱟᱭ ᱤᱧ ᱥᱟᱱᱟᱢ ᱠᱚᱜᱮ ᱟᱹᱰᱤ ᱱᱟᱯᱟᱭ ᱢᱮᱱᱟᱜ ᱯᱮ ᱛᱟᱵᱚᱱᱟ᱾ ᱪᱚᱞᱚ ᱛᱟᱦᱞᱮ ᱛᱮᱦᱮᱧᱟᱜ ᱠᱞᱟᱥ ᱵᱚᱱ ᱮᱛᱚᱦᱚᱵᱟ᱾ ᱛᱮᱦᱮᱧ ᱫᱚ ᱟᱵᱚ ᱵᱷᱟᱨᱚᱛ ᱨᱮᱱᱟᱜ ᱥᱤᱞᱯᱚ ᱟᱨ ᱠᱨᱤᱥᱤ ᱥᱚᱢᱯᱚᱨᱠᱮ ᱵᱟᱰᱟᱭᱟᱵᱚᱱ᱾ ᱞᱟᱦᱟ ᱟᱵᱚ ᱧᱮᱞ ᱞᱮᱜᱮ ᱵᱚᱱ ᱡᱮ ᱥᱤᱞᱯᱚ ᱫᱚ ᱚᱠᱟ, ᱪᱮᱫ ᱵᱚᱱ ᱢᱮᱛᱟᱜ ᱠᱟᱱᱟ᱾ ᱟᱵᱚᱣᱟᱜ ᱦᱚᱸᱜᱼᱚᱭ ᱡᱮ ᱯᱨᱚᱠᱤᱛᱤ ᱨᱮ ᱵᱤᱵᱷᱤᱱᱱᱚ ᱨᱚᱠᱚᱢ ᱫᱨᱚᱵᱽᱵᱚ ᱠᱚ ᱢᱮᱱᱟᱜ ᱛᱟᱵᱚᱱᱟ, ᱦᱚᱸᱜᱼᱚᱭ ᱡᱮᱢᱚᱱ ᱟᱵᱚ ᱠᱚᱭᱞᱟ ᱢᱮᱱᱟᱜᱼᱟ ᱟᱵᱚᱣᱟᱜ ᱯᱨᱚᱠᱤᱛᱤ ᱨᱮ, ᱵᱟ ᱵᱤᱵᱷᱤᱱᱱᱚ ᱨᱚᱠᱚᱢ ᱡᱮᱢᱚᱱ ᱠᱷᱚᱱᱤᱡᱚ ᱛᱮᱞ ᱠᱚ ᱟᱨ ᱠᱚ ᱧᱟᱢᱚᱜ ᱠᱟᱱᱟ, ᱚᱸᱰᱮ ᱠᱷᱚᱱ ᱵᱤᱵᱷᱤᱱᱱᱚ ᱨᱚᱠᱚᱢ ᱥᱳᱫᱷᱚᱱ ᱠᱟᱛᱮ ᱵᱤᱵᱷᱤᱱᱱᱚ ᱨᱚᱠᱚᱢ ᱡᱤᱱᱤᱥ ᱛᱳᱭᱨᱤᱜ ᱠᱟᱱᱟ᱾ ᱵᱟ ᱠᱚᱭᱞᱟ ᱡᱩᱫᱤ ᱟᱵᱚ ᱧᱮᱞᱟᱵᱚᱱ ᱡᱮ ᱠᱚᱭᱞᱟ ᱢᱟᱫᱽᱫᱷᱚᱢ ᱛᱮ ᱵᱤᱵᱷᱤᱱᱱᱚ ᱠᱚᱞᱠᱟᱨᱠᱷᱟᱱᱟ ᱠᱚ, ᱛᱟᱨᱯᱚᱨᱮ ᱛᱟᱯ ᱵᱤᱫᱽᱫᱩᱛ ᱥᱚᱠᱛᱤ ᱩᱛᱯᱟᱫᱚᱱ, ᱡᱮᱢᱚᱱ ᱚᱱᱟ ᱠᱚ ᱵᱤᱵᱷᱤᱱᱱᱚ ᱠᱷᱮᱛᱨᱮ ᱠᱟᱡᱽ ᱨᱮ ᱞᱟᱜᱟᱜ ᱠᱟᱱ ᱛᱟᱵᱚᱱᱟ ᱠᱚᱭᱞᱟ᱾ ᱚᱱᱠᱟᱜᱮ ᱡᱮᱢᱚᱱ ᱠᱨᱤᱥᱤ ᱠᱷᱚᱱ ᱡᱩᱫᱤ ᱟᱵᱚ ᱧᱮᱞᱟᱵᱚᱱ ᱡᱮ ᱠᱨᱤᱥᱤ ᱠᱷᱚᱱ ᱡᱮᱢᱚᱱ ᱦᱚᱸᱜᱼᱚᱭ ᱠᱟᱨᱯᱟᱥ ᱵᱟ ᱯᱟᱴ ᱠᱷᱚᱱ ᱡᱟᱦᱟᱸ ᱥᱩᱛᱟᱹᱢ ᱠᱚ ᱧᱟᱢᱚᱜ ᱠᱟᱱᱟ, ᱚᱸᱰᱮ ᱠᱷᱚᱱ ᱦᱚᱸ ᱚᱱᱟ ᱟᱵᱟᱨ ᱠᱚᱞᱠᱟᱨᱠᱷᱟᱱᱟ ᱨᱮ ᱤᱭᱟᱹ ᱠᱟᱛᱮ ᱟᱨᱚ ᱚᱸᱰᱮ ᱠᱷᱚᱱ ᱯᱳᱥᱟᱠ ᱠᱚ ᱵᱟ ᱵᱤᱵᱷᱤᱱᱱᱚ ᱨᱚᱠᱚᱢ ᱢᱟᱱᱮ ᱵᱮᱜᱽ ᱯᱚᱛᱨᱚ ᱟᱨᱚ ᱵᱤᱵᱷᱤᱱᱱᱚ ᱨᱚᱠᱚᱢ ᱡᱤᱱᱤᱥ ᱛᱳᱭᱨᱤᱜ ᱠᱟᱱ ᱛᱟᱵᱚᱱᱟ᱾ ᱚᱱᱠᱟᱜᱮ ᱱᱚᱰᱮ ᱢᱮᱱᱫᱟᱭ ᱡᱮ ᱟᱵᱚᱣᱟᱜ ᱱᱚᱣᱟ ᱯᱨᱚᱠᱤᱛᱤ ᱨᱮ ᱵᱤᱵᱷᱤᱱᱱᱚ ᱨᱚᱠᱚᱢ ᱫᱨᱚᱵᱽᱵᱚ ᱠᱚᱦᱚᱸ ᱢᱮᱱᱟᱜᱼᱟ᱾ ᱚᱱᱟ ᱠᱚᱜᱮ ᱡᱚᱠᱷᱚᱱ ᱵᱤᱵᱷᱤᱱᱱᱚ ᱨᱚᱠᱚᱢ ᱡᱚᱱᱛᱨᱚ ᱟᱨ ᱯᱨᱚᱡᱩᱠᱛᱤ ᱢᱟᱫᱽᱫᱷᱚᱢ ᱛᱮ ᱵᱮᱵᱚᱦᱟᱨ, ᱢᱟᱱᱮ ᱨᱩᱯᱟᱱᱛᱚᱨ ᱠᱟᱛᱮ ᱟᱵᱚ ᱟᱵᱚᱣᱟᱜ ᱵᱮᱵᱚᱦᱟᱨ ᱨᱮᱱᱟᱜ ᱩᱯᱚᱡᱳᱜᱤ ᱥᱟᱢᱚᱜᱨᱤ ᱨᱮᱵᱚᱱ ᱯᱚᱨᱤᱱᱚᱛᱚᱭᱮᱫᱟ, ᱚᱱᱟ ᱜᱷᱚᱴᱚᱱᱟ ᱜᱮᱠᱚ ᱢᱮᱛᱟᱜ ᱠᱟᱱᱟ ᱥᱤᱞᱯᱚ᱾ ᱡᱮᱢᱚᱱ ᱱᱚᱰᱮ ᱢᱮᱱᱫᱟᱭ ᱡᱮ ᱠᱨᱤᱥᱤᱡᱚ ᱠᱟᱨᱯᱟᱥ, ᱱᱚᱜᱼᱚᱭ ᱡᱮ ᱠᱟᱨᱯᱟᱥ ᱠᱷᱚᱱ ᱡᱩᱫᱤ ᱟᱵᱚ ᱧᱮᱞᱟᱵᱚᱱ ᱡᱮ ᱵᱚᱥᱛᱨᱚ ᱥᱤᱞᱯᱚ ᱚᱨᱛᱷᱟᱛ ᱵᱤᱵᱷᱤᱱᱱᱚ ᱨᱚᱠᱚᱢ ᱯᱳᱥᱟᱠ ᱟᱥᱟᱠ ᱛᱳᱭᱨᱤᱜ ᱠᱟᱱᱟ᱾ ᱛᱟᱨᱯᱚᱨᱮ ᱠᱷᱚᱱᱤᱡᱚ ᱫᱨᱚᱵᱽᱵᱚ, ᱡᱮᱢᱚᱱ ᱠᱷᱚᱱᱤ ᱠᱷᱚᱱ ᱡᱩᱫᱤ ᱟᱵᱚ ᱧᱮᱞᱟᱵᱚᱱ ᱡᱟᱦᱟᱸ ᱟᱠᱚᱨᱤᱠ ᱞᱳᱦᱟ ᱩᱛᱯᱚᱱᱱᱚᱜ ᱠᱟᱱ ᱛᱟᱵᱚᱱᱟ, ᱚᱸᱰᱮ ᱠᱷᱚᱱ ᱡᱮᱢᱚᱱ ᱞᱳᱦᱚ ᱤᱥᱯᱟᱛ ᱥᱤᱞᱯᱚ ᱨᱮᱱᱟᱜ ᱵᱤᱠᱟᱥ ᱜᱷᱚᱴᱟᱣ ᱠᱟᱱᱟ᱾ ᱚᱱᱠᱟ᱾ ᱛᱟᱦᱞᱮ ᱱᱚᱣᱟ ᱫᱚ ᱥᱤᱞᱯᱚ ᱵᱚᱱ ᱢᱮᱛᱟᱜ ᱠᱟᱱᱟ᱾ ᱱᱚᱜᱼᱚᱭ ᱡᱮ ᱟᱵᱚᱣᱟᱜ ᱯᱨᱚᱠᱤᱛᱤ ᱨᱮ ᱵᱤᱵᱷᱤᱱᱱᱚ ᱨᱚᱠᱚᱢ ᱡᱤᱱᱤᱥ ᱠᱚ ᱢᱮᱱᱟᱜᱼᱟ, ᱚᱱᱟ ᱠᱚ ᱵᱤᱵᱷᱤᱱᱱᱚ ᱨᱚᱠᱚᱢ ᱯᱨᱚᱡᱩᱠᱛᱤ ᱢᱟᱫᱽᱫᱷᱚᱢ ᱛᱮ ᱨᱩᱯᱟᱱᱛᱚᱨ ᱠᱟᱛᱮ ᱡᱟᱛᱮ ᱟᱵᱚᱣᱟᱜ ᱵᱮᱵᱚᱦᱟᱨ ᱨᱮᱱᱟᱜ ᱩᱯᱚᱡᱳᱜᱤ ᱦᱩᱭᱩᱜ ᱢᱟ, ᱚᱱᱠᱟ ᱵᱷᱟᱵᱮ ᱛᱳᱭᱨᱤᱜ ᱠᱟᱱᱟ ᱡᱚᱠᱷᱚᱱ, ᱚᱱᱟ ᱛᱳᱭᱨᱤ ᱨᱮᱱᱟᱜ ᱯᱨᱚᱠᱨᱤᱭᱟ ᱠᱚᱜᱮ ᱟᱵᱚ ᱥᱤᱞᱯᱚ ᱵᱚᱱ ᱢᱮᱛᱟᱜ ᱠᱟᱱᱟ᱾ ᱡᱮᱢᱚᱱ ᱟᱵᱚ ᱡᱩᱫᱤ ᱧᱮᱞᱟᱵᱚᱱ ᱡᱮ ᱡᱟᱦᱟᱸ ᱡᱩᱫᱤ ᱟᱵᱚ ᱧᱮᱞᱟᱵᱚᱱ ᱡᱮ ᱞᱳᱦᱚ ᱤᱥᱯᱟᱛ ᱥᱤᱞᱯᱚ ᱨᱮ ᱡᱟᱦᱟᱸ ᱠᱟᱸᱪᱟᱢᱟᱞ ᱵᱮᱵᱚᱦᱨᱤᱛᱚᱜ ᱠᱟᱱᱟ, ᱚᱨᱛᱷᱟᱛ ᱟᱠᱚᱨᱤᱠ ᱞᱳᱦᱟ ᱡᱟᱦᱟᱸ ᱵᱮᱵᱚᱦᱟᱨ ᱦᱩᱭᱩᱜ ᱠᱟᱱᱟ, ᱟᱠᱚᱨᱤᱠ ᱞᱳᱦᱟ ᱨᱮᱱᱟᱜ, ᱚᱱᱟ ᱨᱮᱱᱟᱜ ᱠᱤᱱᱛᱩ ᱳᱡᱚᱱ ᱵᱮᱥᱤ ᱜᱮᱭᱟ᱾ ᱠᱤᱱᱛᱩ ᱚᱱᱟ ᱠᱷᱚᱱ ᱡᱟᱦᱟᱸ ᱡᱤᱱᱤᱥ ᱠᱚ ᱟᱵᱚ ᱩᱛᱯᱟᱫᱚᱱ ᱫᱟᱵᱚᱱ ᱞᱳᱦᱚ ᱤᱥᱯᱟᱛ ᱥᱤᱞᱯᱚ ᱨᱮ, ᱚᱱᱟ ᱠᱚᱨᱮᱱᱟᱜ ᱫᱚ ᱳᱡᱚᱱ ᱠᱚᱢᱚᱜ ᱠᱟᱱᱟ ᱢᱮᱱᱫᱟᱭ᱾ ᱡᱟᱦᱟᱸ ᱠᱟᱸᱪᱟᱢᱟᱞ ᱠᱚ ᱢᱮᱱᱫᱟᱭ ᱡᱮ ᱥᱤᱞᱯᱚᱡᱟᱛᱚ ᱫᱨᱚᱵᱽᱵᱚ ᱨᱮ ᱯᱚᱨᱤᱱᱚᱛᱚ ᱞᱮᱱᱠᱷᱟᱱ ᱳᱡᱚᱱ ᱠᱚᱢᱚᱜᱼᱟ, ᱚᱨᱛᱷᱟᱛ ᱞᱟᱦᱟ ᱛᱮᱫᱚ ᱚᱱᱟ ᱨᱮᱱᱟᱜ ᱳᱡᱚᱱ ᱵᱮᱥᱤ ᱛᱟᱦᱮᱱᱟ, ᱠᱤᱱᱛᱩ ᱚᱸᱰᱮ ᱠᱷᱚᱱ ᱡᱟᱦᱟᱸ ᱡᱤᱱᱤᱥ ᱩᱛᱯᱟᱫᱚᱱᱚᱜ ᱠᱟᱱᱟ, ᱚᱱᱟ ᱨᱮᱱᱟᱜ ᱳᱡᱚᱱ ᱫᱚ ᱠᱚᱢᱚᱜ ᱠᱟᱱᱟ᱾ ᱚᱱᱟ ᱠᱟᱸᱪᱟ ᱢᱟᱞ ᱠᱚᱜᱮ ᱪᱮᱫ ᱵᱚᱱ ᱢᱮᱛᱟᱜ ᱠᱟᱱᱟ? ᱡᱮ ᱚᱵᱤᱥᱩᱫᱽᱫᱷᱚ ᱠᱟᱸᱪᱟᱢᱟᱞ ᱵᱟ ᱤᱢᱯᱤᱭᱳᱨ ᱨᱚ ᱢᱮᱴᱮᱨᱤᱭᱟᱞ᱾ ᱡᱮᱢᱚᱱ ᱞᱳᱦᱚ ᱤᱥᱯᱟᱛ ᱥᱤᱞᱯᱚ ᱨᱮ ᱡᱟᱦᱟᱸ ᱟᱠᱚᱨᱤᱠ ᱞᱳᱦᱟ ᱵᱮᱵᱚᱦᱟᱨᱚᱜ ᱠᱟᱱᱟ ᱵᱟ ᱚᱸᱰᱮ ᱠᱷᱚᱱ ᱡᱟᱦᱟᱸ ᱠᱚ ᱡᱤᱱᱤᱥ ᱛᱳᱭᱨᱤᱜ ᱠᱟᱱᱟ, ᱠᱤᱱᱛᱩ ᱚᱱᱟ ᱫᱚ ᱟᱠᱚᱨᱤᱠ ᱞᱳᱦᱟ ᱠᱷᱚᱱ ᱳᱡᱚᱱ ᱛᱮᱫᱚ ᱟᱹᱰᱤ ᱠᱚᱢ ᱜᱮᱭᱟ᱾ ᱪᱚᱞᱚ ᱟᱵᱚ ᱛᱟᱦᱚᱞᱮ ᱧᱮᱞ ᱞᱮᱜᱮ ᱵᱚᱱ ᱠᱤᱪᱷᱩ ᱟᱵᱚᱣᱟᱜ ᱵᱷᱟᱨᱚᱛ ᱨᱮ ᱵᱤᱵᱷᱤᱱᱱᱚ ᱨᱚᱠᱚᱢ ᱡᱟᱦᱟᱸ ᱜᱩᱨᱩᱛᱛᱚᱯᱩᱨᱱᱚ ᱥᱤᱞᱯᱚ ᱠᱚ ᱢᱮᱱᱟᱜᱼᱟ, ᱚᱱᱟ ᱠᱚ ᱥᱚᱢᱯᱚᱨᱠᱮ ᱟᱵᱚ ᱵᱟᱰᱟᱭᱟᱵᱚᱱ᱾ ᱡᱮᱢᱚᱱ ᱡᱩᱫᱤ ᱟᱵᱚ ᱧᱮᱞᱟᱵᱚᱱ, ᱟᱵᱚ ᱵᱷᱟᱨᱚᱛ ᱨᱮᱱᱟᱜ ᱡᱮᱢᱚᱱ ᱞᱳᱦᱚ ᱤᱥᱯᱟᱛ ᱥᱤᱞᱯᱚ, ᱱᱚᱰᱮ ᱡᱮᱢᱚᱱ TISCO, Tata iron steel company, ᱡᱟᱦᱟᱸ ᱞᱳᱦᱚ ᱤᱥᱯᱟᱛ ᱥᱤᱞᱯᱚ, ᱱᱚᱣᱟ ᱠᱮᱱᱫᱨᱚ ᱢᱮᱱᱫᱟᱭ 1907 ᱥᱟᱞ ᱨᱮ ᱜᱚᱴᱷᱚᱱ ᱦᱩᱭ ᱞᱮᱱᱟ ᱡᱷᱟᱲᱠᱷᱚᱸᱰ ᱨᱮᱱᱟᱜ ᱡᱟᱦᱟᱸ ᱡᱟᱢᱥᱮᱫᱽᱯᱩᱨ, ᱚᱸᱰᱮ᱾ ᱚᱱᱟᱜᱮ ᱦᱩᱭᱩᱜ ᱠᱟᱱᱟ ᱵᱷᱟᱨᱚᱛ ᱨᱮᱱᱟᱜ ᱯᱨᱚᱛᱷᱚᱢ ᱞᱳᱦᱚ ᱤᱥᱯᱟᱛ ᱥᱤᱞᱯᱚ᱾ ᱛᱟᱦᱚᱞᱮ ᱱᱚᱣᱟ 1907 ᱥᱟᱞ ᱨᱮ ᱡᱷᱟᱲᱠᱷᱚᱸᱰ ᱨᱮᱱᱟᱜ ᱡᱟᱢᱥᱮᱫᱽᱯᱩᱨ ᱨᱮ ᱡᱟᱦᱟᱸ ᱞᱳᱦᱚ ᱤᱥᱯᱟᱛ ᱥᱤᱞᱯᱚ ᱜᱚᱴᱷᱚᱱ ᱞᱮᱱᱟ, ᱚᱱᱟᱜᱮ ᱦᱩᱭᱩᱜ ᱠᱟᱱᱟ ᱟᱵᱚ ᱵᱷᱟᱨᱚᱛ ᱨᱮᱱᱟᱜ ᱯᱨᱚᱛᱷᱚᱢ ᱟᱫᱷᱩᱱᱤᱠ ᱞᱳᱦᱚ ᱤᱥᱯᱟᱛ ᱥᱤᱞᱯᱚ᱾ ᱛᱟᱨᱯᱚᱨ 1919 ᱥᱟᱞ ᱨᱮ ᱜᱚᱴᱷᱚᱱ ᱞᱮᱱ ᱛᱟᱵᱚᱱᱟ ᱯᱚᱥᱪᱤᱢ ᱵᱚᱝᱜᱚ ᱨᱮᱱᱟᱜ ᱵᱟᱱᱯᱩᱨ ᱨᱮ ᱱᱚᱣᱟ ᱵᱮᱨᱟᱠ, ᱚᱨᱛᱷᱟᱛ ᱚᱱᱟ ᱱᱟᱹᱭ ᱫᱷᱟᱨᱮ ᱨᱮ᱾ ᱡᱩᱫᱤ ᱟᱵᱚ ᱧᱮᱞᱟᱵᱚᱱ ᱡᱮ ᱫᱤᱛᱤᱭᱚ ᱞᱳᱦᱚ ᱤᱥᱯᱟᱛ ᱥᱤᱞᱯᱚ ᱠᱟᱨᱠᱷᱟᱱᱟ, ᱚᱱᱟ ᱫᱚ 1919 ᱥᱟᱞ ᱨᱮ ᱜᱚᱴᱷᱚᱱ ᱞᱮᱱᱟ᱾ ᱛᱟᱨᱯᱚᱨ 1923 ᱥᱟᱞ ᱨᱮ ᱠᱚᱨᱱᱟᱴᱚᱠ ᱨᱮᱱᱟᱜ ᱵᱷᱚᱫᱨᱟᱵᱚᱛᱤ ᱨᱮ ᱜᱚᱴᱷᱚᱱ ᱞᱮᱱᱟ ᱵᱤᱥᱥᱚ ᱥᱮᱨᱟ ᱥᱴᱤᱞ ᱯᱞᱟᱱᱴ᱾ ᱛᱟᱨᱯᱚᱨ ᱟᱨᱚ ᱡᱮᱢᱚᱱ ᱴᱤᱥᱠᱳ, ᱛᱟᱨᱯᱚᱨᱮ ᱤᱥᱠᱳ, ᱵᱷᱚᱫᱨᱟᱵᱚᱛᱤ ᱞᱳᱦᱚ ᱤᱥᱯᱟᱛ ᱥᱤᱞᱯᱚ ᱠᱮᱱᱫᱨᱚ, ᱱᱚᱣᱟ ᱠᱚ ᱯᱮᱭᱟ ᱢᱮᱱᱫᱟᱭ ᱥᱟᱫᱷᱤᱱᱚᱛᱟ ᱞᱟᱦᱟᱨᱮ ᱜᱚᱴᱷᱚᱱ ᱞᱮᱱᱟ᱾ ᱵᱷᱟᱨᱚᱛ ᱨᱮᱱᱟᱜ ᱯᱨᱚᱛᱷᱚᱢ ᱥᱚᱢᱩᱫᱨᱚ ᱛᱤᱨᱚᱵᱚᱨᱛᱤ ᱡᱩᱫᱤ ᱞᱳᱦᱚ ᱤᱥᱯᱟᱛ ᱥᱤᱞᱯᱚ ᱠᱮᱱᱫᱨᱚ ᱵᱚᱱ ᱧᱮᱞᱟ, ᱛᱟᱦᱚᱞᱮ ᱵᱤᱥᱟᱠᱷᱟᱯᱚᱛᱛᱚᱱᱚᱢ᱾ ᱟᱨ ᱫᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱫᱚ ᱵᱷᱤᱞᱟᱭ ᱨᱮ ᱜᱚᱴᱷᱚᱱ ᱞᱮᱱᱟ, ᱡᱟᱦᱟᱸ ᱪᱷᱚᱛᱨᱤᱥᱜᱚᱲ ᱨᱮᱱᱟᱜ ᱵᱷᱤᱞᱟᱭ ᱚᱸᱰᱮ, ᱛᱟᱨᱯᱚᱨᱮ ᱩᱲᱤᱥᱥᱟ ᱨᱮᱱᱟᱜ ᱨᱟᱩᱨᱠᱮᱞᱞᱟ ᱨᱮ, ᱟᱨ ᱟᱵᱚ ᱯᱚᱥᱪᱤᱢ ᱵᱚᱝᱜᱚ ᱨᱮᱱᱟᱜ ᱫᱚ ᱫᱩᱨᱜᱟᱯᱩᱨ ᱨᱮ᱾ ᱟᱨ ᱛᱨᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱥᱚᱢᱚᱭ ᱫᱚ ᱜᱚᱴᱷᱚᱱ ᱞᱮᱱᱟ ᱡᱷᱟᱲᱠᱷᱚᱸᱰ ᱨᱮᱱᱟᱜ ᱵᱳᱠᱟᱨᱳ ᱡᱟᱦᱟᱸ ᱥᱴᱤᱞ ᱯᱞᱟᱱᱴ, ᱡᱟᱦᱟᱸ ᱫᱚ ᱨᱟᱥᱤᱭᱟ ᱨᱮᱱᱟᱜ ᱥᱚᱦᱚᱡᱳᱜᱤᱛᱟ ᱛᱮ ᱜᱚᱴᱷᱚᱱ ᱞᱮᱱᱟ᱾ ᱡᱷᱟᱲᱠᱷᱚᱸᱰ ᱵᱳᱠᱟᱨᱳ ᱥᱴᱤᱞ ᱯᱞᱟᱱᱴ, ᱡᱟᱦᱟᱸ ᱫᱚ ᱨᱟᱥᱤᱭᱟ ᱨᱮᱱᱟᱜ ᱥᱚᱦᱚᱡᱳᱜᱤᱛᱟ ᱛᱮ ᱜᱚᱴᱷᱚᱱ ᱞᱮᱱᱟ᱾ ᱛᱟᱨᱯᱚᱨ ᱱᱚᱰᱮ ᱡᱩᱫᱤ ᱧᱮᱞᱟᱵᱚᱱ ᱡᱮ ᱥᱴᱤᱞ ᱚᱛᱷᱚᱨᱤᱴᱤ ᱚᱯᱷ ᱤᱱᱰᱤᱭᱟ, ᱡᱟᱦᱟᱸ SAIL ᱥᱚᱝᱠᱷᱮᱯᱮ, ᱚᱱᱟ ᱫᱚ 1973 ᱥᱟᱞ ᱨᱮ ᱜᱚᱴᱷᱚᱱ ᱞᱮᱱᱟ᱾ ᱛᱟᱨᱯᱚᱨᱮ ᱵᱷᱤᱞᱟᱭ ᱞᱳᱦᱚ ᱤᱥᱯᱟᱛ ᱠᱮᱱᱫᱨᱚ ᱫᱚ ᱨᱟᱥᱤᱭᱟ ᱨᱮᱱᱟᱜ ᱥᱚᱦᱚᱡᱳᱜᱤᱛᱟ ᱛᱮ ᱜᱚᱴᱷᱚᱱ ᱞᱮᱱᱟ᱾ ᱨᱟᱩᱨᱠᱮᱞᱞᱟ ᱫᱚ ᱡᱟᱨᱢᱟᱱᱤ ᱨᱮᱱᱟᱜ ᱥᱚᱦᱚᱡᱳᱜᱤᱛᱟ, ᱟᱨ ᱟᱵᱚ ᱡᱟᱦᱟᱸ ᱯᱚᱥᱪᱤᱢ ᱵᱚᱝᱜᱚ ᱫᱩᱨᱜᱟᱯᱩᱨ ᱡᱟᱦᱟᱸ ᱞᱳᱦᱚ ᱤᱥᱯᱟᱛ ᱥᱤᱞᱯᱚ ᱠᱮᱱᱫᱨᱚ, ᱱᱚᱣᱟ ᱫᱚ ᱵᱨᱤᱴᱤᱥ ᱡᱩᱠᱛᱚᱨᱟᱡᱽᱡᱚ ᱨᱮᱱᱟᱜ ᱥᱚᱦᱚᱡᱳᱜᱤᱛᱟ ᱛᱮ ᱜᱚᱴᱷᱚᱱ ᱞᱮᱱᱟ᱾ ᱛᱟᱨᱯᱚᱨᱮ ᱥᱟᱞᱮᱢ ᱥᱴᱤᱞ ᱯᱞᱟᱱᱴ ᱡᱟᱦᱟᱸ, ᱚᱱᱟ ᱫᱚ ᱛᱟᱢᱤᱞᱱᱟᱲᱩ ᱨᱮ ᱢᱮᱱᱟᱜᱼᱟ᱾ ᱟᱨ ᱵᱤᱡᱚᱭᱱᱚᱜᱚᱨ ᱥᱴᱤᱞ ᱯᱞᱟᱱᱴ, ᱱᱚᱣᱟ ᱫᱚ ᱠᱚᱨᱱᱟᱴᱚᱠ᱾ ᱟᱨ ᱫᱚᱭᱛᱟᱨᱤ ᱥᱴᱤᱞ ᱯᱞᱟᱱᱴ, ᱱᱚᱣᱟ ᱫᱚ ᱩᱲᱤᱥᱥᱟ᱾ ᱛᱟᱨᱯᱚᱨ ᱟᱵᱚ ᱡᱩᱫᱤ ᱧᱮᱞᱟᱵᱚᱱ ᱚᱞᱩᱢᱤᱱᱤᱭᱟᱢ ᱥᱤᱞᱯᱚ ᱚᱠᱟ ᱠᱚᱨᱮ ᱢᱮᱱᱟᱜᱼᱟ, ᱚᱞᱩᱢᱤᱱᱤᱭᱟᱢ ᱥᱤᱞᱯᱚ, ᱡᱮᱢᱚᱱ ᱚᱞᱩᱢᱤᱱᱤᱭᱟᱢ ᱥᱤᱞᱯᱚ ᱨᱮᱱᱟᱜ ᱯᱨᱚᱫᱷᱟᱱ ᱠᱟᱸᱪᱟᱢᱟᱞ ᱫᱚ ᱦᱩᱭᱩᱜ ᱠᱟᱱᱟ ᱵᱚᱠᱥᱟᱭᱤᱴ᱾ ᱦᱟᱸᱰᱮ ᱡᱮᱢᱚᱱ ᱞᱳᱦᱚ ᱤᱥᱯᱟᱛ ᱥᱤᱞᱯᱚ ᱨᱮᱫᱚ ᱡᱮᱢᱚᱱ ᱟᱠᱚᱨᱤᱠ ᱞᱳᱦᱟ ᱚᱱᱟ ᱨᱮᱱᱟᱜ ᱠᱟᱸᱪᱟᱢᱟᱞ ᱦᱤᱥᱟᱹᱵ ᱛᱮ, ᱚᱞᱩᱢᱤᱱᱤᱭᱟᱢ ᱥᱤᱞᱯᱚ ᱨᱮᱫᱚ ᱡᱮ ᱵᱚᱠᱥᱟᱭᱤᱴ ᱠᱟᱱᱟ᱾ ᱛᱟᱨᱯᱚᱨᱮ ᱚᱞᱩᱢᱤᱱᱤᱭᱟᱢ ᱥᱤᱞᱯᱚ ᱵᱷᱟᱨᱚᱛ ᱨᱮᱱᱟᱜ ᱫᱤᱛᱤᱭᱚ ᱜᱩᱨᱩᱛᱛᱚᱯᱩᱨᱱᱚ ᱫᱷᱟᱛᱩ ᱵᱷᱤᱛᱛᱤᱠ ᱥᱤᱞᱯᱚ ᱠᱟᱱᱟ᱾ ᱦᱤᱱᱫᱩᱥᱛᱷᱟᱱ ᱚᱞᱩᱢᱤᱱᱤᱭᱟᱢ ᱠᱚᱨᱯᱳᱨᱮᱥᱚᱱ ᱞᱤᱢᱤᱴᱮᱰ 1958 ᱥᱟᱞ ᱨᱮ ᱩᱛᱛᱚᱨ ᱯᱨᱚᱫᱮᱥ ᱨᱮᱱᱟᱜ ᱨᱮᱱᱩᱠᱳᱴ ᱨᱮ ᱜᱚᱴᱷᱚᱱ ᱞᱮᱱᱟ᱾ ᱛᱟᱨᱯᱚᱨ ᱡᱩᱫᱤ ᱟᱵᱚ ᱵᱚᱱ ᱧᱮᱞᱟ ᱦᱤᱨᱟᱠᱩᱫ ᱩᱲᱤᱥᱥᱟ ᱨᱮ ᱤᱱᱰᱤᱭᱟᱱ ᱚᱞᱩᱢᱤᱱᱤᱭᱟᱢ ᱠᱳᱢᱯᱟᱱᱤ ᱞᱤᱢᱤᱴᱮᱰ, ᱚᱱᱟ᱾ ᱟᱨ ᱵᱷᱟᱨᱚᱛ ᱮᱞᱩᱢᱤᱱᱤᱭᱟᱢ ᱠᱳᱢᱯᱟᱱᱤ ᱞᱤᱢᱤᱴᱮᱰ, ᱱᱚᱣᱟ ᱫᱚ 1965 ᱥᱟᱞ ᱨᱮ ᱪᱷᱚᱛᱛᱨᱤᱥᱜᱚᱲ ᱨᱮᱱᱟᱜ ᱠᱳᱨᱵᱟ ᱟᱨ ᱢᱚᱦᱟᱨᱟᱥᱴᱨᱚ ᱨᱮᱱᱟᱜ ᱨᱚᱛᱱᱟᱜᱤᱨᱤ, ᱚᱸᱰᱮ ᱜᱚᱴᱷᱚᱱ ᱞᱮᱱᱟ᱾ ᱛᱟᱨᱯᱚᱨᱮ ᱡᱩᱫᱤ ᱟᱵᱚ ᱧᱮᱞᱟᱵᱚᱱ ᱡᱮ ᱢᱟᱫᱽᱨᱟᱡᱽ ᱮᱞᱩᱢᱤᱱᱤᱭᱟᱢ ᱠᱳᱢᱯᱟᱱᱤ ᱞᱤᱢᱤᱴᱮᱰ ᱵᱟ ᱥᱚᱝᱠᱷᱮᱯᱮ MALCO, 1965 ᱥᱟᱞ ᱨᱮ ᱛᱟᱢᱤᱞᱱᱟᱲᱩ ᱨᱮᱱᱟᱜ ᱢᱮᱛᱛᱩᱨ ᱨᱮ ᱜᱚᱴᱷᱚᱱ ᱞᱮᱱᱟ᱾ ᱛᱟᱨᱯᱚᱨᱮ ᱱᱮᱥᱚᱱᱟᱞ ᱮᱞᱩᱢᱤᱱᱤᱭᱟᱢ ᱠᱳᱢᱯᱟᱱᱤ ᱞᱤᱢᱤᱴᱮᱰ ᱵᱟ ᱥᱚᱝᱠᱷᱮᱯᱮ NALCO, ᱱᱚᱣᱟ ᱫᱚ ᱩᱲᱤᱥᱥᱟ ᱨᱮᱱᱟᱜ ᱠᱳᱨᱟᱯᱩᱴ᱾ ᱛᱟᱨᱯᱚᱨᱮ ᱱᱚᱰᱮ ᱮᱞᱩᱢᱤᱱᱤᱭᱟᱢ ᱩৎᱯᱟᱫᱚᱱᱮ ᱵᱷᱟᱨᱚᱛᱮ ᱯᱨᱚᱛᱷᱚᱢ, ᱱᱚᱣᱟ ᱦᱤᱱᱰᱟᱞᱠᱳ ᱡᱟᱦᱟᱸ, ᱟᱨ ᱛᱟᱨᱯᱚᱨᱮ ᱱᱟᱞᱠᱳ ᱫᱚ ᱫᱤᱛᱤᱭᱚ ᱥᱛᱷᱟᱱ᱾ ᱚᱨᱛᱷᱟᱛ ᱱᱟᱞᱠᱳ ᱵᱚᱞᱛᱮ ᱱᱚᱰᱮ ᱡᱟᱦᱟᱸ ᱱᱮᱥᱚᱱᱟᱞ ᱮᱞᱩᱢᱤᱱᱤᱭᱟᱢ ᱠᱳᱢᱯᱟᱱᱤ ᱞᱤᱢᱤᱴᱮᱰ᱾ ᱛᱟᱨᱯᱚᱨ ᱪᱚᱞᱚ ᱱᱮᱠᱥᱴ ᱯᱟᱨᱴ ᱧᱮᱞ ᱞᱮᱜᱮ ᱵᱚᱱ᱾ ᱵᱷᱟᱨᱚᱛ ᱨᱮᱱᱟᱜ ᱢᱚᱴᱚᱨ ᱜᱟᱹᱰᱤ ᱱᱤᱨᱢᱟᱱ ᱥᱤᱞᱯᱚ ᱡᱩᱫᱤ ᱟᱵᱚ ᱧᱮᱞᱟᱵᱚᱱ, ᱢᱚᱴᱚᱨ ᱜᱟᱹᱰᱤ ᱱᱤᱨᱢᱟᱱ ᱥᱤᱞᱯᱚ ᱯᱨᱤᱢᱤᱭᱟᱨ ᱱᱚᱰᱮ ᱢᱮᱱᱫᱟᱭ ᱚᱴᱳᱢᱳᱵᱟᱭᱤᱞ ᱞᱤᱢᱤᱴᱮᱰ, ᱠᱩᱨᱞᱟ ᱢᱩᱢᱵᱟᱭ ᱨᱮ᱾ ᱛᱟᱨᱯᱚᱨᱮ ᱦᱤᱱᱫᱩᱥᱛᱷᱟᱱ ᱢᱳᱴᱚᱨᱥ ᱞᱤᱢᱤᱴᱮᱰ 1948 ᱥᱟᱞ ᱨᱮ ᱠᱳᱞᱠᱟᱛᱟ ᱩᱛᱛᱚᱨᱯᱟᱲᱟ, ᱚᱸᱰᱮ ᱜᱚᱴᱷᱚᱱ ᱠᱟᱱᱟ᱾ ᱵᱷᱟᱨᱚᱛ ᱨᱮᱱᱟᱜ ᱯᱨᱟᱭ ᱢᱮᱱᱫᱟᱭ 70% ᱵᱟ 70% ᱡᱟᱦᱟᱸ ᱡᱟᱱ ᱱᱤᱨᱢᱟᱱ ᱴᱟᱴᱟ ᱤᱧᱡᱤᱱᱤᱭᱟᱨᱤᱝ ᱟᱨ ᱞᱳᱠᱳᱢᱳᱴᱤᱵᱷ ᱞᱤᱢᱤᱴᱮᱰ, ᱱᱚᱣᱟ 70% ᱢᱟᱱᱮ ᱢᱮᱱᱫᱟᱭ ᱡᱮ ᱟᱵᱚ ᱵᱷᱟᱨᱚᱛ ᱨᱮᱜᱮ ᱢᱮᱱᱟᱜᱼᱟ᱾ ᱟᱨ ᱡᱟᱦᱟᱸ ᱢᱟᱦᱤᱱᱫᱨᱟ ᱢᱟᱦᱤᱱᱫᱨᱟ ᱠᱳᱢᱯᱟᱱᱤ ᱡᱟᱦᱟᱸ, ᱚᱱᱟ ᱫᱚ ᱢᱩᱢᱵᱟᱭ ᱨᱮ ᱢᱮᱱᱟᱜᱼᱟ᱾ ᱚᱥᱳᱠ ᱞᱮᱞᱮᱱᱰ ᱥᱴᱮᱱᱰᱟᱨᱰ ᱢᱳᱴᱚᱨ ᱞᱤᱢᱤᱴᱮᱰ, ᱚᱱᱟ ᱫᱚ ᱪᱮᱱᱱᱟᱭ ᱨᱮ᱾ ᱟᱨ ᱵᱷᱟᱨᱚᱛ ᱨᱮ ᱥᱟᱢᱚᱨᱤᱠ ᱜᱟᱹᱰᱤ ᱱᱤᱨᱢᱤᱛᱚ, ᱚᱱᱟ ᱫᱚ ᱡᱚᱵᱵᱚᱞᱯᱩᱨ᱾ ᱟᱨ ᱡᱟᱛᱨᱤᱵᱟᱦᱤ ᱜᱟᱹᱰᱤ ᱱᱤᱨᱢᱟᱱ ᱡᱚᱱᱱᱮ ᱫᱚ ᱦᱚᱨᱤᱭᱟᱱᱟ ᱨᱮᱱᱟᱜ ᱜᱩᱨᱜᱟᱸᱣ ᱨᱮ ᱚᱵᱚᱥᱛᱷᱤᱛᱚ ᱢᱟᱨᱩᱛᱤ ᱩᱫᱽᱫᱳᱜᱽ ᱞᱤᱢᱤᱴᱮᱰ ᱵᱷᱟᱨᱚᱛ ᱨᱮᱱᱟᱜ ᱯᱨᱚᱛᱷᱚᱢ ᱥᱛᱷᱟᱱ ᱚᱫᱷᱤᱠᱟᱨ ᱠᱟᱫᱟᱭ᱾ ᱛᱟᱦᱞᱮ ᱚᱱᱟ ᱫᱚ ᱦᱚᱨᱤᱭᱟᱱᱟ ᱨᱮᱱᱟᱜ ᱜᱩᱨᱜᱟᱸᱣ᱾ ᱛᱟᱨᱯᱚᱨ ᱡᱟᱦᱟᱸ ᱥᱤᱞᱯᱚ ᱢᱚᱴᱟᱢᱩᱴᱤ ᱤᱢᱯᱚᱨᱴᱮᱱᱴ ᱜᱮᱛᱟ ᱵᱚᱱᱟ, ᱚᱱᱟ ᱵᱚᱱ ᱧᱮᱞᱟ᱾ ᱠᱟᱨᱯᱟᱥ ᱵᱚᱭᱚᱱ ᱡᱩᱫᱤ ᱟᱵᱚ ᱧᱮᱞᱟᱵᱚᱱ, ᱠᱟᱨᱯᱟᱥ ᱵᱚᱭᱚᱱ ᱥᱤᱞᱯᱚ᱾ ᱱᱚᱰᱮ ᱡᱮᱢᱚᱱ ᱠᱟᱨᱯᱟᱥ ᱠᱷᱚᱱ ᱟᱵᱚ ᱡᱮᱢᱚᱱ ᱢᱮᱱ ᱠᱮᱫᱟ ᱵᱚᱱ ᱡᱮ ᱵᱤᱵᱷᱤᱱᱱᱚ ᱯᱳᱥᱟᱠ ᱠᱚ ᱡᱮᱢᱚᱱ ᱦᱤᱡᱩᱜ ᱠᱟᱱ ᱛᱟᱵᱚᱱᱟ ᱚᱸᱰᱮ ᱠᱷᱚᱱ ᱜᱮ᱾ ᱵᱷᱟᱨᱚᱛ ᱨᱮ ᱯᱨᱚᱛᱷᱚᱢ ᱠᱟᱯᱚᱲ ᱨᱮᱱᱟᱜ ᱠᱚᱞ ᱥᱛᱷᱟᱯᱚᱱ ᱞᱮᱱᱟ ᱠᱳᱞᱠᱟᱛᱟ ᱨᱮᱱᱟᱜ ᱜᱷᱩᱥᱩᱨᱤ 1818 ᱥᱟᱞ ᱨᱮ᱾ ᱛᱟᱨᱯᱚᱨᱮ ᱠᱟᱨᱯᱟᱥ ᱵᱚᱭᱚᱱ ᱥᱤᱞᱯᱚ ᱨᱮᱱᱟᱜ ᱠᱮᱱᱫᱨᱤ ᱵᱷᱚᱵᱚᱱ ᱧᱮᱞᱚᱜᱼᱟ ᱢᱚᱦᱟᱨᱟᱥᱴᱨᱚ ᱟᱨ ᱜᱩᱡᱽᱨᱟᱴ᱾ ᱟᱨ ᱜᱩᱡᱽᱨᱟᱴ ᱨᱮᱱᱟᱜ ᱟᱦᱢᱮᱫᱟᱵᱟᱫᱽ ᱫᱚ ᱵᱷᱟᱨᱚᱛ ᱨᱮᱱ ᱢᱮᱱᱪᱮᱥᱴᱟᱨ ᱠᱚ ᱢᱮᱛᱟᱭ ᱠᱟᱱᱟ᱾ ᱛᱟᱨᱯᱚᱨᱮ ᱢᱩᱢᱵᱟᱭ ᱫᱚ ᱦᱩᱭᱩᱜ ᱠᱟᱱᱟ ᱵᱚᱥᱛᱨᱚ ᱵᱚᱭᱚᱱ ᱥᱤᱞᱯᱚ ᱨᱮᱱᱟᱜ ᱨᱟᱡᱽᱫᱷᱟᱱᱤ᱾ ᱱᱚᱰᱮ ᱡᱮᱢᱚᱱ ᱢᱮᱱ ᱠᱮᱫᱟ ᱵᱚᱱ ᱡᱮ ᱜᱩᱡᱽᱨᱟᱴ ᱨᱮᱱᱟᱜ ᱟᱦᱢᱮᱫᱟᱵᱟᱫᱽ ᱵᱷᱟᱨᱚᱛ ᱨᱮᱱᱟᱜ ᱢᱮᱱᱪᱮᱥᱴᱟᱨ, ᱟᱵᱟᱨ ᱛᱟᱢᱤᱞᱱᱟᱲᱩ ᱨᱮᱱᱟᱜ ᱠᱳয়েᱢᱵᱟᱴᱩᱨ ᱦᱚᱸ ᱫᱚᱠᱠᱷᱤᱱ ᱵᱷᱟᱨᱚᱛ ᱨᱮᱱᱟᱜ ᱢᱮᱱᱪᱮᱥᱴᱟᱨ ᱠᱚ ᱢᱮᱛᱟᱭ ᱠᱟᱱᱟ᱾ ᱛᱟᱦᱞᱮ ᱫᱚᱠᱠᱷᱤᱱ ᱵᱷᱟᱨᱚᱛ ᱨᱮᱱᱟᱜ ᱢᱮᱱᱪᱮᱥᱴᱟᱨ ᱫᱚ ᱚᱠᱚᱭ ᱵᱚᱱ ᱢᱮᱛᱟᱭ ᱠᱟᱱᱟ? ᱛᱟᱢᱤᱞᱱᱟᱲᱩ ᱨᱮᱱᱟᱜ ᱠᱳয়েᱢᱵᱟᱴᱩᱨ᱾ ᱛᱟᱨᱯᱚᱨᱮ ᱥᱤᱠᱚᱲ ᱟᱞᱜᱟ ᱥᱤᱞᱯᱚ ᱫᱚ ᱚᱠᱟᱴᱟᱜ ᱥᱤᱞᱯᱚ ᱵᱚᱱ ᱢᱮᱛᱟᱜ ᱠᱟᱱᱟ? ᱥᱤᱠᱚᱲ ᱟᱞᱜᱟ ᱥᱤᱞᱯᱚ ᱫᱚ ᱱᱚᱣᱟ ᱠᱟᱨᱯᱟᱥ ᱵᱚᱭᱚᱱ ᱥᱤᱞᱯᱚ ᱵᱚᱱ ᱢᱮᱛᱟᱜ ᱠᱟᱱᱟ᱾ ᱠᱟᱨᱯᱟᱥ ᱵᱚᱭᱚᱱ ᱥᱤᱞᱯᱚ ᱫᱚ ᱯᱨᱚᱫᱷᱟᱱᱚᱛᱚ ᱵᱟᱡᱟᱨ ᱠᱮᱱᱫᱨᱚ ᱠᱟᱛᱮ ᱚᱸᱰᱮ ᱜᱚᱴᱷᱚᱱ ᱠᱟᱱᱟ᱾ ᱟᱵᱚ ᱵᱷᱟᱨᱚᱛ ᱨᱮᱱᱟᱜ ᱢᱟᱱᱮ ᱮᱠᱚᱠ ᱵᱨᱤᱦᱚᱛᱛᱚᱢᱚ ᱥᱤᱞᱯᱚ ᱠᱟᱨᱯᱟᱥ ᱵᱚᱭᱚᱱ ᱥᱤᱞᱯᱚ᱾ ᱟᱨ ᱟᱵᱚ ᱵᱷᱟᱨᱚᱛ ᱨᱮᱱᱟᱜ ᱵᱨᱤᱦᱚᱛᱛᱚᱢᱚ ᱠᱨᱤᱥᱤ ᱵᱷᱤᱛᱛᱤᱠ ᱥᱤᱞᱯᱚ ᱦᱩᱭᱩᱜ ᱠᱟᱱᱟ ᱠᱟᱨᱯᱟᱥ᱾ ᱮᱭ ᱠᱟᱨᱚᱱ ᱛᱮ ᱱᱚᱣᱟ ᱠᱨᱤᱥᱤ ᱵᱷᱤᱛᱛᱤᱠ ᱥᱤᱞᱯᱚ ᱵᱚᱱ ᱢᱮᱛᱟᱜ ᱠᱟᱱᱟ, ᱡᱮᱦᱮᱛᱩ ᱟᱵᱚ ᱠᱟᱨᱯᱟᱥ ᱨᱚᱦᱚᱭ ᱦᱩᱭᱩᱜ ᱠᱟᱱᱟ ᱵᱟ ᱚᱸᱰᱮ ᱠᱷᱚᱱ ᱢᱟᱱᱮ ᱫᱟᱨᱮ ᱨᱚᱦᱚᱭ ᱠᱟᱛᱮ ᱚᱸᱰᱮ ᱠᱷᱚᱱ ᱡᱟᱦᱟᱸ ᱥᱩᱛᱟᱹᱢ ᱧᱟᱢᱚᱜ ᱠᱟᱱᱟ, ᱚᱱᱟ ᱡᱮᱦᱮᱛᱩ ᱪᱟᱹᱥᱤ ᱠᱚ ᱢᱟᱫᱽᱫᱷᱚᱢ ᱛᱮ ᱩᱱᱠᱩ ᱪᱟᱥ ᱫᱟᱠᱚ, ᱚᱸᱰᱮ ᱠᱷᱚᱱ ᱥᱩᱛᱟᱹᱢ ᱛᱳᱭᱨᱤ ᱠᱟᱛᱮ ᱠᱚᱞᱠᱟᱨᱠᱷᱟᱱᱟ ᱨᱮ ᱦᱤᱡᱩᱜ ᱠᱟᱱᱟ, ᱚᱸᱰᱮ ᱠᱷᱚᱱ ᱟᱵᱟᱨ ᱢᱟᱱᱮ ᱠᱚᱞᱠᱟᱨᱠᱷᱟᱱᱟ ᱨᱮ ᱵᱤᱵᱷᱤᱱᱱᱚ ᱨᱚᱠᱚᱢ ᱡᱚᱱᱛᱨᱚᱯᱟᱛᱤ ᱵᱮᱵᱚᱦᱟᱨ ᱠᱟᱛᱮ ᱟᱵᱟᱨ ᱚᱸᱰᱮ ᱠᱷᱚᱱ ᱯᱳᱥᱟᱠ ᱡᱮᱦᱮᱛᱩ ᱛᱳᱭᱨᱤᱜ ᱠᱟᱱᱟ, ᱚᱱᱟ ᱠᱟᱨᱚᱱ ᱛᱮ ᱱᱚᱣᱟ ᱫᱚ ᱠᱨᱤᱥᱤ ᱵᱷᱤᱛᱛᱤᱠ ᱥᱤᱞᱯᱚ ᱠᱚ ᱢᱮᱛᱟᱜ ᱠᱟᱱᱟ᱾ ᱡᱮᱦᱮᱛᱩ ᱯᱨᱚᱛᱷᱚᱢᱮ ᱠᱟᱨᱯᱟᱥ ᱨᱮᱱᱟᱜ ᱥᱩᱨᱩᱴᱟ ᱫᱚ ᱦᱩᱭᱩᱜ ᱠᱟᱱᱟ ᱪᱟᱹᱥᱤ ᱴᱷᱮᱱ ᱠᱷᱚᱱ᱾ ᱛᱟᱨᱯᱚᱨ ᱡᱩᱫᱤ ᱟᱵᱚ ᱵᱚᱱ ᱧᱮᱞᱟ ᱵᱷᱟᱨᱚᱛ ᱨᱮᱱᱟᱜ ᱯᱟᱴ ᱥᱤᱞᱯᱚ, ᱵᱷᱟᱨᱚᱛ ᱨᱮ ᱯᱨᱚᱛᱷᱚᱢ ᱯᱟᱴᱠᱚᱞ ᱥᱛᱷᱟᱯᱚᱱ ᱞᱮᱱᱟ ᱠᱳᱞᱠᱟᱛᱟ ᱨᱮᱱᱟᱜ ᱨᱤᱥᱲᱟ ᱨᱮ 1876 ᱥᱟᱞ ᱨᱮ᱾ ᱟᱨ ᱟᱵᱚ ᱵᱷᱟᱨᱚᱛ ᱨᱮ ᱯᱨᱟᱭ 90% ᱯᱟᱴᱠᱚᱞ ᱜᱮ ᱯᱚᱥᱪᱤᱢ ᱵᱚᱝᱜᱚ ᱨᱮᱱᱟᱜ ᱦᱩᱜᱽᱞᱤ ᱱᱟᱹᱭ ᱨᱮᱱᱟᱜ ᱢᱟᱱᱮ ᱵᱟᱨ ᱫᱷᱟᱨᱮ ᱱᱚᱫᱤᱨ ᱫᱩᱭ ᱛᱤᱨᱮ, ᱚᱨᱛᱷᱟᱛ ᱦᱩᱜᱽᱞᱤ ᱱᱟᱹᱭ ᱨᱮᱱᱟᱜ ᱡᱟᱦᱟᱸ ᱟᱵᱚ ᱵᱚᱱ ᱞᱟᱹᱭᱫᱟ ᱯᱟᱲ, ᱚᱨᱛᱷᱟᱛ ᱚᱱᱟ ᱯᱟᱲ ᱢᱟᱱᱮ ᱫᱷᱟᱨᱮ ᱧᱚᱜ ᱨᱮᱜᱮ ᱜᱚᱴᱷᱚᱱ ᱠᱟᱱᱟ ᱵᱮᱥᱤᱨ ᱵᱷᱟᱜᱽ ᱜᱮ᱾ ᱛᱟᱨᱯᱚᱨᱮ ᱯᱟᱴᱡᱟᱛᱚ ᱡᱟᱦᱟᱸ ᱫᱨᱚᱵᱽᱵᱚ ᱠᱚ, ᱚᱨᱛᱷᱟᱛ ᱯᱟᱴ ᱠᱷᱚᱱ ᱡᱟᱦᱟᱸ ᱠᱚ ᱧᱟᱢᱚᱜᱼᱟ, ᱚᱱᱟ ᱯᱨᱚᱛᱷᱚᱢ ᱨᱚᱯᱛᱟᱱᱤ ᱛᱮ ᱵᱷᱟᱨᱚᱛ ᱵᱚᱨᱛᱚᱢᱟᱱ ᱨᱮ ᱫᱤᱛᱤᱭᱚ ᱥᱛᱷᱟᱱ ᱚᱫᱷᱤᱠᱟᱨ ᱠᱟᱫᱟᱭ᱾ ᱛᱟᱨᱯᱚᱨᱮ ᱡᱩᱫᱤ ᱟᱵᱚ ᱧᱮᱞᱟᱵᱚᱱ ᱥᱟᱨ ᱥᱤᱞᱯᱚ, ᱵᱷᱟᱨᱚᱛ ᱨᱮ ᱯᱨᱚᱛᱷᱚᱢ ᱥᱟᱨ ᱛᱳᱭᱨᱤ ᱨᱮᱱᱟᱜ ᱠᱟᱨᱠᱷᱟᱱᱟ ᱜᱚᱴᱷᱚᱱ ᱞᱮᱱᱟ 1906 ᱥᱟᱞ ᱨᱮ ᱛᱟᱢᱤᱞᱱᱟᱲᱩ ᱨᱮᱱᱟᱜ ᱨᱟᱱᱤᱯᱮᱴ ᱨᱮ᱾ ᱱᱟᱭᱴᱨᱳᱡᱮᱱ ᱡᱟᱛᱤᱭᱚ ᱥᱟᱨ ᱩᱛᱯᱟᱫᱚᱱ ᱛᱮ ᱵᱚᱨᱛᱚᱢᱟᱱ ᱨᱮ ᱵᱷᱟᱨᱚᱛ ᱵᱤᱥᱥᱚ ᱨᱮ ᱛᱨᱤᱛᱤᱭᱚ ᱥᱛᱷᱟᱱ ᱚᱫᱷᱤᱠᱟᱨ ᱠᱟᱫᱟᱭ᱾ ᱥᱟᱫᱷᱤᱱᱚᱛᱟ ᱯᱚᱨ ᱨᱟᱡᱽᱡᱚ ᱨᱮ ᱯᱨᱚᱛᱷᱚᱢ ᱥᱚᱨᱠᱟᱨ ᱢᱟᱞᱤᱠᱟᱱᱟᱫᱷᱤᱱ ᱥᱟᱨ ᱩᱛᱯᱟᱫᱚᱱ ᱠᱮᱱᱫᱨᱚ ᱫᱚ ᱜᱚᱴᱷᱚᱱ ᱞᱮᱱᱟ ᱵᱤᱦᱟᱨ ᱨᱮᱱᱟᱜ ᱥᱤᱱᱫᱽᱨᱤ ᱨᱮ 1951 ᱥᱟᱞ ᱨᱮ᱾ ᱟᱨ ᱥᱟᱨ ᱩᱛᱯᱟᱫᱚᱱ ᱠᱮᱱᱫᱨᱚ ᱠᱚᱫᱚ ᱥᱟᱫᱷᱟᱨᱚᱱᱚᱛᱚ ᱛᱳᱭᱞᱚ ᱥᱳᱫᱷᱚᱱᱟᱜᱟᱨ ᱱᱤᱠᱚᱴ ᱨᱮ ᱜᱚᱴᱷᱚᱱ ᱠᱟᱱᱟ, ᱠᱟᱨᱚᱱ ᱥᱟᱨ ᱥᱤᱞᱯᱚ ᱨᱮᱱᱟᱜ ᱯᱨᱚᱫᱷᱟᱱ ᱠᱟᱸᱪᱟᱢᱟᱞ ᱦᱩᱭᱩᱜ ᱠᱟᱱᱟ ᱡᱟᱦᱟᱸ ᱱᱮᱯᱛᱷᱟ, ᱚᱨᱛᱷᱟᱛ ᱱᱮᱯᱛᱷᱚᱞᱤᱱ, ᱡᱟᱦᱟᱸ ᱢᱟᱱᱮ ᱡᱟᱦᱟᱸ ᱠᱚ ᱠᱷᱚᱱᱤᱡᱚ ᱛᱮᱞ ᱥᱳᱫᱷᱚᱱ ᱠᱟᱛᱮ ᱡᱟᱦᱟᱸ ᱚᱰᱚᱝᱚᱜ ᱠᱟᱱᱟ, ᱚᱸᱰᱮ ᱠᱷᱚᱱ ᱜᱮ ᱱᱚᱣᱟ ᱱᱮᱯᱛᱷᱟ ᱱᱟᱢᱚᱠ ᱢᱤᱫ ᱯᱨᱚᱠᱟᱨ ᱩᱯᱚᱡᱟᱛᱚ ᱫᱨᱚᱵᱽᱵᱚ᱾ ᱥᱟᱨ ᱩᱛᱯᱟᱫᱚᱱ ᱛᱮ ᱜᱩᱡᱽᱨᱟᱴ ᱵᱷᱟᱨᱚᱛ ᱨᱮ ᱯᱨᱚᱛᱷᱚᱢ ᱥᱛᱷᱟᱱ ᱚᱫᱷᱤᱠᱟᱨ ᱠᱟᱫᱟᱭ᱾ ᱟᱨ ᱵᱷᱟᱨᱚᱛ ᱨᱮ ᱯᱨᱚᱛᱷᱚᱢ ᱠᱚᱭᱞᱟ ᱩᱛᱯᱚᱱᱱᱚ ᱡᱟᱦᱟᱸ ᱜᱮᱥ, ᱡᱟᱦᱟᱸ ᱚᱸᱰᱮ ᱠᱷᱚᱱ ᱡᱟᱦᱟᱸ ᱜᱮᱥ ᱠᱚ, ᱚᱱᱟ ᱠᱚ ᱵᱷᱤᱛᱛᱤ ᱠᱟᱛᱮ ᱜᱮ ᱥᱟᱨ ᱩᱛᱯᱟᱫᱚᱱ ᱠᱮᱱᱫᱨᱚ ᱢᱟᱱᱮ ᱜᱚᱴᱷᱚᱱ ᱨᱮᱱᱟᱜ ᱯᱚᱨᱤᱠᱚᱞᱯᱚᱱᱟ ᱦᱟᱛᱟᱣ ᱦᱩᱭ ᱠᱟᱱᱟ ᱩᱲᱤᱥᱥᱟ ᱨᱮᱱᱟᱜ ᱛᱟᱞᱪᱮᱨ ᱨᱮ᱾ ᱱᱚᱰᱮ ᱵᱷᱟᱨᱚᱛ ᱨᱮ ᱠᱤᱪᱷᱩ ᱥᱟᱨ ᱩᱛᱯᱟᱫᱚᱱᱠᱟᱨᱤ ᱡᱟᱦᱟᱸ ᱥᱚᱝᱥᱛᱷᱟ ᱠᱚ ᱢᱮᱱᱟᱜᱼᱟ, ᱚᱱᱟ ᱠᱚᱨᱮᱱᱟᱜ ᱠᱤᱪᱷᱩ ᱧᱩᱛᱩᱢ ᱠᱚ ᱢᱮᱱᱟᱜᱼᱟ, ᱡᱮᱢᱚᱱ ᱯᱷᱟᱨᱴᱤᱞᱟᱭᱡᱟᱨ ᱠᱚᱨᱯᱳᱨᱮᱥᱚᱱ ᱚᱯᱷ ᱤᱱᱰᱤᱭᱟ, ᱥᱛᱷᱟᱯᱚᱱ ᱠᱟᱱᱟ 1961 ᱨᱮ, ᱚᱫᱷᱤᱱᱚᱥᱛᱷᱚ ᱥᱟᱨ ᱠᱟᱨᱠᱷᱟᱱᱟ, ᱱᱚᱣᱟ ᱵᱤᱦᱟᱨ ᱨᱮᱱᱟᱜ ᱥᱤᱱᱫᱽᱨᱤ, ᱡᱟᱦᱟᱸ ᱩᱛᱛᱚᱨ ᱯᱨᱚᱫᱮᱥ ᱨᱮᱱᱟᱜ ᱜᱳᱨᱚᱠᱠᱷᱚᱯᱩᱨ ᱨᱮ ᱢᱮᱱᱟᱜᱼᱟ, ᱩᱲᱤᱥᱥᱟ ᱨᱮᱱᱟᱜ ᱛᱟᱞᱪᱮᱨ ᱟᱨ ᱚᱱᱫᱷᱨᱚ ᱯᱨᱚᱫᱮᱥ ᱨᱮᱱᱟᱜ ᱫᱚ ᱨᱟᱢᱟᱜᱩᱱᱰᱟᱢ ᱨᱮ᱾ ᱛᱟᱨᱯᱚᱨᱮ ᱱᱮᱥᱚᱱᱟᱞ ᱯᱷᱟᱨᱴᱤᱞᱟᱭᱡᱟᱨ ᱞᱤᱢᱤᱴᱮᱰ, Rashtriya Chemical Fertilizers Limited, Hindustan Fertilizers Corporation Limited, ᱛᱟᱨᱯᱚᱨ ᱥᱤᱢᱮᱱᱴ ᱥᱤᱞᱯᱚ ᱡᱩᱫᱤ ᱟᱵᱚ ᱵᱚᱱ ᱧᱮᱞᱟ, ᱥᱤᱢᱮᱱᱴ ᱥᱤᱞᱯᱚ ᱨᱮᱱᱟᱜ ᱯᱨᱚᱫᱷᱟᱱ ᱠᱟᱸᱪᱟᱢᱟᱞ ᱫᱚ ᱦᱩᱭᱩᱜ ᱠᱟᱱᱟ ᱪᱩᱱᱟ ᱯᱟᱛᱷᱚᱨ᱾ ᱵᱷᱟᱨᱚᱛ ᱨᱮ ᱯᱨᱚᱛᱷᱚᱢ ᱥᱤᱢᱮᱱᱴ ᱠᱟᱨᱠᱷᱟᱱᱟ ᱜᱚᱴᱷᱚᱱ ᱞᱮᱱᱟ 1912 ᱛᱷᱮᱠᱮ 1913 ᱥᱟᱞ ᱱᱟᱜᱟᱫ, ᱡᱟᱦᱟᱸ ᱥᱤᱢᱮᱱᱴ ᱠᱚᱨᱯᱳᱨᱮᱥᱚᱱ ᱞᱤᱢᱤᱴᱮᱰ ᱫᱟᱨᱟ ᱜᱩᱡᱽᱨᱟᱴ ᱨᱮᱱᱟᱜ ᱯᱳᱨᱵᱚᱱᱫᱚᱨ ᱨᱮ᱾ ᱵᱚᱨᱛᱚᱢᱟᱱᱮ ᱵᱷᱟᱨᱚᱛ ᱫᱚ ᱥᱤᱢᱮᱱᱴ ᱥᱤᱞᱯᱚ ᱯᱨᱤᱛᱷᱤᱵᱤ ᱢᱚᱫᱽᱫᱷᱮ ᱫᱚ ᱫᱤᱛᱤᱭᱚ ᱵᱨᱤᱦᱚᱛᱛᱚᱢᱚ ᱥᱛᱷᱟᱱ ᱚᱫᱷᱤᱠᱟᱨ ᱠᱟᱫᱟᱭ᱾ ᱵᱷᱟᱨᱚᱛ ᱨᱮᱱᱟᱜ ᱵᱮᱥᱤᱨ ᱵᱷᱟᱜᱽ ᱡᱟᱭᱜᱟ ᱨᱮᱜᱮ ᱡᱟᱦᱟᱸ ᱥᱤᱢᱮᱱᱴ ᱠᱟᱨᱠᱷᱟᱱᱟ ᱠᱚ ᱜᱚᱴᱷᱚᱱ ᱠᱟᱱᱟ, ᱚᱱᱟ ᱫᱚ ᱢᱮᱱᱫᱟᱭ ᱡᱮ ᱵᱤᱱᱫᱷᱚ ᱯᱚᱨᱵᱚᱛ ᱨᱮᱱᱟᱜ ᱵᱚᱨᱟᱵᱚᱨ, ᱡᱟᱦᱟᱸ ᱯᱩᱨᱵᱚ ᱨᱟᱡᱚᱥᱛᱷᱟᱱ ᱠᱷᱚᱱ ᱡᱷᱟᱲᱠᱷᱚᱸᱰ ᱚᱵᱫᱤ, ᱡᱮᱦᱮᱛᱩ ᱚᱱᱟ ᱚᱧᱪᱚᱞ ᱵᱚᱨᱟᱵᱚᱨ, ᱚᱨᱛᱷᱟᱛ ᱚᱱᱟ ᱮᱨᱤᱭᱟ ᱵᱟ ᱡᱟᱭᱜᱟ ᱵᱚᱨᱟᱵᱚᱨ ᱯᱨᱚᱪᱩᱨ ᱯᱚᱨᱤᱢᱟᱱ ᱛᱮ ᱪᱩᱱᱟ ᱯᱟᱛᱷᱚᱨ ᱧᱟᱢᱚᱜᱼᱟ᱾ ᱡᱮᱦᱮᱛᱩ ᱥᱤᱢᱮᱱᱴ ᱡᱟᱦᱟᱸ ᱠᱷᱚᱱ ᱩᱛᱯᱟᱫᱚᱱᱚᱜ ᱠᱟᱱᱟ, ᱚᱱᱟ ᱫᱚ ᱡᱮᱦᱮᱛᱩ ᱪᱩᱱᱟ ᱯᱟᱛᱷᱚᱨ ᱠᱷᱚᱱ ᱜᱮ ᱟᱵᱚ ᱥᱤᱢᱮᱱᱴ ᱵᱚᱱ ᱧᱟᱢ ᱮᱫᱟ, ᱥᱮᱭ ᱠᱟᱨᱚᱱ ᱛᱮ ᱚᱱᱟ ᱠᱚ ᱡᱟᱭᱜᱟ ᱠᱚᱨᱮ ᱜᱮ ᱵᱮᱥᱤ ᱯᱚᱨᱤᱢᱟᱱ ᱛᱮ ᱥᱤᱢᱮᱱᱴ ᱥᱤᱞᱯᱚ ᱜᱚᱴᱷᱚᱱ ᱠᱟᱱᱟ᱾ ᱯᱩᱨᱵᱚᱛᱚᱱ ᱚᱱᱫᱷᱨᱚᱯᱨᱚᱫᱮᱥ ᱵᱟ ᱛᱮᱞᱮᱝᱜᱟᱱᱟ ᱥᱤᱢᱮᱱᱴ ᱩᱛᱯᱟᱫᱚᱱ ᱛᱮ ᱵᱷᱟᱨᱚᱛ ᱨᱮ ᱯᱨᱚᱛᱷᱚᱢ ᱥᱛᱷᱟᱱ ᱚᱫᱷᱤᱠᱟᱨ ᱠᱟᱫᱟᱭ᱾ ᱛᱟᱨᱯᱚᱨᱮ ᱡᱩᱫᱤ ᱟᱵᱚ ᱧᱮᱞᱟᱵᱚᱱ ᱠᱟᱜᱚᱡᱽ ᱥᱤᱞᱯᱚ, ᱵᱷᱟᱨᱚᱛ ᱨᱮ ᱯᱨᱚᱛᱷᱚᱢ ᱠᱟᱜᱚᱡᱽ ᱠᱚᱞ ᱜᱚᱴᱷᱚᱱ ᱞᱮᱱᱟ ᱯᱚᱥᱪᱤᱢ ᱵᱚᱝᱜᱚ ᱨᱮᱱᱟᱜ ᱥᱨᱤᱨᱟᱢᱯᱩᱨ ᱨᱮ᱾ ᱠᱟᱜᱚᱡᱽ ᱩᱛᱯᱟᱫᱚᱱ ᱛᱮ ᱵᱚᱨᱛᱚᱢᱟᱱ ᱨᱮ ᱢᱚᱦᱟᱨᱟᱥᱴᱨᱚ ᱵᱷᱟᱨᱚᱛ ᱨᱮ ᱯᱨᱚᱛᱷᱚᱢ ᱥᱛᱷᱟᱱ ᱚᱫᱷᱤᱠᱟᱨ ᱠᱟᱫᱟᱭ᱾ ᱟᱨ ᱵᱷᱟᱨᱚᱛ ᱨᱮ ᱡᱷᱚᱛᱚ ᱠᱷᱚᱱ ᱵᱮᱥᱤ ᱱᱤᱭᱩᱡᱽ ᱯᱨᱤᱱᱴ ᱩᱛᱯᱟᱫᱚᱱ ᱢᱚᱫᱽᱫᱷᱚᱯᱨᱚᱫᱮᱥ ᱨᱮᱱᱟᱜ ᱱᱮᱯᱟᱱᱚᱜᱚᱨ ᱨᱮ᱾ ᱛᱟᱨᱯᱚᱨ ᱡᱩᱫᱤ ᱟᱵᱚ ᱧᱮᱞᱟᱵᱚᱱ ᱪᱤᱱᱤ ᱥᱤᱞᱯᱚ, ᱪᱤᱱᱤ ᱥᱤᱞᱯᱚ ᱦᱚᱸ ᱱᱚᱣᱟ ᱠᱨᱤᱥᱤ ᱵᱷᱤᱛᱛᱤᱠ ᱥᱤᱞᱯᱚ ᱠᱟᱱᱟ, ᱡᱮᱦᱮᱛᱩ ᱟᱸᱠᱷ, ᱟᱵᱚ ᱵᱟᱰᱟᱭᱟᱵᱚᱱ ᱡᱮ ᱡᱟᱹᱥᱛᱤ ᱯᱚᱨᱤᱢᱟᱱ ᱪᱤᱱᱤ ᱫᱚ ᱡᱩᱫᱤ ᱟᱵᱚ ᱧᱮᱞᱟᱵᱚᱱ ᱡᱮ ᱟᱸᱠᱷ ᱩᱛᱯᱟᱫᱚᱱ ᱠᱷᱚᱱ ᱧᱟᱢᱚᱜᱼᱟ᱾ ᱟᱸᱠᱷ ᱡᱮᱦᱮᱛᱩ ᱟᱵᱚ ᱚᱱᱟ ᱳᱠ ᱨᱚᱦᱚᱭ ᱫᱟᱠᱚ, ᱡᱮᱦᱮᱛᱩ ᱪᱟᱹᱥᱤ ᱨᱚᱦᱚᱭ ᱫᱟᱠᱚ, ᱚᱸᱰᱮ ᱠᱷᱚᱱ ᱥᱚᱝᱜᱨᱚᱦᱚ ᱠᱟᱛᱮ ᱚᱱᱟ ᱠᱚ ᱟᱵᱟᱨ ᱠᱚᱞᱠᱟᱨᱠᱷᱟᱱᱟ ᱨᱮ ᱟᱹᱜᱩ ᱠᱟᱛᱮ ᱚᱱᱟ ᱪᱤᱱᱤ ᱥᱤᱞᱯᱚ ᱚᱸᱰᱮ ᱟᱹᱜᱩ ᱠᱟᱛᱮ, ᱢᱟᱱᱮ ᱪᱤᱱᱤ ᱠᱟᱨᱠᱷᱟᱱᱟ ᱡᱟᱦᱟᱸ ᱨᱮ, ᱚᱸᱰᱮ ᱥᱳᱫᱷᱚᱱ ᱠᱟᱛᱮ ᱟᱨ ᱠᱟᱛᱮ ᱪᱤᱱᱤ ᱛᱚᱭᱨᱤᱜ ᱠᱟᱱᱟ, ᱡᱮᱦᱮᱛᱩ ᱱᱚᱣᱟ ᱦᱚᱸ ᱢᱤᱫᱴᱮᱱ ᱠᱨᱤᱥᱤ ᱵᱷᱤᱛᱛᱤᱠ ᱥᱤᱞᱯᱚ ᱠᱟᱱᱟ᱾ ᱠᱟᱨᱯᱟᱥ ᱡᱮᱢᱚᱱ ᱠᱨᱤᱥᱤ ᱵᱷᱤᱛᱛᱤᱠ ᱥᱤᱞᱯᱚ, ᱱᱚᱝᱠᱟ ᱪᱤᱱᱤ ᱦᱚᱸ ᱠᱨᱤᱥᱤ ᱵᱷᱤᱛᱛᱤᱠ ᱥᱤᱞᱯᱚ ᱠᱟᱱᱟ᱾ ᱠᱟᱜᱚᱡᱽ ᱩৎᱯᱟᱫᱚᱱ ᱡᱩᱫᱤ ᱟᱵᱚ ᱵᱚᱱ ᱧᱮᱞᱟ, ᱠᱟᱜᱚᱡᱽ ᱥᱤᱞᱯᱚ, ᱚᱱᱟ ᱦᱚᱸ ᱠᱨᱤᱥᱤ ᱵᱷᱤᱛᱛᱤᱠ ᱜᱮ᱾ ᱵᱤᱵᱷᱤᱱᱱᱚ ᱨᱚᱠᱚᱢ ᱡᱮᱢᱚᱱ ᱥᱟᱵᱟᱭ ᱜᱷᱟᱥ, ᱟᱨᱚ ᱡᱮᱢᱚᱱ ᱢᱟᱫ, ᱢᱟᱱᱮ ᱱᱮᱛᱟᱨ ᱡᱮᱢᱚᱱ ᱚᱱᱮᱠ ᱠᱷᱮᱛᱨᱮ ᱧᱮᱞᱚᱜ ᱜᱮᱭᱟ ᱡᱮ ᱢᱟᱫ ᱠᱷᱚᱱ ᱦᱚᱸ ᱠᱟᱜᱚᱡᱽ ᱛᱚᱭᱨᱤᱜ ᱠᱟᱱᱟ᱾ ᱪᱤᱱᱤ ᱩৎᱯᱟᱫᱚᱱ ᱛᱮ ᱵᱷᱟᱨᱚᱛ ᱫᱚ ᱵᱤᱥᱥᱚ ᱨᱮ ᱫᱤᱛᱤᱭᱚ ᱥᱛᱷᱟᱱ ᱚᱫᱷᱤᱠᱟᱨ ᱠᱟᱫᱟᱭ, ᱠᱤᱭᱩᱵᱟ ᱫᱚ ᱯᱨᱚᱛᱷᱚᱢ᱾ ᱪᱤᱱ ᱩৎᱯᱟᱫᱚᱱ ᱛᱮ ᱢᱚᱦᱟᱨᱟᱥᱴᱨᱚ ᱯᱨᱚᱛᱷᱚᱢ, ᱩᱛᱛᱚᱨ ᱯᱨᱚᱫᱮᱥ ᱫᱤᱛᱤᱭᱚ, ᱛᱟᱢᱤᱞᱱᱟᱲᱩ ᱫᱚ ᱛᱨᱤᱛᱤᱭᱚ᱾ ᱛᱟᱨᱯᱚᱨ ᱠᱟᱸᱪ ᱥᱤᱞᱯᱚ᱾ ᱵᱷᱟᱨᱚᱛ ᱨᱮ ᱯᱨᱚᱛᱷᱚᱢ ᱥᱚᱝᱜᱚᱴᱷᱤᱛᱚ ᱠᱟᱸᱪ ᱱᱤᱨᱢᱟᱱ ᱠᱟᱨᱠᱷᱟᱱᱟ ᱫᱚ ᱥᱛᱷᱟᱯᱚᱱ ᱞᱮᱱᱟ 1941 ᱥᱟᱞ ᱨᱮ᱾ ᱠᱟᱸᱪ ᱥᱤᱞᱯᱚ ᱨᱮᱱᱟᱜ ᱯᱨᱚᱫᱷᱟᱱ ᱠᱟᱸᱪᱟᱢᱟᱞ ᱦᱩᱭᱩᱜ ᱠᱟᱱᱟ ᱥᱤᱞᱤᱠᱟ ᱡᱟᱛᱤᱭᱚ ᱵᱟᱞᱤ᱾ ᱚᱨᱛᱷᱟᱛ ᱚᱱᱟ ᱡᱟᱦᱟᱸ ᱥᱤᱞᱤᱠᱟ ᱵᱚᱞᱛᱮ ᱡᱟᱦᱟᱸ ᱵᱟᱞᱤ ᱨᱮᱱᱟᱜ ᱡᱟᱦᱟᱸ ᱪᱚᱠᱪᱚᱠ, ᱡᱟᱦᱟᱸ ᱠᱤᱪᱷᱩ ᱵᱟᱞᱤ ᱠᱚ ᱡᱮᱢᱚᱱ ᱟᱵᱚ ᱧᱮᱞ ᱠᱟᱛᱮ ᱢᱚᱱᱮ ᱦᱩᱭᱩᱜᱼᱟ ᱡᱮ ᱱᱚᱣᱟ ᱵᱟᱞᱤ ᱠᱚᱫᱚ ᱠᱟᱹᱴᱤᱡ ᱪᱚᱠᱪᱚᱠᱚᱜ ᱠᱟᱱᱟ, ᱚᱱᱠᱟᱱ ᱡᱟᱛᱤᱭᱚ ᱡᱟᱦᱟᱸ ᱵᱟᱞᱤ, ᱚᱸᱰᱮ ᱠᱷᱚᱱ ᱜᱮ ᱱᱚᱣᱟ ᱠᱟᱸᱪ, ᱢᱟᱱᱮ ᱚᱱᱟ ᱠᱚ ᱠᱟᱸᱪ ᱛᱳᱭᱨᱤ ᱨᱮ ᱠᱟᱡᱽ ᱨᱮ ᱞᱟᱜᱟᱜ ᱠᱟᱱᱟ᱾ ᱮᱪᱷᱟᱲᱟ ᱚᱱᱟ ᱠᱟᱸᱪ ᱥᱤᱞᱯᱚ ᱨᱮᱱᱟᱜ ᱚᱱᱱᱟᱱᱱᱚ ᱠᱟᱸᱪᱟᱢᱟᱞ ᱠᱚᱫᱚ ᱦᱩᱭᱩᱜ ᱠᱟᱱᱟ ᱥᱳᱰᱟ ᱟᱸᱥ, ᱯᱷᱮᱞᱥᱯᱟᱨ, ᱪᱩᱱᱟ ᱯᱟᱛᱷᱚᱨ, ᱰᱚᱞᱳᱢᱟᱭᱤᱴ, ᱥᱟᱞᱯᱷᱟᱨ, ᱠᱚᱯᱟᱨ, ᱱᱚᱣᱟ ᱠᱚ᱾ ᱠᱟᱸᱪ ᱩৎᱯᱟᱫᱚᱱ ᱛᱮ ᱩᱛᱛᱚᱨ ᱯᱨᱚᱫᱮᱥ ᱯᱨᱚᱛᱷᱚᱢ, ᱯᱚᱥᱪᱤᱢ ᱵᱚᱝᱜᱚ ᱫᱚ ᱫᱤᱛᱤᱭᱚ ᱟᱨ ᱢᱚᱦᱟᱨᱟᱥᱴᱨᱚ ᱫᱚ ᱛᱨᱤᱛᱤᱭᱚ ᱥᱛᱷᱟᱱ ᱚᱫᱷᱤᱠᱟᱨ ᱠᱟᱫᱟᱭ᱾ ᱩᱛᱛᱚᱨ ᱯᱨᱚᱫᱮᱥ ᱨᱮᱱᱟᱜ ᱯᱷᱤᱨᱳᱡᱟᱵᱟᱫ ᱵᱷᱟᱨᱚᱛ ᱨᱮᱱᱟᱜ ᱜᱩᱨᱩᱛᱛᱚᱯᱩᱨᱱᱚ ᱠᱟᱸᱪ ᱩৎᱯᱟᱫᱚᱠ ᱚᱧᱪᱚᱞ ᱠᱟᱱᱟ᱾ ᱛᱟᱨᱯᱚᱨᱮ ᱡᱩᱫᱤ ᱟᱵᱚ ᱧᱮᱞᱟᱵᱚᱱ ᱯᱮᱴᱨᱳᱠᱮᱢᱤᱠᱮᱞ ᱥᱤᱞᱯᱚ, ᱠᱷᱚᱱᱤᱡᱚ ᱛᱮᱞ ᱟᱨ ᱯᱨᱟᱠᱨᱤᱛᱤᱠ ᱜᱮᱥ, ᱱᱚᱣᱟ ᱡᱟᱦᱟᱸ ᱱᱚᱰᱮ ᱠᱷᱚᱱ ᱡᱟᱦᱟᱸ ᱩᱯᱚᱡᱟᱛᱚ ᱫᱨᱚᱵᱽᱵᱚ ᱛᱳᱭᱨᱤᱜ ᱠᱟᱱᱟ, ᱚᱨᱛᱷᱟᱛ ᱚᱱᱟ ᱠᱚ ᱨᱤᱯᱷᱟᱭᱤᱱ ᱠᱟᱛᱮ ᱛᱟᱨᱯᱚᱨᱮ ᱡᱟᱦᱟᱸ ᱚᱵᱚᱥᱤᱥᱴᱚ ᱡᱟᱦᱟᱸ ᱠᱚ ᱛᱟᱦᱮᱱ ᱠᱟᱱᱟ, ᱚᱱᱟ ᱠᱚ ᱠᱷᱚᱱ ᱡᱟᱦᱟᱸ ᱫᱨᱚᱵᱽᱵᱚ ᱢᱮᱱᱫᱟ ᱚᱱᱟ ᱠᱮᱱᱫᱨᱚ ᱠᱟᱛᱮ ᱡᱟᱦᱟᱸ ᱥᱤᱞᱯᱚ ᱜᱚᱴᱷᱚᱱ ᱠᱟᱱᱟ, ᱚᱱᱟ ᱜᱮ ᱦᱩᱭᱩᱜ ᱠᱟᱱᱟ ᱯᱮᱴᱨᱳᱠᱮᱢᱤᱠᱮᱞ ᱥᱤᱞᱯᱚ᱾ ᱱᱚᱣᱟ ᱯᱮᱴᱨᱳᱠᱮᱢᱤᱠᱮᱞ ᱥᱤᱞᱯᱚ ᱜᱮ ᱟᱵᱟᱨ ᱵᱷᱟᱨᱚᱛ ᱨᱮ ᱥᱩᱨᱡᱚᱫᱚᱭ ᱨᱮᱱᱟᱜ ᱥᱤᱞᱯᱚ ᱠᱚ ᱢᱮᱛᱟᱜ ᱠᱟᱱᱟ᱾ ᱛᱟᱦᱞᱮ ᱥᱩᱨᱡᱚᱫᱚᱭ ᱥᱤᱞᱯᱚ ᱡᱩᱫᱤ ᱟᱵᱚ ᱠᱚ ᱢᱮᱛᱟ ᱵᱚᱱᱟ ᱡᱮ ᱚᱠᱚᱭ ᱠᱚ ᱢᱮᱛᱟᱭᱟ, ᱛᱟᱦᱞᱮ ᱚᱸᱰᱮ ᱫᱚ ᱦᱩᱭᱮᱱ ᱛᱟᱵᱚᱱᱟ ᱛᱟᱦᱞᱮ ᱯᱮᱴᱨᱳᱠᱮᱢᱤᱠᱮᱞ ᱥᱤᱞᱯᱚ᱾ ᱢᱚᱦᱟᱨᱟᱥᱴᱨᱚ ᱨᱮᱱᱟᱜ ᱴᱨᱚᱢᱵᱮ ᱨᱮ ᱯᱨᱚᱛᱷᱚᱢ ᱯᱮᱴᱨᱳᱠᱮᱢᱤᱠᱮᱞ ᱥᱤᱞᱯᱚ ᱜᱚᱴᱷᱚᱱ ᱞᱮᱱᱟ᱾ ᱛᱟᱨᱯᱚᱨᱮ ᱜᱩᱡᱽᱨᱟᱴ ᱨᱮᱱᱟᱜ ᱡᱟᱢᱱᱚᱜᱚᱨ ᱨᱤᱞᱟᱭᱮᱱᱥ ᱯᱮᱴᱨᱳᱠᱮᱢᱤᱠᱮᱞ ᱵᱷᱟᱨᱚᱛ ᱨᱮᱱᱟᱜ ᱵᱨᱤᱦᱚᱛᱛᱚᱢᱚ ᱟᱨ ᱵᱮᱥᱚᱨᱠᱟᱨᱤ ᱥᱤᱞᱯᱚ ᱠᱮᱱᱫᱨᱚ᱾ ᱱᱚᱣᱟ ᱡᱟᱦᱟᱸ ᱯᱮᱴᱨᱳᱠᱮᱢᱤᱠᱮᱞ ᱥᱤᱞᱯᱚ, ᱱᱚᱣᱟ ᱨᱮᱱᱟᱜ ᱯᱨᱚᱫᱷᱟᱱ ᱠᱟᱸᱪᱟᱢᱟᱞ ᱫᱚ ᱦᱩᱭᱩᱜ ᱠᱟᱱᱟ ᱠᱷᱚᱱᱤᱡᱚ ᱛᱮᱞ, ᱡᱟᱦᱟᱸ ᱚᱸᱰᱮ ᱠᱷᱚᱱ ᱡᱟᱦᱟᱸ ᱧᱟᱢᱚᱜ ᱠᱟᱱᱟ ᱵᱤᱵᱷᱤᱱᱱᱚ ᱩᱯᱚᱡᱟᱛᱚ ᱫᱨᱚᱵᱽᱵᱚ, ᱱᱮᱯᱛᱷᱟ ᱡᱟᱦᱟᱸ, ᱚᱱᱟ᱾ ᱢᱚᱦᱟᱨᱟᱥᱴᱨᱚ ᱟᱨ ᱜᱩᱡᱽᱨᱟᱴ, ᱱᱚᱰᱮ ᱜᱮ ᱥᱟᱫᱷᱟᱨᱚᱱᱚᱛᱚ ᱵᱮᱥᱤ ᱯᱚᱨᱤᱢᱟᱱ ᱛᱮ ᱱᱚᱣᱟ ᱯᱮᱴᱨᱳᱠᱮᱢᱤᱠᱮᱞ ᱥᱤᱞᱯᱚ ᱨᱮᱱᱟᱜ ᱠᱟᱨᱠᱷᱟᱱᱟ ᱠᱚ ᱢᱮᱱᱟᱜᱼᱟ᱾ ᱛᱟᱨᱯᱚᱨ ᱦᱩᱭᱩᱜ ᱠᱟᱱ ᱛᱟᱵᱚᱱᱟ ᱤᱧᱡᱤᱱᱤᱭᱟᱨᱤᱝ ᱥᱤᱞᱯᱚ᱾ ᱤᱧᱡᱤᱱᱤᱭᱟᱨᱤᱝ ᱥᱤᱞᱯᱚ ᱢᱚᱫᱽᱫᱷᱮ ᱫᱚ ᱱᱚᱣᱟ ᱡᱟᱦᱟᱡᱽ ᱱᱤᱨᱢᱟᱱ ᱥᱤᱞᱯᱚ ᱯᱟᱲᱟᱜ ᱠᱟᱱ ᱛᱟᱵᱚᱱᱟ, ᱵᱟ ᱵᱤᱵᱷᱤᱱᱱᱚ ᱨᱮᱞ ᱠᱳᱪ ᱨᱮᱱᱟᱜ ᱚᱱᱟ ᱡᱟᱦᱟᱸ ᱵᱚᱜᱤ ᱠᱚ ᱟᱨ ᱠᱚ, ᱵᱟ ᱚᱱᱟ ᱨᱮᱱᱟᱜ ᱡᱟᱦᱟᱸ ᱯᱟᱛ ᱟᱨ ᱵᱤᱵᱷᱤᱱᱱᱚ ᱨᱚᱠᱚᱢ, ᱚᱱᱟ ᱠᱚ ᱱᱚᱣᱟ ᱤᱧᱡᱤᱱᱤᱭᱟᱨᱤᱝ ᱥᱤᱞᱯᱚ ᱢᱚᱫᱽᱫᱷᱮ ᱯᱟᱲᱟᱜ ᱠᱟᱱᱟ, ᱵᱟ ᱵᱤᱵᱷᱤᱱᱱᱚ ᱨᱚᱠᱚᱢ ᱡᱟᱦᱟᱡᱽ ᱨᱮᱱᱟᱜ ᱯᱟᱨᱴᱥ ᱠᱚ ᱛᱳᱭᱨᱤᱜ ᱠᱟᱱᱟ᱾ ᱦᱤᱱᱫᱩᱥᱛᱟᱱ ᱥᱤᱯᱤᱭᱟᱨᱰ ᱞᱤᱢᱤᱴᱮᱰ, ᱡᱟᱦᱟᱸ ᱫᱚ ᱵᱤᱥᱟᱠᱷᱟᱯᱚᱛᱛᱚᱱᱚᱢ, ᱵᱷᱟᱨᱚᱛ ᱨᱮᱱᱟᱜ ᱵᱨᱤᱦᱚᱛᱛᱚᱢᱚ ᱡᱟᱦᱟᱡᱽ ᱱᱤᱨᱢᱟᱱ ᱥᱚᱝᱥᱛᱷᱟ᱾ ᱛᱟᱦᱞᱮ ᱵᱷᱟᱨᱚᱛ ᱨᱮᱱᱟᱜ ᱵᱨᱤᱦᱚᱛᱛᱚᱢᱚ ᱡᱟᱦᱟᱡᱽ ᱱᱤᱨᱢᱟᱱ ᱥᱚᱝᱥᱛᱷᱟ, ᱡᱟᱦᱟᱸ ᱫᱚ ᱵᱤᱥᱟᱠᱷᱟᱯᱚᱛᱛᱚᱱᱚᱢ ᱨᱮ ᱢᱮᱱᱟᱜᱼᱟ᱾ ᱛᱟᱨᱯᱚᱨᱮ ᱠᱳᱪᱤᱱ ᱥᱤᱯᱤᱭᱟᱨᱰ ᱞᱤᱢᱤᱴᱮᱰ, ᱜᱟᱨᱰᱮᱱ ᱨᱤᱪ ᱥᱤᱯ ᱵᱤᱞᱰᱟᱨᱥ ᱮᱱᱰ ᱤᱧᱡᱤᱱᱤᱭᱟᱨᱥ ᱞᱤᱢᱤᱴᱮᱰ, ᱡᱟᱦᱟᱸ ᱫᱚ ᱠᱳᱞᱠᱟᱛᱟ ᱨᱮ ᱢᱮᱱᱟᱜᱼᱟ, ᱟᱨ ᱢᱟᱡᱽᱜᱟᱸᱣ ᱰᱚᱠ, ᱱᱚᱣᱟ ᱫᱚ ᱢᱩᱢᱵᱟᱭ ᱨᱮ᱾ ᱟᱨ ᱵᱷᱟᱨᱚᱛ ᱨᱮᱱᱟᱜ ᱯᱨᱚᱛᱷᱚᱢ ᱵᱤᱢᱟᱱ ᱯᱳᱛ ᱱᱤᱨᱢᱟᱱ ᱠᱟᱨᱠᱷᱟᱱᱟ, ᱚᱨᱛᱷᱟᱛ ᱵᱤᱢᱟᱱ ᱛᱳᱭᱨᱤ ᱨᱮᱱᱟᱜ ᱠᱟᱨᱠᱷᱟᱱᱟ ᱡᱟᱦᱟᱸ, ᱚᱱᱟ ᱫᱚ 1942 ᱥᱟᱞ ᱨᱮ ᱵᱮᱝᱜᱟᱞᱩᱨᱩ ᱨᱮ ᱜᱚᱴᱷᱚᱱ ᱞᱮᱱᱟ, ᱵᱷᱟᱨᱚᱛ ᱢᱚᱫᱽᱫᱷᱮ ᱫᱚ᱾ ᱟᱨ ᱦᱤᱱᱫᱩᱥᱛᱷᱟᱱ ᱮᱨᱳᱱᱚᱴᱤᱠᱮᱞ ᱞᱤᱢᱤᱴᱮᱰ, ᱡᱟᱦᱟᱸ ᱥᱚᱝᱠᱷᱮᱯᱮ HAL, ᱚᱱᱟ ᱫᱚ ᱥᱛᱷᱟᱯᱚᱱ ᱞᱮᱱᱟ 1964 ᱥᱟᱞ ᱨᱮ᱾ ᱟᱨ ᱨᱮᱞ ᱤᱧᱡᱤᱱ ᱵᱟ ᱨᱮᱞ ᱵᱚᱜᱤ, ᱡᱟᱦᱟᱸ ᱞᱳᱠᱳᱢᱳᱴᱤᱵᱷ ᱱᱤᱨᱢᱟᱱ ᱠᱟᱨᱠᱷᱟᱱᱟ, ᱱᱚᱣᱟ ᱫᱚ ᱯᱚᱥᱪᱤᱢ ᱵᱚᱝᱜᱚ ᱨᱮᱱᱟᱜ ᱪᱤᱛᱛᱚᱨᱚᱧᱡᱚᱱ, ᱯᱚᱥᱪᱤᱢ ᱵᱚᱝᱜᱚ ᱨᱮᱱᱟᱜ ᱪᱤᱛᱛᱚᱨᱚᱧᱡᱚᱱ ᱨᱮ ᱢᱮᱱᱟᱜᱼᱟ, ᱩᱛᱛᱚᱨ ᱯᱨᱚᱫᱮᱥ ᱨᱮᱱᱟᱜ ᱵᱟᱨᱟᱱᱚᱥᱤ᱾ ᱛᱟᱨᱯᱚᱨᱮ ᱡᱷᱟᱲᱠᱷᱚᱸᱰ ᱨᱮᱱᱟᱜ ᱡᱟᱢᱥᱮᱫᱽᱯᱩᱨ, ᱱᱚᱣᱟ ᱯᱮᱭᱟ ᱡᱟᱭᱜᱟ ᱨᱮ ᱢᱮᱱᱟᱜᱼᱟ᱾ ᱛᱟᱨᱯᱚᱨᱮ ᱢᱚᱫᱽᱫᱷᱚᱯᱨᱚᱫᱮᱥ ᱨᱮᱱᱟᱜ ᱵᱷᱳᱯᱟᱞ ᱨᱮ ᱚᱵᱚᱥᱛᱷᱤᱛᱚ ᱵᱷᱟᱨᱚᱛ ᱦᱮᱵᱤ ᱤᱞᱮᱠᱴᱨᱤᱠᱥ LTD electric rail ᱡᱟᱦᱟᱸ ᱤᱧᱡᱤᱱ ᱱᱤᱨᱢᱟᱱ ᱠᱟᱨᱠᱷᱟᱱᱟ, ᱚᱱᱟ ᱫᱚ ᱢᱚᱫᱽᱫᱷᱚᱯᱨᱚᱫᱮᱥ ᱨᱮᱱᱟᱜ ᱵᱷᱳᱯᱟᱞ ᱨᱮ ᱢᱮᱱᱟᱜᱼᱟ᱾ ᱛᱟᱨᱯᱚᱨᱮ ᱨᱮᱞ ᱠᱳᱪ ᱵᱟ ᱵᱚᱜᱤ ᱡᱟᱦᱟᱸ ᱠᱚ, ᱚᱱᱟ ᱱᱤᱨᱢᱟᱱ ᱠᱟᱨᱠᱷᱟᱱᱟ ᱫᱚ ᱪᱮᱱᱱᱟᱭ ᱨᱮᱱᱟᱜ ᱯᱮᱨᱟᱢᱯᱩᱨ, ᱵᱮᱝᱜᱟᱞᱳᱨ ᱟᱨ ᱯᱟᱧᱡᱟᱵᱽ ᱨᱮᱱᱟᱜ ᱠᱟᱯᱩᱨᱛᱷᱟᱞᱟ ᱨᱮ ᱢᱮᱱᱟᱜᱼᱟ᱾ ᱱᱚᱰᱮ ᱫᱚ ᱨᱮᱞ ᱠᱳᱪ ᱨᱮᱱᱟᱜ ᱡᱟᱦᱟᱸ ᱵᱚᱜᱤ ᱠᱚ, ᱡᱟᱦᱟᱸ ᱡᱟᱛᱨᱤᱵᱟᱦᱤ ᱴᱨᱮᱱ ᱦᱚᱸ ᱦᱩᱭ ᱫᱟᱲᱮᱭᱟᱜᱼᱟ ᱵᱟ ᱚᱱᱟ ᱠᱚᱨᱮᱱᱟᱜ ᱡᱟᱦᱟᱸ ᱵᱚᱜᱤ ᱠᱚ, ᱚᱱᱟ ᱠᱚ ᱡᱟᱦᱟᱸ ᱨᱮ ᱜᱚᱴᱷᱚᱱᱚᱜ ᱠᱟᱱᱟ, ᱚᱱᱟ ᱫᱚ ᱪᱮᱱᱱᱟᱭ ᱨᱮᱱᱟᱜ ᱯᱮᱨᱟᱢᱯᱩᱨ ᱟᱨ ᱵᱮᱝᱜᱟᱞᱩᱨᱩ ᱟᱨ ᱯᱟᱧᱡᱟᱵᱽ ᱨᱮᱱᱟᱜ ᱠᱟᱯᱩᱨᱛᱷᱟᱞᱟ ᱚᱸᱰᱮ ᱢᱮᱱᱟᱜᱼᱟ᱾ ᱡᱩᱫᱤ ᱟᱵᱚ ᱧᱮᱞᱟᱵᱚᱱ ᱡᱮ ᱤᱧᱡᱤᱱᱤᱭᱟᱨᱤᱝ ᱥᱤᱞᱯᱚ, ᱤᱧᱡᱤᱱᱤᱭᱟᱨᱤᱝ ᱥᱤᱞᱯᱚ ᱫᱚ ᱯᱮᱭᱟ ᱦᱟᱹᱴᱤᱧ ᱛᱮᱠᱚ ᱦᱟᱹᱴᱤᱧ ᱫᱟ, ᱵᱷᱟᱨᱤ ᱤᱧᱡᱤᱱᱤᱭᱟᱨᱤᱝ ᱥᱤᱞᱯᱚ ᱟᱨ ᱦᱟᱞᱠᱟ ᱤᱧᱡᱤᱱᱤᱭᱟᱨᱤᱝ ᱥᱤᱞᱯᱚ ᱟᱨ ᱵᱳᱭᱫᱩᱛᱤᱠ ᱤᱧᱡᱤᱱᱤᱭᱟᱨᱤᱝ ᱥᱤᱞᱯᱚ᱾ ᱵᱷᱟᱨᱤ ᱤᱧᱡᱤᱱᱤᱭᱟᱨᱤᱝ ᱥᱤᱞᱯᱚ ᱢᱚᱫᱽᱫᱷᱮ ᱫᱚ ᱪᱮᱫ ᱠᱚ ᱯᱟᱲᱟᱜ ᱠᱟᱱᱟ? ᱠᱨᱤᱥᱤ ᱟᱨ ᱠᱷᱚᱱᱤ ᱥᱤᱞᱯᱚ ᱨᱮ ᱡᱟᱦᱟᱸ ᱵᱨᱤᱦᱚᱫᱟᱭᱚᱛᱚᱱ ᱡᱚᱱᱛᱨᱚᱯᱟᱛᱤ ᱠᱚ, ᱡᱮᱢᱚᱱ ᱢᱳᱴᱚᱨ ᱜᱟᱹᱰᱤ, ᱨᱮᱞ ᱤᱧᱡᱤᱱ, ᱛᱟᱨᱯᱚᱨᱮ ᱨᱮᱞ ᱣᱟᱜᱚᱱ ᱱᱤᱨᱢᱟᱱ, ᱡᱮᱱᱟᱨᱮᱴᱚᱨ ᱩᱛᱯᱟᱫᱚᱱ, ᱚᱱᱟ ᱠᱚ᱾ ᱟᱨ ᱡᱩᱫᱤ ᱦᱟᱞᱠᱟ ᱡᱟᱦᱟᱸ ᱠᱚ, ᱡᱮᱢᱚᱱ ᱟᱵᱚ ᱡᱟᱦᱟᱸ ᱜᱷᱩᱲᱤ ᱵᱮᱵᱚᱦᱟᱨ ᱫᱟᱵᱚᱱ, ᱥᱟᱭᱠᱮᱞ, ᱪᱷᱳᱴᱳ ᱪᱷᱳᱴᱳ ᱢᱮᱥᱤᱱ ᱡᱟᱦᱟᱸ ᱠᱚ, ᱡᱮᱢᱚᱱ ᱚᱱᱟ ᱡᱟᱦᱟᱸ ᱫᱟᱜ ᱨᱟᱠᱟᱵ ᱨᱮᱱᱟᱜ ᱯᱟᱢᱯ ᱠᱚ, ᱟᱨᱚ ᱵᱤᱵᱷᱤᱱᱱᱚ ᱨᱚᱠᱚᱢ ᱡᱟᱦᱟᱸ ᱚᱱᱟ ᱠᱚ, ᱵᱚᱞ ᱵᱤᱭᱟᱨᱤᱝ, ᱥᱮᱞᱟᱭ ᱢᱮᱥᱤᱱ, ᱱᱚᱣᱟ ᱠᱚ᱾ ᱟᱨ ᱵᱳᱭᱫᱩᱛᱤᱠ ᱢᱟᱫᱽᱫᱷᱚᱢ ᱛᱮ ᱡᱟᱦᱟᱸ ᱤᱧᱡᱤᱱᱤᱭᱟᱨᱤᱝ ᱥᱤᱞᱯᱚ, ᱡᱮᱢᱚᱱ ᱨᱮᱯᱷᱨᱤᱡᱟᱨᱮᱴᱟᱨ ᱢᱮᱱᱟᱜᱼᱟ, ᱴᱮᱞᱤᱯᱷᱳᱱ ᱢᱮᱱᱟᱜᱼᱟ, ᱵᱟᱛᱟᱱᱩᱠᱩᱞ ᱡᱚᱱᱛᱨᱚ ᱵᱟ ᱯᱷᱮᱱ, ᱱᱚᱣᱟ ᱠᱚ᱾ ᱛᱟᱨᱯᱚᱨᱮ ᱯᱮᱴᱨᱳᱠᱮᱢᱤᱠᱮᱞ ᱥᱤᱞᱯᱚ ᱪᱮᱫ ᱠᱟᱱᱟ, ᱚᱱᱟ ᱥᱚᱢᱯᱚᱨᱠᱮ ᱠᱟᱹᱴᱤᱡ ᱵᱟᱰᱟᱭᱟᱵᱚᱱ᱾ ᱡᱟᱦᱟᱸ ᱥᱤᱞᱯᱚ ᱢᱮᱱᱫᱟᱭ ᱚᱥᱳᱫᱷᱤᱛᱚ ᱠᱷᱚᱱᱤᱡᱚ ᱛᱮᱞ, ᱚᱨᱛᱷᱟᱛ ᱡᱟᱦᱟᱸ ᱠᱷᱚᱱᱤᱡᱚ ᱛᱮᱞ ᱠᱚ ᱥᱳᱫᱷᱚᱱ ᱠᱟᱛᱮ ᱡᱟᱦᱟᱸ ᱯᱚᱨᱤᱥᱮᱥᱮ ᱡᱟᱦᱟᱸ ᱠᱚ ᱧᱩᱨᱩ ᱛᱟᱦᱮᱱ ᱠᱟᱱᱟ, ᱚᱱᱟ ᱡᱟᱦᱟᱸ ᱠᱷᱚᱱᱤᱡᱚ ᱛᱮᱞ ᱠᱷᱚᱱ, ᱯᱮᱴᱨᱳᱞᱤᱭᱟᱢ ᱵᱟ ᱠᱷᱚᱱᱤᱡᱚ ᱛᱮᱞ ᱠᱷᱚᱱ ᱡᱟᱦᱟᱸ ᱩᱯᱚᱡᱟᱛᱚ ᱫᱨᱚᱵᱽᱵᱚ, ᱚᱱᱟ ᱡᱟᱦᱟᱸ ᱚᱵᱚᱥᱤᱥᱴᱚ ᱩᱯᱚᱡᱟᱛᱚ ᱫᱨᱚᱵᱽᱵᱚ ᱛᱟᱦᱮᱱ ᱠᱟᱱᱟ, ᱚᱱᱟ ᱠᱷᱚᱱ ᱪᱮᱫ ᱠᱚ ᱛᱳᱭᱨᱤᱜ ᱠᱟᱱᱟ? ᱡᱮ ᱯᱞᱟᱥᱴᱤᱠ, ᱯᱚᱞᱤᱛᱷᱤᱱ, ᱠᱤᱛᱛᱤᱢ ᱥᱩᱛᱳ, ᱠᱤᱛᱛᱤᱢ ᱵᱷᱤᱛᱛᱤ ᱱᱟᱱᱟ ᱫᱷᱚᱨᱚᱱ ᱨᱮᱱᱟᱜ ᱡᱤᱱᱤᱥ ᱠᱚ ᱚᱸᱰᱮ ᱠᱷᱚᱱ ᱩᱛᱯᱟᱫᱚᱱᱚᱜ ᱠᱟᱱᱟ, ᱚᱱᱟ ᱜᱮ ᱦᱩᱭᱩᱜ ᱠᱟᱱᱟ ᱯᱮᱴᱨᱳᱠᱮᱢᱤᱠᱮᱞ ᱥᱤᱞᱯᱚ᱾ ᱛᱟᱨᱯᱚᱨ ᱥᱚᱝᱠᱚᱨ ᱤᱥᱯᱟᱛ ᱵᱟ ᱮᱞᱚᱭ ᱥᱴᱤᱞ ᱡᱟᱦᱟᱸ ᱠᱚ ᱢᱮᱛᱟᱜ ᱠᱟᱱᱟ, ᱚᱱᱟ ᱪᱮᱫ ᱠᱟᱱᱟ, ᱚᱱᱟ ᱥᱚᱢᱯᱚᱨᱠᱮ ᱠᱟᱹᱴᱤᱡ ᱵᱟᱰᱟᱭᱟᱵᱚᱱ᱾ ᱢᱮᱱᱫᱟᱭ ᱡᱮ ᱞᱳᱦᱟ ᱥᱚᱝᱜᱮ ᱢᱮᱝᱜᱟᱱᱤᱡᱽ ᱢᱮᱥᱟ ᱠᱟᱛᱮ ᱡᱟᱦᱟᱸ ᱥᱴᱤᱞ ᱯᱨᱚᱥᱛᱩᱛᱚᱜ ᱠᱟᱱᱟ, ᱚᱱᱟ ᱜᱮᱠᱚ ᱢᱮᱛᱟᱜ ᱠᱟᱱᱟ ᱥᱚᱝᱠᱚᱨ ᱤᱥᱯᱟᱛ ᱵᱟ ᱮᱞᱚᱭ ᱥᱴᱤᱞ᱾ ᱱᱚᱣᱟ ᱮᱞᱚᱭ ᱥᱴᱤᱞ ᱫᱚ ᱚᱛᱛᱚᱱᱛᱚ ᱫᱨᱤᱲᱚ ᱟᱨ ᱠᱚᱴᱷᱤᱱ ᱜᱮᱭᱟ, ᱚᱛᱤ ᱥᱚᱦᱚᱡᱮ ᱢᱚᱨᱪᱮ ᱵᱟᱝ ᱥᱟᱵᱚᱜᱼᱟ ᱟᱨ ᱠᱷᱚᱭ ᱦᱚᱸ ᱠᱚᱢ ᱦᱩᱭᱩᱜᱼᱟ᱾ ᱟᱨ ᱱᱚᱣᱟ ᱥᱚᱝᱠᱚᱨ ᱤᱥᱯᱟᱛ ᱠᱮᱱᱫᱨᱚ ᱠᱚᱫᱚ ᱦᱩᱭᱩᱜ ᱠᱟᱱᱟ, ᱵᱷᱟᱨᱚᱛ ᱨᱮ ᱯᱮᱭᱟ ᱥᱚᱝᱠᱚᱨ ᱤᱥᱯᱟᱛ ᱠᱮᱱᱫᱨᱚ ᱢᱮᱱᱟᱜᱼᱟ᱾ ᱛᱟᱢᱤᱞᱱᱟᱰᱩ ᱨᱮᱱᱟᱜ ᱥᱟᱞᱮᱢ ᱨᱮ, ᱡᱟᱦᱟᱸ ᱨᱮ ᱥᱴᱮᱱᱞᱮᱥ ᱥᱴᱤᱞ ᱛᱳᱭᱨᱤᱜ ᱠᱟᱱᱟ᱾ ᱛᱟᱨᱯᱚᱨᱮ ᱢᱮᱱᱟᱜᱼᱟ ᱟᱵᱚ ᱯᱚᱥᱪᱤᱢ ᱵᱚᱝᱜᱚ ᱨᱮᱱᱟᱜ ᱫᱩᱨᱜᱟᱯᱩᱨ ᱨᱮ, ᱱᱚᱰᱮ ᱫᱚ ᱥᱴᱮᱱᱞᱮᱥ ᱥᱴᱤᱞ ᱦᱚᱸ ᱛᱳᱭᱨᱤᱜ ᱠᱟᱱᱟ, ᱟᱨᱚ ᱵᱤᱥᱮᱥ ᱫᱷᱚᱨᱚᱱ ᱨᱮᱱᱟᱜ ᱤᱥᱯᱟᱛ ᱠᱚ ᱛᱳᱭᱨᱤᱜ ᱠᱟᱱᱟ, ᱡᱮᱢᱚᱱ ᱪᱷᱩᱨᱤ, ᱠᱟᱹᱧᱪᱤ, ᱡᱟᱦᱟᱸ ᱠᱚ ᱠᱷᱚᱱ ᱛᱳᱭᱨᱤᱜ ᱠᱟᱱᱟ᱾ ᱟᱨ ᱠᱚᱨᱱᱟᱴᱚᱠ ᱨᱮᱱᱟᱜ ᱵᱷᱚᱫᱨᱟᱵᱚᱛᱤ ᱨᱮ ᱢᱮᱱᱟᱜᱼᱟ᱾ ᱚᱴᱳᱢᱳᱵᱟᱭᱤᱞ ᱥᱤᱞᱯᱚ, ᱚᱱᱟ ᱪᱮᱫ ᱠᱟᱱᱟ, ᱚᱱᱟ ᱟᱵᱚ ᱠᱟᱹᱴᱤᱡ ᱵᱟᱰᱟᱭᱟᱵᱚᱱ᱾ ᱪᱷᱳᱴᱳ ᱵᱚᱲᱚ ᱡᱚᱱᱛᱨᱟᱝᱥᱚ ᱵᱟ ᱵᱤᱵᱷᱤᱱᱱᱚ ᱩᱯᱚᱠᱚᱨᱚᱱ ᱠᱚ, ᱡᱮᱢᱚᱱ ᱜᱟᱹᱰᱤ ᱨᱮᱱᱟᱜ ᱴᱟᱭᱟᱨ ᱠᱚ, ᱴᱤᱭᱩᱵ ᱠᱚ, ᱵᱟ ᱵᱤᱵᱷᱤᱱᱱᱚ ᱨᱚᱠᱚᱢ ᱡᱟᱦᱟᱸ ᱯᱞᱟᱥᱴᱤᱠ ᱡᱤᱱᱤᱥ ᱵᱟ ᱯᱷᱳᱢ, ᱨᱚᱝ ᱡᱟᱦᱟᱸ ᱠᱚ ᱞᱟᱜᱟᱜᱼᱟ, ᱚᱱᱟ ᱵᱤᱵᱷᱤᱱᱱᱚ ᱯᱨᱚᱠᱟᱨ ᱡᱟᱦᱟᱸ ᱢᱟᱱᱮ ᱥᱤᱞᱯᱚ ᱨᱮ ᱱᱤᱨᱢᱟᱱᱚᱜ ᱠᱟᱱᱟ, ᱚᱨᱛᱷᱟᱛ ᱜᱟᱹᱰᱤ ᱠᱚᱨᱮᱱᱟᱜ ᱡᱟᱦᱟᱸ ᱵᱤᱵᱷᱤᱱᱱᱚ ᱨᱚᱠᱚᱢ, ᱡᱮᱢᱚᱱ ᱴᱟᱭᱟᱨ ᱞᱟᱜᱟᱜᱼᱟ, ᱴᱤᱭᱩᱵ ᱞᱟᱜᱟᱜᱼᱟ, ᱯᱷᱳᱢ, ᱚᱱᱟ ᱠᱚ ᱜᱟᱹᱰᱤ ᱠᱚ ᱨᱚᱝ ᱡᱚᱱᱱᱮ ᱡᱟᱦᱟᱸ ᱡᱤᱱᱤᱥ ᱠᱚ ᱵᱮᱵᱚᱦᱟᱨᱚᱜ ᱠᱟᱱᱟ, ᱵᱟ ᱯᱞᱟᱥᱴᱤᱠ ᱡᱟᱛᱤᱭᱚ ᱦᱚᱸ ᱡᱮᱢᱚᱱ ᱠᱤᱪᱷᱩ ᱵᱮᱵᱚᱦᱟᱨᱚᱜ ᱠᱟᱱᱟ, ᱡᱮᱢᱚᱱ ᱡᱩᱫᱤ ᱟᱵᱚ ᱵᱚᱱ ᱧᱮᱞᱟ ᱡᱮ ᱜᱟᱹᱰᱤ ᱨᱮ ᱡᱟᱦᱟᱸ ᱟᱹᱨᱥᱤ ᱵᱟᱹᱭᱥᱟᱹᱣ ᱛᱟᱦᱮᱱᱟ, ᱚᱱᱟ ᱠᱚ ᱢᱚᱫᱽᱫᱷᱮ ᱡᱮᱢᱚᱱ ᱚᱱᱟ ᱡᱟᱦᱟᱸ ᱠᱤᱪᱷᱩ ᱛᱟᱦᱮᱱᱟ, ᱚᱱᱟ ᱠᱚ ᱛᱚ ᱟᱨ ᱡᱷᱚᱛᱚ ᱯᱩᱨᱟᱹᱴᱟ ᱛᱚ ᱞᱳᱦᱟ ᱵᱟᱝ ᱠᱟᱱᱟ, ᱠᱤᱪᱷᱩ ᱡᱮᱢᱚᱱ ᱯᱞᱟᱥᱴᱤᱠ ᱠᱚ ᱛᱟᱦᱮᱱᱟ ᱚᱱᱠᱟᱱᱟᱜ᱾ ᱛᱟᱨᱯᱚᱨᱮ ᱡᱮᱢᱚᱱ ᱱᱚᱰᱮ ᱡᱟᱱᱵᱟᱦᱚᱱ ᱠᱚᱫᱚ ᱵᱟᱥ, ᱞᱚᱨᱤ, ᱢᱳᱴᱚᱨ ᱜᱟᱹᱰᱤ, ᱥᱠᱩᱴᱟᱨ, ᱢᱳᱴᱚᱨ ᱥᱟᱭᱠᱮᱞ, ᱚᱴᱳ, ᱱᱚᱣᱟ ᱠᱚ ᱡᱷᱚᱛᱚ ᱜᱮ ᱚᱴᱳᱢᱳᱵᱟᱭᱤᱞ ᱥᱤᱞᱯᱚ ᱨᱮᱱᱟᱜ ᱚᱱᱛᱚᱨᱜᱚᱛᱚ ᱠᱟᱱᱟ᱾ ᱚᱨᱛᱷᱟᱛ ᱱᱚᱣᱟ ᱠᱚᱨᱮᱱᱟᱜ ᱡᱟᱦᱟᱸ ᱥᱚᱨᱚᱧᱡᱟᱢ, ᱚᱱᱟ ᱡᱟᱦᱟᱸ ᱥᱤᱞᱯᱚ ᱨᱮ ᱛᱳᱭᱨᱤᱜ ᱠᱟᱱᱟ, ᱚᱱᱟᱜᱮ ᱚᱴᱳᱢᱳᱵᱟᱭᱤᱞ ᱥᱤᱞᱯᱚ ᱵᱚᱱ ᱢᱮᱛᱟᱜ ᱠᱟᱱᱟ᱾ ᱱᱚᱰᱮ ᱢᱮᱱᱫᱟᱭ ᱡᱮ ᱡᱟᱦᱟᱸ ᱵᱨᱤᱦᱚᱫᱟᱭᱚᱛᱚᱱ ᱨᱮᱞ ᱤᱧᱡᱤᱱ, ᱡᱟᱦᱟᱡᱽ, ᱮᱨᱳᱯᱞᱮᱱ ᱵᱟ ᱦᱮᱞᱤᱠᱚᱯᱴᱟᱨ ᱠᱚ ᱱᱤᱨᱢᱟᱱᱚᱜ ᱠᱟᱱᱟ, ᱚᱱᱟ ᱫᱚ ᱱᱚᱣᱟ ᱥᱤᱞᱯᱚ ᱨᱮᱱᱟᱜ ᱫᱚ ᱚᱱᱛᱚᱨᱜᱚᱛᱚ ᱵᱟᱝ ᱠᱟᱱᱟ᱾ ᱚᱱᱩᱥᱟᱨᱤ ᱥᱤᱞᱯᱚ ᱵᱟ ᱰᱟᱣᱩᱱᱥᱴᱨᱤᱢ ᱤᱱᱰᱟᱥᱴᱨᱤ, ᱱᱚᱣᱟ ᱫᱚ ᱪᱮᱫ ᱠᱟᱱᱟ? ᱵᱨᱤᱦᱚᱫᱟᱭᱚᱛᱚᱱ ᱢᱩᱞ ᱥᱤᱞᱯᱮᱨ ᱯᱨᱚᱭᱳᱡᱚᱱ ᱡᱟᱦᱟᱸ ᱢᱩᱞ ᱥᱤᱞᱯᱚ ᱨᱮᱱᱟᱜ ᱯᱟᱥ ᱨᱮ ᱚᱥᱚᱝᱠᱷᱚ, ᱢᱟᱱᱮ ᱟᱹᱰᱤ ᱩᱛᱟᱹᱨ ᱠᱟᱹᱴᱤᱡ ᱠᱟᱹᱴᱤᱡ ᱡᱟᱦᱟᱸ ᱚᱱᱩᱥᱟᱨᱤ ᱥᱤᱞᱯᱚ ᱜᱚᱴᱷᱚᱱ ᱠᱟᱱᱟ, ᱡᱮᱢᱚᱱ ᱢᱮᱱᱫᱟᱭ ᱢᱳᱴᱚᱨ ᱜᱟᱹᱲᱤ, ᱡᱩᱫᱤ ᱟᱵᱚ ᱧᱮᱞᱟᱵᱚᱱ ᱡᱮ ᱢᱳᱴᱚᱨ ᱜᱟᱹᱲᱤ ᱱᱤᱨᱢᱟᱱ ᱥᱤᱞᱯᱚ, ᱚᱱᱟ ᱥᱳᱨ ᱨᱮ ᱡᱟᱦᱟᱸ ᱢᱳᱴᱚᱨ ᱜᱟᱹᱲᱤ ᱱᱤᱨᱢᱟᱱ ᱨᱮᱱᱟᱜ ᱡᱟᱦᱟᱸ ᱵᱮᱴᱟᱨᱤ ᱠᱚ, ᱠᱟᱸᱪ ᱠᱚ, ᱯᱞᱟᱥᱴᱤᱠ, ᱯᱷᱳᱢ, ᱡᱟᱦᱟᱸ ᱵᱤᱵᱷᱤᱱᱱᱚ ᱨᱚᱠᱚᱢ ᱥᱤᱞᱯᱚ ᱜᱚᱴᱷᱚᱱ ᱠᱟᱱᱟ, ᱚᱱᱟ ᱠᱚᱜᱮ ᱚᱱᱩᱥᱟᱨᱤ ᱥᱤᱞᱯᱚ ᱵᱟ ᱚᱱᱟ ᱨᱮᱱᱟᱜ ᱚᱱᱩᱥᱟᱨᱤ, ᱚᱨᱛᱷᱟᱛ ᱚᱱᱟ ᱥᱚᱸᱜᱮ ᱡᱚᱲᱤᱛᱚ᱾ ᱛᱟᱨᱯᱚᱨᱮ ᱯᱮᱴᱨᱳ ᱨᱚᱥᱟᱭᱚᱱ ᱥᱤᱞᱯᱚ ᱫᱚ ᱩᱫᱤᱭᱚᱢᱟᱱ ᱥᱤᱞᱯᱚ ᱪᱮᱫᱟᱜ ᱠᱚ ᱢᱮᱛᱟᱭ ᱠᱟᱱᱟ? ᱚᱱᱟ ᱯᱮᱴᱨᱳ ᱨᱚᱥᱟᱭᱚᱱ ᱥᱤᱞᱯᱚ ᱨᱮᱱᱟᱜ ᱢᱮᱱᱫᱟᱭ ᱜᱩᱨᱩᱛᱛᱚ ᱟᱨ ᱪᱟᱦᱤᱫᱟ ᱮᱛᱚ ᱵᱮᱥᱤ ᱠᱟᱱᱟ, ᱚᱱᱟ ᱠᱟᱨᱚᱱ ᱛᱮᱜᱮ ᱟᱵᱚ ᱯᱨᱤᱛᱷᱤᱵᱤ ᱨᱮᱱᱟᱜ ᱵᱤᱵᱷᱤᱱᱱᱚ ᱥᱛᱷᱟᱱ ᱨᱮ ᱚᱥᱚᱝᱠᱷᱚ ᱯᱮᱴᱨᱳ ᱨᱚᱥᱟᱭᱚᱱ ᱥᱤᱞᱯᱚ ᱵᱟ ᱯᱮᱴᱨᱳ ᱨᱚᱥᱟᱭᱚᱱ ᱥᱤᱞᱯᱚ ᱠᱮᱱᱫᱨᱚ ᱜᱚᱴᱷᱚᱱ ᱠᱟᱱᱟ, ᱡᱟᱦᱟᱸ ᱨᱮᱱᱟᱜ ᱵᱳᱭᱪᱤᱛᱨᱚ, ᱜᱩᱨᱩᱛᱛᱚ ᱟᱨ ᱪᱟᱦᱤᱫᱟ ᱮᱛᱚ ᱵᱮᱥᱤ ᱡᱮ ᱚᱱᱟ ᱨᱮᱱᱟᱜ ᱢᱟᱱᱮ ᱵᱷᱚᱵᱤᱥᱥᱚᱛ ᱩᱡᱡᱚᱞ ᱟᱨ ᱱᱚᱣᱟ ᱥᱤᱞᱯᱚ ᱠᱚ ᱫᱨᱩᱛᱚ ᱦᱟᱨᱮ, ᱟᱹᱰᱤ ᱫᱨᱩᱛᱚ ᱦᱟᱨᱮ ᱵᱟᱲᱦᱟᱣ ᱪᱟᱞᱟᱜ ᱠᱟᱱᱟ, ᱚᱨᱛᱷᱟᱛ ᱚᱱᱟ ᱥᱤᱞᱯᱚ ᱨᱮᱱᱟᱜ ᱯᱨᱚᱥᱟᱨ ᱜᱷᱚᱴᱟᱣ ᱪᱟᱞᱟᱜ ᱠᱟᱱᱟ᱾ ᱚᱱᱟ ᱡᱚᱱᱱᱮ ᱱᱚᱣᱟ ᱯᱮᱴᱨᱳ ᱨᱚᱥᱟᱭᱚᱱ ᱥᱤᱞᱯᱚ ᱫᱚ ᱩᱫᱤᱭᱚᱢᱟᱱ ᱥᱤᱞᱯᱚ ᱵᱟ ᱥᱟᱱᱨᱟᱭᱤᱡᱽ ᱤᱱᱰᱟᱥᱴᱨᱤ ᱠᱚ ᱢᱮᱛᱟᱭ ᱠᱟᱱᱟ᱾ ᱪᱚᱞᱚ, ᱱᱤᱛᱚᱜ ᱫᱚ ᱟᱵᱚ ᱵᱷᱟᱨᱚᱛ ᱨᱮᱱᱟᱜ ᱠᱨᱤᱥᱤ ᱥᱚᱢᱯᱚᱨᱠᱮ ᱵᱟᱰᱟᱭᱟᱵᱚᱱ᱾ ᱠᱨᱤᱥᱤ, ᱡᱩᱫᱤ ᱟᱵᱚ ᱧᱮᱞᱟᱵᱚᱱ ᱡᱮ ᱠᱨᱤᱥᱤ ᱫᱚ ᱪᱮᱫ ᱠᱟᱱᱟ, ᱦᱚᱸᱜᱼᱚᱭ ᱡᱮ ᱟᱵᱚ ᱡᱟᱦᱟᱸ ᱨᱮ ᱵᱟᱥ ᱫᱟᱵᱚᱱ, ᱟᱵᱚᱣᱟᱜ ᱥᱟᱢᱟᱝ ᱨᱮ ᱡᱮᱢᱚᱱ ᱦᱚᱸᱜᱼᱚᱭ ᱦᱟᱥᱟ ᱚᱝᱥᱚ ᱡᱟᱦᱟᱸ ᱠᱚ, ᱟᱵᱚ ᱡᱟᱦᱟᱸ ᱠᱚᱨᱮ ᱚᱲᱟᱜ ᱫᱩᱣᱟᱹᱨ ᱠᱟᱫᱟ ᱵᱚᱱ, ᱚᱱᱟ ᱢᱟᱛᱚ ᱵᱟᱫ, ᱚᱱᱟ ᱵᱟᱫᱮ ᱡᱟᱦᱟᱸ ᱦᱟᱥᱟ ᱚᱝᱥᱚ ᱠᱚ ᱛᱟᱦᱮᱱ ᱠᱟᱱᱟ, ᱚᱱᱟ ᱠᱚ ᱟᱵᱚ ᱠᱟᱡᱽ ᱨᱮ ᱞᱟᱜᱟᱣ ᱫᱟᱵᱚᱱ᱾ ᱟᱵᱚᱣᱟᱜ ᱠᱷᱟᱫᱽᱫᱚ ᱨᱮᱱᱟᱜ ᱪᱟᱦᱤᱫᱟ ᱢᱮᱴᱟᱣ ᱫᱟᱵᱚᱱ, ᱯᱞᱟᱥ ᱟᱵᱚ ᱡᱩᱫᱤ ᱟᱵᱚ ᱟᱨᱚ ᱵᱮᱥᱤ ᱯᱚᱨᱤᱢᱟᱱ ᱛᱮ ᱡᱟᱦᱟᱱᱟᱜ ᱩᱛᱯᱟᱫᱚᱱ ᱫᱟᱲᱮᱭᱟᱜ ᱠᱟᱱᱟ ᱵᱚᱱ, ᱩᱱ ᱫᱚ ᱪᱤᱠᱟᱹᱭ ᱫᱟᱵᱚᱱ, ᱚᱱᱟ ᱠᱚ ᱡᱤᱱᱤᱥ ᱟᱵᱚ ᱵᱟᱡᱟᱨ ᱨᱮ ᱟᱠᱷᱨᱤᱧ ᱠᱟᱛᱮ ᱟᱵᱚᱣᱟᱜ ᱡᱟᱦᱟᱸ ᱟᱨᱚ ᱡᱟᱦᱟᱸ ᱫᱚᱨᱠᱟᱨ ᱵᱟ ᱯᱨᱚᱭᱳᱡᱚᱱᱤᱭᱚ ᱥᱟᱢᱚᱜᱨᱤ ᱟᱵᱚ ᱦᱟᱛᱟᱣ ᱫᱟᱵᱚᱱ, ᱚᱱᱟ ᱠᱚ ᱟᱠᱷᱨᱤᱧ ᱠᱟᱛᱮ, ᱚᱱᱮ ᱡᱮ ᱟᱵᱚ ᱢᱟᱱᱮ ᱪᱟᱥ ᱫᱟᱵᱚᱱ, ᱦᱩᱭ ᱫᱟᱲᱮᱭᱟᱜᱼᱟ ᱟᱵᱚ ᱦᱩᱲᱩ ᱵᱚᱱ ᱪᱟᱥ ᱫᱟ ᱵᱟ ᱵᱤᱵᱷᱤᱱᱱᱚ ᱨᱚᱠᱚᱢ ᱥᱟᱠ ᱥᱚᱵᱽᱡᱤ, ᱵᱤᱵᱷᱤᱱᱱᱚ ᱨᱚᱠᱚᱢ ᱯᱷᱚᱞᱢᱩᱞ ᱫᱟᱨᱮ ᱠᱚᱵᱚᱱ ᱨᱚᱦᱚᱭ ᱫᱟ, ᱚᱸᱰᱮ ᱠᱷᱚᱱ ᱡᱟᱦᱟᱸ ᱩᱛᱯᱟᱫᱚᱱᱚᱜ ᱠᱟᱱᱟ ᱚᱱᱟ ᱟᱵᱚ ᱱᱤᱡᱮᱨᱟᱜ ᱪᱟᱦᱤᱫᱟ ᱵᱚᱱ ᱢᱮᱴᱟᱣ ᱫᱟ, ᱯᱞᱟᱥ ᱟᱵᱚᱣᱟᱜ ᱡᱩᱫᱤ ᱵᱮᱥᱤ ᱩᱛᱯᱟᱫᱚᱱᱚᱜ ᱠᱟᱱ ᱛᱟᱵᱚᱱᱟ, ᱟᱵᱚ ᱪᱤᱠᱟᱹᱭ ᱫᱟᱵᱚᱱ, ᱚᱱᱟ ᱠᱚ ᱡᱤᱱᱤᱥ ᱟᱹᱠᱷᱨᱤᱧ ᱠᱟᱛᱮ ᱟᱵᱚᱣᱟᱜ ᱡᱟᱦᱟᱸ ᱟᱨᱚ ᱱᱤᱛᱛᱚ ᱯᱨᱚᱭᱳᱡᱚᱱᱤᱭᱚ ᱡᱟᱦᱟᱸ ᱠᱚ ᱡᱤᱱᱤᱥ, ᱚᱱᱟ ᱠᱚ ᱟᱵᱚ ᱦᱟᱛᱟᱣ ᱫᱟᱵᱚᱱ᱾ ᱚᱱᱟ ᱥᱚᱸᱜᱮ ᱟᱵᱚ ᱱᱚᱣᱟ ᱪᱟᱥᱵᱟᱥ ᱵᱟ ᱪᱟᱥᱵᱟᱥ ᱥᱚᱸᱜᱮ ᱟᱵᱚ ᱟᱵᱟᱨ ᱡᱩᱫᱤ ᱯᱚᱥᱩ ᱠᱚ, ᱚᱨᱛᱷᱟᱛ ᱡᱮᱢᱚᱱ ᱟᱵᱚ ᱰᱟᱹᱝᱨᱤ ᱢᱮᱨᱚᱢ ᱚᱲᱟᱜ ᱨᱮ ᱟᱹᱥᱩᱞ ᱦᱩᱭᱩᱜ ᱠᱟᱱᱟ, ᱛᱟᱨᱯᱚᱨᱮ ᱵᱤᱵᱷᱤᱱᱱᱚ ᱯᱩᱠᱷᱨᱤ ᱠᱚᱨᱮ ᱡᱮᱢᱚᱱ ᱢᱚᱛᱥᱚ ᱩᱛᱯᱟᱫᱚᱱ ᱦᱩᱭᱩᱜ ᱠᱟᱱᱟ, ᱵᱟ ᱜᱮᱰᱮ ᱠᱚ ᱥᱤᱢ ᱠᱚ ᱚᱲᱟᱜ ᱨᱮ ᱟᱹᱥᱩᱞᱮᱫ ᱠᱚᱣᱟ ᱵᱚᱱ, ᱱᱩᱝᱠᱩ ᱟᱹᱠᱷᱨᱤᱧ ᱠᱟᱛᱮ ᱦᱚᱸ ᱟᱵᱚ ᱟᱵᱚᱣᱟᱜ ᱵᱤᱵᱷᱤᱱᱱᱚ ᱨᱚᱠᱚᱢ ᱪᱟᱦᱤᱫᱟ ᱨᱮᱱᱟᱜ ᱡᱤᱱᱤᱥ ᱠᱚ ᱵᱟ ᱯᱨᱚᱭᱳᱡᱚᱱᱤᱭᱚ ᱡᱤᱱᱤᱥ ᱠᱚ ᱟᱵᱚ ᱦᱟᱛᱟᱣ ᱫᱟᱵᱚᱱ᱾ ᱦᱚᱸᱜᱼᱚᱭ ᱡᱮ ᱪᱟᱥᱵᱟᱥ ᱥᱚᱸᱜᱮ ᱟᱵᱚ ᱵᱤᱵᱷᱤᱱᱱᱚ ᱯᱚᱥᱩ ᱠᱚ ᱢᱟᱱᱮ ᱯᱟᱞᱚᱱᱮᱫ ᱠᱚᱣᱟ ᱵᱚᱱ ᱵᱟ ᱵᱤᱵᱷᱤᱱᱱᱚ ᱢᱚᱛᱥᱚ ᱪᱟᱥ, ᱚᱱᱮᱠ ᱥᱚᱢᱚᱭ ᱯᱩᱠᱷᱨᱤ ᱨᱮ ᱵᱤᱵᱷᱤᱱᱱᱚ ᱨᱚᱠᱚᱢ ᱦᱟᱹᱠᱩ ᱪᱟᱥ ᱦᱩᱭᱩᱜ ᱜᱮᱭᱟ, ᱱᱚᱣᱟ ᱠᱚ ᱡᱷᱚᱛᱚ ᱢᱤᱞᱮ ᱜᱮ ᱦᱩᱭᱩᱜ ᱠᱟᱱᱟ ᱠᱤᱥᱤ᱾ ᱟᱨ ᱡᱟᱦᱟᱸ ᱪᱟᱥ ᱟᱵᱟᱫ ᱠᱷᱮᱛᱨᱮ ᱡᱩᱫᱤ ᱟᱵᱚ ᱧᱮᱞᱟᱵᱚᱱ, ᱡᱟᱦᱟᱸᱭ ᱱᱚᱣᱟ ᱢᱟᱱᱮ ᱦᱟᱥᱟ ᱪᱮᱛᱟᱱ ᱨᱮ, ᱚᱨᱛᱷᱟᱛ ᱟᱵᱚ ᱱᱚᱣᱟ ᱠᱷᱮᱛ ᱠᱚ ᱪᱮᱛᱟᱱ ᱨᱮ ᱡᱟᱦᱟᱸ ᱠᱚ ᱩᱛᱯᱟᱫᱚᱱ ᱫᱟᱵᱚᱱ, ᱱᱚᱜᱼᱚᱭ ᱡᱮ ᱦᱩᱲᱩ ᱵᱚᱱ ᱨᱚᱦᱚᱭ ᱫᱟ ᱵᱟ ᱵᱤᱵᱷᱤᱱᱱᱚ ᱨᱚᱠᱚᱢ ᱥᱟᱠᱥᱚᱵᱽᱡᱤ ᱩᱛᱯᱟᱫᱚᱱ ᱫᱟᱵᱚᱱ, ᱡᱟᱦᱟᱸᱭ ᱠᱚ ᱩᱛᱯᱟᱫᱚᱱ ᱫᱟ ᱩᱱᱠᱩ ᱫᱚ ᱟᱵᱚ ᱢᱮᱛᱟ ᱠᱚ ᱠᱟᱱᱟ ᱵᱚᱱ ᱡᱮ ᱠᱨᱤᱥᱚᱠ ᱵᱟ ᱪᱟᱹᱥᱤ, ᱚᱱᱠᱟ ᱵᱚᱱ ᱢᱮᱛᱟ ᱠᱚ ᱠᱟᱱᱟ᱾ ᱵᱷᱟᱨᱚᱛ ᱨᱮ ᱡᱩᱫᱤ ᱟᱵᱚ ᱧᱮᱞᱟᱵᱚᱱ ᱡᱮ ᱠᱨᱤᱥᱤᱡᱚ ᱯᱷᱚᱥᱚᱞ ᱡᱟᱦᱟᱸ ᱱᱚᱜᱼᱚᱭ ᱡᱮ ᱟᱵᱚ ᱩᱛᱯᱟᱫᱚᱱ ᱫᱟᱵᱚᱱ, ᱱᱚᱣᱟ ᱠᱚ ᱩᱛᱯᱟᱫᱚᱱ ᱨᱮᱱᱟᱜ ᱵᱷᱤᱛᱛᱤ ᱛᱮ ᱱᱚᱣᱟ ᱠᱨᱤᱥᱤᱡᱚ ᱯᱷᱚᱥᱚᱞ ᱠᱚ ᱵᱟᱨᱭᱟ ᱦᱟᱹᱴᱤᱧ ᱛᱮᱠᱚ ᱦᱟᱹᱴᱤᱧ ᱠᱟᱫᱟ, ᱯᱷᱚᱥᱚᱞ ᱨᱳᱯᱚᱱ ᱟᱨ ᱛᱚᱞᱟ ᱨᱮᱱᱟᱜ ᱥᱚᱢᱚᱭ, ᱚᱨᱛᱷᱟᱛ ᱛᱤᱨᱮ ᱨᱚᱦᱚᱭ ᱫᱟᱠᱚ ᱟᱨ ᱛᱤᱨᱮ ᱚᱱᱟ ᱛᱩᱞᱟᱹᱣ ᱫᱟᱠᱚ, ᱚᱱᱟ ᱨᱮᱱᱟᱜ ᱥᱚᱢᱚᱭ ᱚᱱᱩᱥᱟᱨ ᱛᱮ ᱟᱨ ᱚᱱᱟ ᱩᱛᱯᱚᱱᱱᱚ ᱯᱷᱚᱥᱚᱞ ᱨᱮᱱᱟᱜ ᱵᱮᱵᱚᱦᱟᱨ ᱚᱱᱩᱥᱟᱨ ᱛᱮ ᱵᱟᱨᱭᱟ ᱦᱟᱹᱴᱤᱧ ᱛᱮᱠᱚ ᱦᱟᱹᱴᱤᱧ ᱠᱟᱫᱟ᱾ ᱡᱩᱫᱤ ᱟᱵᱚ ᱧᱮᱞᱟᱵᱚᱱ ᱡᱮ ᱯᱷᱚᱥᱚᱞ ᱡᱟᱦᱟᱸ ᱨᱚᱦᱚᱭ ᱫᱟᱠᱚ ᱟᱨ ᱛᱩᱞᱟᱹᱣ, ᱱᱚᱣᱟ ᱥᱚᱢᱚᱭ ᱚᱱᱩᱥᱟᱨᱮ ᱡᱩᱫᱤ ᱟᱵᱚ ᱧᱮᱞᱟᱵᱚᱱ, ᱛᱟᱦᱚᱞᱮ ᱯᱷᱚᱥᱚᱞ ᱠᱚ ᱟᱵᱟᱨ ᱯᱮᱭᱟ ᱦᱟᱹᱴᱤᱧ ᱛᱮ ᱦᱟᱹᱴᱤᱧ ᱦᱩᱭ, ᱚᱱᱟ ᱫᱚ ᱵᱟᱨᱭᱟ ᱦᱟᱹᱴᱤᱧ ᱛᱮ ᱦᱟᱹᱴᱤᱧ ᱠᱟᱱᱟ, ᱨᱚᱵᱤ ᱯᱷᱚᱥᱚᱞ ᱟᱨ ᱠᱷᱟᱨᱤᱯ ᱯᱷᱚᱥᱚᱞ᱾ ᱛᱟᱦᱚᱞᱮ ᱨᱚᱵᱤ ᱯᱷᱚᱥᱚᱞ ᱪᱮᱫ ᱠᱟᱱᱟ, ᱚᱱᱟ ᱞᱟᱦᱟ ᱧᱮᱞ ᱞᱮᱜᱮ ᱵᱚᱱ᱾ ᱨᱚᱵᱤ ᱯᱷᱚᱥᱚᱞ ᱫᱚ ᱦᱩᱭᱩᱜ ᱠᱟᱱᱟ ᱥᱤᱛᱠᱟᱞᱤᱱ ᱯᱷᱚᱥᱚᱞ, ᱡᱟᱦᱟᱸ ᱠᱚᱫᱚ ᱢᱮᱱᱫᱟᱭ ᱡᱮ ᱡᱚᱞᱥᱮᱪ ᱪᱮᱛᱟᱱ ᱨᱮᱜᱮ ᱱᱤᱨᱵᱷᱚᱨᱥᱤᱞ᱾ ᱥᱟᱫᱷᱟᱨᱚᱱᱚᱛᱚ ᱡᱟᱦᱟᱸ ᱫᱚ ᱨᱟᱵᱟᱝ ᱫᱤᱱ ᱠᱚ ᱪᱟᱥᱟ, ᱛᱟᱨᱯᱚᱨᱮ ᱨᱟᱵᱟᱝ ᱡᱚᱠᱷᱚᱱ ᱪᱟᱵᱟᱜᱼᱟ, ᱩᱱ ᱥᱚᱢᱚᱭ ᱱᱚᱣᱟ ᱯᱷᱚᱥᱚᱞ ᱫᱚ ᱨᱟᱠᱟᱵ ᱦᱩᱭᱩᱜᱼᱟ᱾ ᱡᱟᱦᱟᱸ ᱨᱟᱵᱟᱝ ᱫᱤᱱ ᱨᱮᱱᱟᱜ ᱯᱷᱚᱥᱚᱞ, ᱚᱱᱟᱜᱮ ᱨᱚᱵᱤ ᱯᱷᱚᱥᱚᱞ ᱵᱚᱱ ᱢᱮᱛᱟᱜ ᱠᱟᱱᱟ᱾ ᱡᱮᱢᱚᱱ ᱨᱟᱵᱟᱝ ᱫᱤᱱ ᱨᱮ ᱜᱚᱢ, ᱡᱚᱵ, ᱟᱞᱩ, ᱟᱨᱚ ᱵᱤᱵᱷᱤᱱᱱᱚ ᱨᱚᱠᱚᱢ ᱛᱚᱭᱞᱚ ᱵᱤᱡᱽ, ᱰᱟᱞ, ᱱᱚᱣᱟ ᱨᱚᱵᱤ ᱯᱷᱚᱥᱚᱞ ᱨᱮᱱᱟᱜ ᱩᱫᱟᱦᱚᱨᱚᱱ ᱠᱟᱱᱟ᱾ ᱛᱚᱭᱞᱚ ᱵᱤᱡᱽ ᱵᱚᱞᱛᱮ ᱡᱚᱫᱤ ᱡᱮᱢᱚᱱ ᱥᱩᱨᱡᱚᱢᱩᱠᱷᱤ ᱠᱚᱠᱚ ᱪᱟᱥ ᱜᱮᱭᱟ, ᱛᱟᱨᱯᱚᱨᱮ ᱥᱚᱨᱤᱥᱟ ᱡᱟᱦᱟᱸ, ᱟᱨ ᱵᱤᱵᱷᱤᱱᱱᱚ ᱨᱚᱠᱚᱢ ᱰᱟᱹᱞ ᱠᱚ, ᱱᱚᱣᱟ ᱠᱚ ᱛᱟᱦᱚᱞᱮ ᱨᱚᱵᱤ ᱯᱷᱚᱥᱚᱞ ᱨᱮᱱᱟᱜ ᱩᱫᱟᱦᱚᱨᱚᱱ ᱦᱩᱭᱱᱟ᱾ ᱟᱨ ᱠᱷᱟᱨᱤᱯ ᱯᱷᱚᱥᱚᱞ, ᱠᱷᱟᱨᱤᱯ ᱯᱷᱚᱥᱚᱞ ᱫᱚ ᱥᱟᱫᱷᱟᱨᱚᱱᱚᱛᱚ ᱢᱟᱱᱮ ᱞᱟᱹᱭ ᱜᱟᱱᱚᱜᱼᱟ, ᱱᱚᱣᱟ ᱫᱚ ᱵᱚᱨᱥᱟᱠᱟᱞᱤᱱ ᱯᱷᱚᱥᱚᱞ ᱠᱟᱱᱟ᱾ ᱚᱨᱛᱷᱟᱛ ᱵᱚᱨᱥᱟ ᱠᱟᱞ ᱨᱮ, ᱢᱟᱱᱮ ᱫᱟᱜ ᱡᱟᱹᱲᱤ ᱨᱮᱱᱟᱜ ᱫᱟᱜ ᱪᱮᱛᱟᱱ ᱨᱮ ᱱᱤᱨᱵᱷᱚᱨ ᱠᱟᱛᱮ ᱡᱟᱦᱟᱸ ᱠᱚ ᱯᱷᱚᱥᱚᱞ ᱥᱟᱫᱷᱟᱨᱚᱱᱚᱛᱚ ᱪᱟᱥ ᱦᱩᱭᱩᱜ ᱜᱮᱭᱟ, ᱚᱱᱟ ᱠᱚ ᱯᱷᱚᱥᱚᱞ ᱜᱮ ᱠᱷᱟᱨᱤᱯ ᱯᱷᱚᱥᱚᱞ ᱵᱚᱱ ᱢᱮᱛᱟᱜ ᱠᱟᱱᱟ᱾ ᱡᱮᱢᱚᱱ ᱫᱷᱟᱱ, ᱯᱟᱴ, ᱵᱷᱩᱴᱴᱟ, ᱟᱠᱷ, ᱡᱳᱣᱟᱨ, ᱵᱟᱡᱽᱨᱟ, ᱠᱟᱨᱯᱟᱥ, ᱱᱚᱣᱟ ᱠᱚ ᱡᱷᱚᱛᱚ ᱜᱮ ᱦᱩᱭᱩᱜ ᱠᱟᱱᱟ ᱠᱷᱟᱨᱤᱯ ᱯᱷᱚᱥᱚᱞ ᱨᱮᱱᱟᱜ ᱩᱫᱟᱦᱚᱨᱚᱱ᱾ ᱮᱪᱷᱟᱲᱟ ᱟᱨ ᱢᱤᱫᱴᱮᱱ ᱢᱮᱱᱟᱜ ᱛᱟᱵᱚᱱᱟ ᱡᱟᱭᱤᱫ ᱥᱚᱥᱥᱚ᱾ ᱛᱟᱦᱚᱞᱮ ᱡᱟᱭᱤᱫ ᱥᱚᱥᱥᱚ ᱫᱚ ᱪᱮᱫ ᱠᱟᱱᱟ? ᱡᱟᱦᱟᱸ ᱫᱚ ᱢᱮᱱᱫᱟᱭ ᱨᱟᱵᱟᱝ ᱥᱮᱥ ᱨᱮ ᱠᱚ ᱨᱚᱦᱚᱭᱟ ᱟᱨ ᱜᱨᱤᱥᱥᱚ ᱨᱮᱱᱟᱜ, ᱨᱟᱵᱟᱝ ᱥᱮᱥ ᱨᱮ ᱢᱮᱱᱫᱟᱭ ᱜᱨᱤᱥᱥᱚ, ᱚᱨᱛᱷᱟᱛ ᱜᱨᱤᱥᱥᱚᱠᱟᱞ ᱡᱚᱠᱷᱚᱱ ᱦᱤᱡᱩᱜ ᱠᱟᱱᱟ, ᱚᱱᱟ ᱠᱚ ᱥᱚᱢᱚᱭ ᱡᱟᱦᱟᱸ ᱯᱷᱚᱥᱚᱞ ᱠᱚ ᱪᱟᱥ ᱫᱟ, ᱠᱤᱱᱛᱩ ᱵᱚᱨᱥᱟ ᱨᱮᱱᱟᱜ ᱞᱟᱦᱟ ᱠᱚ ᱨᱟᱠᱟᱵ ᱫᱟ, ᱚᱱᱟᱜᱮ ᱡᱟᱭᱤᱫ ᱥᱚᱥᱥᱚ ᱠᱚ ᱢᱮᱛᱟᱜ ᱠᱟᱱᱟ᱾ ᱡᱮᱢᱚᱱ ᱱᱚᱰᱮ ᱡᱩᱫᱤ ᱟᱵᱚ ᱵᱚᱱ ᱧᱮᱞᱟ ᱡᱮ ᱟᱣᱩᱥ ᱫᱷᱟᱱ ᱡᱟᱦᱟᱸ, ᱛᱟᱨᱯᱚᱨᱮ ᱵᱟᱫᱟᱢ, ᱯᱟᱴ, ᱵᱤᱵᱷᱤᱱᱱᱚ ᱨᱚᱠᱚᱢ ᱥᱟᱠᱥᱚᱵᱽᱡᱤ, ᱱᱚᱣᱟ ᱠᱚ ᱦᱩᱭᱩᱜ ᱠᱟᱱᱟ ᱡᱟᱭᱤᱫ ᱥᱚᱥᱥᱚ ᱨᱮᱱᱟᱜ ᱩᱫᱟᱦᱚᱨᱚᱱ᱾ ᱩৎᱯᱚᱱᱱᱚ ᱯᱷᱚᱥᱚᱞ ᱨᱮᱱᱟᱜ ᱵᱮᱵᱚᱦᱟᱨ ᱚᱱᱩᱥᱟᱨᱮ ᱡᱩᱫᱤ ᱟᱵᱚ ᱧᱮᱞᱟᱵᱚᱱ, ᱛᱟᱦᱚᱞᱮ ᱫᱚ ᱵᱷᱟᱨᱚᱛ ᱨᱮᱱᱟᱜ ᱩৎᱯᱚᱱᱱᱚ ᱠᱨᱤᱥᱤᱡ ᱯᱷᱚᱥᱚᱞ ᱠᱚᱫᱚ ᱟᱨᱚ ᱯᱩᱱᱭᱟ ᱦᱟᱹᱴᱤᱧ ᱛᱮᱠᱚ ᱦᱟᱹᱴᱤᱧ ᱠᱟᱫᱟ, ᱡᱟᱦᱟᱸ ᱫᱚ ᱠᱷᱟᱫᱽᱫᱚ ᱥᱚᱥᱭᱚ, ᱨᱳᱯᱚᱱᱟᱛᱛᱚᱠ ᱵᱟᱜᱤᱪᱟ ᱯᱷᱚᱥᱚᱞ, ᱟᱨ ᱦᱩᱭᱩᱜ ᱠᱟᱱᱟ ᱚᱨᱛᱷᱚᱠᱚᱨᱤ ᱯᱷᱚᱥᱚᱞ ᱟᱨ ᱚᱱᱱᱟᱱᱱᱚ ᱯᱷᱚᱥᱚᱞ᱾ ᱡᱩᱫᱤ ᱟᱵᱚ ᱧᱮᱞᱟᱵᱚᱱ ᱡᱮ ᱠᱷᱟᱫᱽᱫᱚ ᱥᱚᱥᱭᱚ, ᱠᱷᱟᱫᱽᱫᱚ ᱥᱚᱥᱭᱚ ᱦᱤᱥᱟᱹᱵ ᱛᱮᱫᱚ ᱟᱵᱚ ᱡᱟᱦᱟᱸ ᱟᱵᱚ ᱠᱷᱟᱵᱟᱨ ᱦᱤᱥᱟᱹᱵ ᱛᱮ ᱵᱮᱵᱚᱦᱟᱨ ᱫᱟᱵᱚᱱ, ᱡᱮᱢᱚᱱ ᱫᱷᱟᱱ, ᱜᱚᱢ, ᱵᱷᱩᱴᱴᱟ, ᱡᱳᱣᱟᱨ, ᱵᱟᱡᱽᱨᱟ, ᱨᱟᱜᱤ, ᱱᱚᱣᱟ ᱠᱚ᱾ ᱨᱳᱯᱚᱱᱟᱛᱛᱚᱠ ᱡᱟᱦᱟᱸ ᱵᱟᱜᱤᱪᱟ ᱯᱷᱚᱥᱚᱞ, ᱵᱟᱜᱤᱪᱟ ᱯᱷᱚᱥᱚᱞ ᱫᱚ ᱦᱩᱭᱩᱜ ᱠᱟᱱᱟ ᱡᱟᱦᱟᱸ ᱠᱚᱫᱚ ᱵᱟᱜᱟᱱ ᱱᱤᱨᱢᱟᱱ ᱠᱟᱛᱮ ᱡᱟᱦᱟᱸ ᱠᱚ ᱦᱩᱭᱩᱜᱼᱟ᱾ ᱡᱮᱢᱚᱱ ᱡᱩᱫᱤ ᱟᱵᱚ ᱵᱚᱱ ᱧᱮᱞᱟ ᱡᱮ ᱚᱱᱟ ᱠᱚᱫᱚ ᱦᱩᱭᱩᱜ ᱠᱟᱱᱟ, ᱦᱚᱸᱜᱼᱚ ᱱᱚᱣᱟ ᱡᱟᱦᱟᱸ ᱟᱵᱚ ᱠᱷᱟᱫᱽᱫᱚ ᱥᱚᱥᱭᱚ ᱩᱛᱯᱟᱫᱚᱱ ᱡᱚᱱᱱᱮ, ᱱᱚᱣᱟ ᱫᱚ ᱠᱤᱱᱛᱩ ᱥᱟᱨᱟ ᱵᱚᱪᱷᱚᱨ ᱫᱚ ᱵᱟᱝ ᱛᱟᱦᱮᱱ ᱠᱟᱱ ᱛᱟᱵᱚᱱᱟ᱾ ᱠᱤᱪᱷᱩ ᱫᱤᱱ ᱨᱚᱦᱚᱭ ᱠᱮᱫᱟ ᱵᱚᱱ, ᱚᱸᱰᱮ ᱠᱷᱚᱱ ᱢᱟᱱᱮ ᱩᱛᱯᱚᱱᱱᱚᱭᱮᱱ ᱛᱟᱵᱚᱱᱟ, ᱟᱵᱚᱣᱟᱜ ᱯᱷᱚᱞ ᱦᱩᱭᱱᱟ, ᱟᱵᱚ ᱚᱱᱟ ᱛᱩᱞᱟᱹᱣ ᱦᱟᱛᱟᱣ ᱠᱮᱫᱟ ᱵᱚᱱ, ᱚᱱᱟ ᱛᱩᱞᱟᱹᱣ ᱦᱟᱛᱟᱣ ᱯᱚᱨᱮ ᱟᱨᱚ ᱟᱵᱚ ᱮᱴᱟᱜ ᱥᱚᱵᱽᱡᱤ ᱵᱟ ᱮᱴᱟᱜ ᱡᱟᱦᱟᱱᱟᱜ ᱠᱤᱪᱷᱩ ᱨᱚᱦᱚᱭ ᱫᱟᱲᱮᱭᱟᱜᱼᱟ ᱵᱚᱱ᱾ ᱠᱤᱱᱛᱩ ᱡᱟᱦᱟᱸ ᱨᱳᱯᱚᱱᱟᱛᱛᱚᱠ ᱡᱟᱦᱟᱸ ᱵᱟᱜᱤᱪᱟ ᱯᱷᱚᱥᱚᱞ, ᱱᱚᱰᱮ ᱫᱚ ᱟᱵᱚ ᱧᱮᱞᱟᱵᱚᱱ ᱡᱮ ᱚᱱᱟ ᱠᱚ ᱫᱟᱨᱮ ᱫᱚ ᱟᱹᱰᱤ ᱫᱤᱱ ᱫᱷᱚᱨᱮ ᱛᱟᱦᱮᱱᱟ᱾ ᱟᱨ ᱚᱸᱰᱮ ᱠᱷᱚᱱ ᱫᱤᱨᱜᱷᱚ ᱫᱤᱱ ᱫᱷᱚᱨᱮ ᱜᱮ ᱡᱟᱦᱟᱸ ᱯᱷᱚᱥᱚᱞ ᱠᱚ ᱧᱟᱢᱚᱜᱼᱟ, ᱵᱟᱜᱤᱪᱟ, ᱚᱱᱟ ᱜᱮᱠᱚ ᱢᱮᱛᱟᱜ ᱠᱟᱱᱟ ᱵᱟᱜᱤᱪᱟ ᱯᱷᱚᱥᱚᱞ᱾ ᱡᱮᱢᱚᱱ ᱡᱩᱫᱤ ᱟᱵᱚ ᱧᱮᱞᱟᱵᱚᱱ ᱪᱟ, ᱠᱚᱯᱷᱤ, ᱛᱟᱢᱟᱠ, ᱟᱨᱚ ᱵᱤᱵᱷᱤᱱᱱᱚ ᱨᱚᱠᱚᱢ ᱯᱷᱚᱞ ᱠᱚ᱾ ᱛᱟᱨᱯᱚᱨ ᱚᱨᱛᱷᱚᱠᱚᱨᱤ ᱯᱷᱚᱥᱚᱞ, ᱡᱟᱦᱟᱸ ᱠᱚ ᱟᱵᱚ ᱥᱚᱵᱽᱡᱤ ᱵᱟ ᱵᱤᱵᱷᱤᱱᱱᱚ ᱯᱷᱚᱥᱚᱞ ᱩᱛᱯᱟᱫᱚᱱ ᱫᱟᱵᱚᱱ, ᱠᱤᱱᱛᱩ ᱚᱱᱟ ᱠᱚ ᱛᱚ ᱟᱵᱚᱣᱟᱜ ᱪᱟᱦᱤᱫᱟ ᱢᱮᱴᱟᱣ ᱯᱚᱨ ᱡᱟᱦᱟᱸ ᱠᱚ ᱛᱟᱦᱮᱱᱟ, ᱚᱱᱟ ᱠᱚ ᱛᱚ ᱟᱵᱚ ᱵᱟᱡᱟᱨ ᱨᱮ ᱟᱹᱠᱷᱨᱤᱧ ᱦᱩᱭᱩᱜ ᱛᱟᱵᱚᱱᱟ᱾ ᱚᱱᱟ ᱠᱚ ᱟᱹᱠᱷᱨᱤᱧ ᱠᱟᱛᱮ ᱟᱵᱚᱣᱟᱜ ᱡᱟᱦᱟᱸ ᱟᱨᱚ ᱵᱤᱵᱷᱤᱱᱱᱚ ᱨᱚᱠᱚᱢ ᱡᱤᱱᱤᱥ ᱯᱨᱚᱭᱳᱡᱚᱱ, ᱚᱱᱟ ᱠᱚ ᱟᱵᱚ ᱦᱟᱛᱟᱣ ᱟᱵᱚᱱ᱾ ᱚᱱᱮ ᱡᱟᱦᱟᱸ ᱟᱹᱠᱷᱨᱤᱧ ᱫᱟᱵᱚᱱ, ᱚᱱᱟ ᱠᱚ ᱢᱟᱱᱮ ᱵᱟᱡᱟᱨ ᱨᱮ ᱡᱷᱚᱛᱚ ᱟᱹᱠᱷᱨᱤᱧ ᱠᱟᱛᱮ ᱡᱟᱦᱟᱸ, ᱚᱱᱟᱜᱮ ᱢᱮᱱᱫᱟᱭ ᱚᱨᱛᱷᱚᱠᱚᱨᱤ᱾ ᱡᱮᱢᱚᱱ ᱯᱟᱴ ᱦᱩᱭ ᱫᱟᱲᱮᱭᱟᱜᱼᱟ, ᱛᱩᱞᱟ ᱦᱩᱭ ᱫᱟᱲᱮᱭᱟᱜᱼᱟ, ᱛᱟᱨᱯᱚᱨᱮ ᱵᱤᱵᱷᱤᱱᱱᱚ ᱰᱟᱞ ᱵᱟ ᱠᱷᱟᱫᱽᱫᱚ ᱥᱚᱥᱭᱚ, ᱵᱟᱜᱤᱪᱟ ᱯᱷᱚᱥᱚᱞ ᱦᱚᱸ ᱦᱩᱭ ᱫᱟᱲᱮᱭᱟᱜᱼᱟ᱾ ᱱᱚᱰᱮ ᱟᱵᱚ ᱟᱹᱠᱷᱨᱤᱧ ᱠᱟᱛᱮ ᱚᱱᱟ ᱵᱤᱵᱷᱤᱱᱱᱚ ᱨᱚᱠᱚᱢ ᱟᱹᱠᱷᱨᱤᱧ ᱠᱟᱛᱮ ᱟᱵᱚ ᱚᱱᱟ ᱵᱚᱫᱚᱞ ᱛᱮ ᱟᱵᱚ ᱮᱴᱟᱜ ᱡᱤᱱᱤᱥ ᱠᱚ ᱦᱟᱛᱟᱣ ᱫᱟᱲᱮᱭᱟᱜᱼᱟ ᱵᱚᱱ, ᱟᱵᱚᱣᱟᱜ ᱱᱤᱛᱛᱚ ᱯᱨᱚᱭᱳᱡᱚᱱᱤᱭᱚ᱾ ᱟᱨ ᱚᱱᱱᱟᱱᱱᱚ ᱯᱷᱚᱥᱚᱞ ᱡᱩᱫᱤ ᱟᱵᱚ ᱧᱮᱞᱟᱵᱚᱱ ᱡᱮ ᱟᱠᱷ, ᱵᱤᱵᱷᱤᱱᱱᱚ ᱨᱚᱠᱚᱢ ᱛৈᱞᱚᱵᱤᱡ, ᱚᱱᱟ ᱠᱚ᱾ ᱟᱨ ᱦᱳᱲᱳ ᱪᱟᱥ ᱡᱩᱫᱤ ᱟᱵᱚ ᱧᱮᱞᱟᱵᱚᱱ ᱡᱮ ᱟᱵᱚ ᱵᱷᱟᱨᱚᱛ ᱨᱮᱫᱚ ᱯᱮ ᱨᱚᱠᱚᱢ ᱦᱩᱲᱩ ᱪᱟᱥ ᱦᱩᱭᱩᱜᱼᱟ, ᱟᱢᱚᱱ, ᱟᱣᱩᱥ ᱟᱨ ᱵᱳᱨᱳ᱾ ᱛᱟᱦᱞᱮ ᱟᱢᱚᱱ ᱦᱩᱲᱩ ᱨᱮᱱᱟᱜ ᱪᱟᱥ ᱫᱚ ᱛᱤᱥ ᱦᱩᱭᱩᱜᱼᱟ? ᱱᱚᱣᱟ ᱪᱟᱥ ᱨᱮᱫᱚ ᱢᱮᱱᱫᱟᱭ ᱯᱨᱚᱪᱩᱨ ᱯᱚᱨᱤᱢᱟᱱ ᱫᱟᱜ ᱨᱮᱱᱟᱜ ᱯᱨᱚᱭᱳᱡᱚᱱ᱾ ᱱᱚᱣᱟ ᱫᱚ ᱥᱟᱫᱷᱟᱨᱚᱱᱚᱛᱚ ᱵᱚᱨᱥᱟ ᱠᱟᱞ, ᱢᱮ ᱡᱩᱱ ᱢᱟᱥ, ᱚᱨᱛᱷᱟᱛ ᱦᱚᱸᱜᱼᱚᱭ ᱡᱮᱢᱚᱱ ᱱᱤᱛᱚᱜ ᱡᱩᱱ ᱢᱟᱥ ᱪᱟᱞᱟᱜ ᱠᱟᱱ ᱛᱟᱵᱚᱱᱟ, ᱱᱚᱣᱟ ᱢᱮ ᱡᱩᱱ ᱢᱟᱥ ᱨᱮ ᱵᱚᱯᱚᱱᱟᱠᱚ ᱢᱮᱱᱫᱟᱭ, ᱟᱨ ᱥᱤᱛ ᱠᱟᱞ, ᱚᱨᱛᱷᱟᱛ ᱱᱚᱵᱷᱮᱢᱵᱚᱨ ᱰᱤᱥᱮᱢᱵᱚᱨ ᱱᱚᱣᱟ ᱥᱚᱢᱚᱭ ᱱᱚᱣᱟ ᱯᱷᱚᱥᱚᱞ ᱠᱚ ᱨᱟᱠᱟᱵᱟᱠᱚ᱾ ᱱᱚᱣᱟ ᱫᱚ ᱦᱩᱭᱱᱟ ᱟᱢᱚᱱ ᱫᱷᱟᱱ ᱵᱟ ᱟᱢᱚᱱ ᱦᱳᱲᱳ ᱡᱟᱦᱟᱸ, ᱚᱱᱟ ᱠᱚ᱾ ᱚᱨᱛᱷᱟᱛ ᱦᱚᱸᱜᱼᱚᱭ ᱟᱵᱚ ᱵᱚᱨᱥᱟ ᱠᱟᱞ ᱨᱮ ᱡᱟᱦᱟᱸ ᱱᱤᱛᱚᱜ ᱦᱩᱲᱩ ᱠᱚᱵᱚᱱ ᱨᱚᱦᱚᱭᱟ, ᱫᱤᱭᱮ ᱨᱟᱵᱟᱝ ᱞᱟᱦᱟ ᱵᱚᱱ ᱨᱟᱠᱟᱵᱟ, ᱱᱚᱣᱟ ᱜᱮ ᱦᱩᱭᱱᱟ ᱟᱢᱚᱱ ᱦᱳᱲᱳ᱾ ᱛᱟᱨᱯᱚᱨ ᱟᱣᱩᱥ ᱡᱟᱦᱟᱸ, ᱚᱱᱟ ᱵᱚᱱ ᱧᱮᱞ ᱞᱮᱜᱮ, ᱚᱱᱟ ᱫᱚ ᱛᱤᱱ ᱥᱚᱢᱚᱭ ᱠᱚ ᱪᱟᱥ ᱫᱟ᱾ ᱱᱚᱣᱟ ᱫᱚ ᱢᱮᱱᱫᱟᱭ ᱥᱟᱫᱷᱟᱨᱚᱱᱚᱛᱚ ᱟᱢᱚᱱ ᱦᱳᱲᱳ ᱪᱟᱥ ᱛᱮᱫᱚ ᱡᱟᱦᱟᱸ ᱥᱚᱢᱚᱭ ᱞᱟᱜᱟᱜ ᱠᱟᱱᱟ, ᱠᱤᱱᱛᱩ ᱱᱚᱣᱟ ᱦᱳᱲᱳ ᱥᱚᱢᱚᱭ ᱫᱚ ᱚᱱᱟ ᱠᱷᱚᱱ ᱫᱚ ᱠᱚᱢ ᱥᱚᱢᱚᱭ ᱞᱟᱜᱟᱜ ᱠᱟᱱᱟ ᱢᱮᱱᱫᱟᱭ᱾ ᱟᱨ ᱫᱟᱜ ᱨᱮᱱᱟᱜ ᱯᱨᱚᱭᱳᱡᱚᱱ ᱦᱚᱸ ᱛᱩᱞᱚᱱᱟᱢᱩᱞᱚᱠ ᱵᱷᱟᱵᱮ ᱢᱮᱱᱫᱟᱭ ᱠᱚᱢ᱾ ᱟᱨ ᱩᱸᱪᱩ ᱡᱟᱭᱜᱟ ᱨᱮ ᱡᱟᱦᱟᱸ ᱠᱷᱮᱛ ᱠᱚ ᱛᱟᱦᱮᱱᱟ ᱵᱟ ᱵᱤᱵᱷᱤᱱᱱᱚ ᱚᱯᱮᱠᱠᱷᱟᱠᱨᱤᱛᱚ ᱡᱟᱦᱟᱸ ᱨᱮ ᱠᱚᱢ ᱫᱟᱜ ᱡᱟᱹᱲᱤ ᱦᱩᱭᱩᱜᱼᱟ, ᱚᱱᱟ ᱠᱚᱨᱮ ᱱᱚᱣᱟ ᱪᱟᱥ ᱫᱚ ᱢᱮᱱᱫᱟᱭ ᱵᱷᱟᱜᱮ ᱦᱩᱭᱩᱜᱼᱟ᱾ আউশ হোড়ো ᱫᱚ ᱢᱮᱱᱫᱟᱭ সাধারণত মৌসুমি বৃষ্টিপাতের পূর্বে বপন করে মে জুন মাসে কাটা হয়। ᱚᱨᱛᱷᱟᱛ ᱱᱚᱣᱟ ᱫᱚ ᱢᱮᱱᱫᱟᱭ ᱡᱮ ᱡᱟᱦᱟᱸ ᱦᱚᱸᱜᱼᱚᱭ ᱟᱵᱚ ᱵᱚᱱ ᱢᱮᱱᱫᱟ ᱡᱮ ᱢᱮ ᱡᱩᱱ ᱨᱮ ᱟᱢᱚᱱ ᱫᱷᱟᱱ ᱫᱚ ᱨᱚᱦᱚᱭ ᱠᱮᱫᱟ ᱵᱚᱱ, ᱚᱱᱟ ᱞᱟᱦᱟ ᱢᱮᱱᱫᱟᱭ ᱱᱚᱣᱟ ᱫᱚ ᱵᱚᱯᱚᱱᱟᱠᱚ᱾ ᱛᱟᱨᱯᱚᱨ ᱵᱳᱨᱳ ᱫᱷᱟᱱ ᱡᱟᱦᱟᱸ, ᱵᱳᱨᱳ ᱫᱷᱟᱱ ᱡᱩᱫᱤ ᱧᱮᱞᱟᱵᱚᱱ, ᱱᱚᱣᱟ ᱦᱚᱸ ᱢᱮᱱᱫᱟᱭ ᱡᱮ ᱨᱚᱯᱚᱱ ᱠᱟᱛᱮ ᱚᱞᱯᱚ ᱥᱚᱢᱚᱭ ᱢᱚᱫᱽᱫᱷᱮ ᱛᱮᱜᱮ ᱱᱚᱣᱟ ᱦᱩᱲᱩ ᱦᱚᱸ ᱵᱤᱞᱤᱜᱼᱟ᱾ ᱟᱨ ᱠᱤᱪᱷᱩᱴᱟ ᱱᱤᱠᱨᱤᱥᱴᱚ ᱥᱨᱮᱱᱤᱨ ᱵᱳᱨᱳ ᱫᱷᱟᱱ ᱫᱚ ᱢᱮᱱᱫᱟᱭ ᱵᱚᱥᱚᱱᱛᱚᱠᱟᱞ ᱨᱮᱱᱟᱜ ᱥᱮᱥ ᱨᱮ, ᱚᱨᱛᱷᱟᱛ ᱡᱟᱦᱟᱸ ᱯᱷᱟᱞᱜᱩᱱ ᱪᱳᱭᱛᱨᱚ, ᱚᱱᱟ ᱯᱷᱟᱞᱜᱩᱱ ᱨᱮᱱᱟᱜ ᱥᱮᱥ ᱵᱟ ᱪᱳᱭᱛᱨᱚ, ᱱᱚᱣᱟ ᱥᱚᱢᱚᱭ ᱢᱮᱱᱫᱟᱭ ᱱᱚᱣᱟ ᱫᱚ ᱨᱚᱦᱚᱭᱟᱠᱚ᱾ ᱟᱨ ᱜᱨᱤᱥᱥᱚᱠᱟᱞ ᱥᱮᱥ, ᱚᱨᱛᱷᱟᱛ ᱱᱚᱣᱟ ᱵᱳᱭᱥᱟᱠᱷ ᱨᱮᱱᱟᱜ ᱥᱮᱥ ᱵᱟ ᱡᱳᱥᱴᱤ ᱨᱮᱱᱟᱜ ᱥᱮᱥ ᱠᱚᱛᱮ ᱱᱚᱣᱟ ᱦᱩᱲᱩ ᱫᱚ ᱜᱮᱫᱟᱠᱚ᱾ ᱢᱟᱛᱨᱚ ᱢᱮᱱᱫᱟᱭ 60 ᱫᱤᱱ ᱛᱮ, ᱚᱨᱛᱷᱟᱛ 2 ᱪᱟᱸᱫᱚ ᱢᱚᱫᱽᱫᱷᱮ ᱛᱮᱜᱮ ᱱᱚᱣᱟ ᱵᱳᱨᱳ ᱦᱩᱲᱩ ᱫᱚ ᱨᱚᱦᱚᱭ ᱠᱟᱛᱮ ᱱᱚᱣᱟ ᱯᱷᱚᱞ ᱩᱛᱯᱚᱱᱱᱚ ᱠᱟᱛᱮ, ᱚᱨᱛᱷᱟᱛ ᱵᱮᱞᱮᱜ ᱠᱟᱱᱟ ᱟᱹᱰᱤ ᱛᱟᱲᱟᱛᱟᱲᱤ᱾ ᱛᱟᱨᱯᱚᱨ ᱫᱷᱟᱯ ᱪᱟᱥ, ᱫᱷᱟᱯ ᱪᱟᱥ ᱪᱮᱫ ᱠᱟᱱᱟ? ᱵᱟ ᱥᱴᱮᱯ ᱠᱟᱞᱴᱤᱵᱷᱮᱥᱚᱱ᱾ ᱢᱮᱱᱫᱟᱭ ᱯᱟᱦᱟᱲᱤ ᱚᱧᱪᱚᱞ ᱨᱮ ᱦᱟᱥᱟ ᱨᱮᱱᱟᱜ ᱠᱷᱚᱭ ᱨᱳᱫᱷ ᱯᱨᱚᱛᱤᱨᱳᱫᱷ ᱡᱚᱱᱱᱮ ᱡᱟᱦᱟᱸ ᱠᱚᱨᱮ ᱰᱷᱟᱞᱩ ᱠᱷᱮᱛ ᱠᱚ ᱢᱮᱱᱟᱜᱼᱟ, ᱚᱱᱟ ᱠᱚᱨᱮ ᱪᱤᱠᱟᱹᱭ ᱜᱮᱭᱟ ᱠᱚ? ᱡᱟᱦᱟᱸ ᱫᱷᱟᱯ ᱠᱮᱴᱮ ᱠᱮᱴᱮ, ᱚᱨᱛᱷᱟᱛ ᱞᱟᱛᱟᱨ ᱨᱮᱱᱟᱜ ᱫᱷᱟᱯ, ᱚᱸᱰᱮ ᱢᱟᱱᱮ ᱡᱟᱛᱮ ᱮᱭ ᱠᱟᱨᱚᱱ ᱛᱮᱜᱮ ᱫᱷᱟᱯ ᱠᱮᱴᱮ ᱠᱮᱴᱮ ᱚᱸᱰᱮ ᱫᱚ ᱪᱟᱥ ᱦᱩᱭᱩᱜ ᱠᱟᱱᱟ, ᱡᱟᱛᱮ ᱫᱟᱜ ᱡᱟᱹᱲᱤ ᱨᱮᱱᱟᱜ ᱫᱟᱜ ᱠᱚ ᱚᱱᱟ ᱠᱚᱨᱮ ᱡᱚᱢᱟ ᱟᱞᱚ, ᱢᱟᱱᱮ ᱡᱮᱦᱮᱛᱩ ᱚᱸᱰᱮ ᱫᱚ ᱰᱷᱟᱞᱩ ᱜᱮᱭᱟ, ᱡᱮᱦᱮᱛᱩ ᱚᱱᱟ ᱫᱚ ᱡᱩᱫᱤ ᱫᱟᱜᱟᱭ ᱪᱮᱛᱟᱱ ᱨᱮ, ᱡᱮᱦᱮᱛᱩ ᱮᱠᱫᱚᱢ ᱡᱷᱚᱛᱚ ᱜᱮ ᱜᱩᱲᱭᱟᱹᱣ ᱧᱩᱨᱩᱜᱼᱟ, ᱟᱨ ᱡᱩᱫᱤ ᱢᱟᱱᱮ ᱫᱷᱟᱯᱮ ᱫᱷᱟᱯᱮ ᱡᱩᱫᱤ ᱠᱟᱹᱴᱤᱡ ᱜᱮᱫ ᱠᱟᱛᱮ ᱚᱱᱟ ᱪᱟᱥ ᱟᱠᱚ, ᱚᱱᱟ ᱡᱟᱦᱟᱸ ᱡᱟᱭᱜᱟ ᱨᱮ, ᱚᱸᱰᱮ, ᱚᱱᱟ ᱠᱷᱟᱱ ᱫᱚ ᱠᱤᱪᱷᱩᱴᱟ ᱨᱮᱦᱚᱸ ᱫᱟᱜ ᱠᱚ ᱡᱚᱢᱟ ᱛᱟᱦᱮᱱᱟ᱾ ᱚᱱᱟ ᱠᱟᱨᱚᱱ ᱛᱮ ᱢᱟᱱᱮ ᱚᱸᱰᱮᱱᱟᱜ ᱠᱨᱤᱥᱤᱠᱟᱡᱽ ᱫᱚ ᱯᱟᱦᱟᱲᱤ ᱰᱷᱟᱞᱩ ᱡᱟᱭᱜᱟ ᱨᱮᱜᱮ ᱱᱚᱣᱟ ᱫᱷᱟᱯ ᱪᱟᱥ ᱫᱚ ᱧᱮᱞᱚᱜᱼᱟ᱾ ᱯᱟᱦᱟᱲᱤ ᱚᱧᱪᱚᱞ ᱨᱮ ᱱᱚᱣᱟ ᱢᱮᱱᱫᱟᱭ ᱫᱷᱟᱯ ᱪᱟᱥ ᱠᱟᱛᱮ, ᱱᱚᱣᱟ ᱡᱟᱦᱟᱸ ᱪᱟᱥ ᱨᱮᱱᱟᱜ ᱯᱚᱫᱽᱫᱷᱚᱛᱤ, ᱱᱚᱣᱟ ᱜᱮᱠᱚ ᱢᱮᱱᱫᱟ ᱫᱷᱟᱯ ᱪᱟᱥ᱾ ᱛᱟᱨᱯᱚᱨᱮ ᱡᱷᱩᱢ ᱪᱟᱥ ᱪᱮᱫ ᱠᱟᱱᱟ, ᱱᱚᱣᱟ ᱵᱚᱱ ᱧᱮᱞ ᱞᱮᱜᱮ᱾ ᱡᱷᱩᱢ ᱪᱟᱥ ᱫᱚ ᱦᱩᱭᱩᱜ ᱠᱟᱱᱟ, ᱡᱷᱩᱢ ᱪᱟᱥ ᱵᱟ ᱥᱤᱯᱴᱤᱝ ᱠᱟᱞᱴᱤᱵᱷᱮᱥᱚᱱ᱾ ᱵᱷᱟᱨᱚᱛ ᱨᱮᱱᱟᱜ ᱩᱛᱛᱚᱨ ᱯᱩᱨᱵᱚ ᱯᱟᱨᱵᱚᱛᱛᱚ ᱚᱧᱪᱚᱞ ᱨᱮᱱ ᱡᱟᱦᱟᱸᱭ ᱚᱫᱷᱤᱵᱟᱥᱤ ᱠᱚ, ᱩᱱᱠᱩ ᱥᱚᱢᱯᱨᱚᱫᱟᱭ ᱵᱷᱩᱠᱛᱚ, ᱢᱟᱱᱮ ᱚᱸᱰᱮ ᱡᱟᱦᱟᱸᱭ ᱠᱚ ᱵᱚᱥᱚᱵᱟᱥ ᱜᱮᱭᱟ, ᱚᱸᱰᱮᱱ ᱠᱚ ᱦᱚᱲ ᱪᱤᱠᱟᱹᱭ ᱜᱮᱭᱟ ᱠᱚ ᱡᱮ ᱵᱚᱱ ᱡᱚᱝᱜᱚᱞ, ᱵᱚᱱ ᱠᱚ, ᱢᱟᱱᱮ ᱵᱤᱨ ᱨᱮᱱᱟᱜ ᱫᱟᱨᱮ ᱠᱚ, ᱚᱱᱟ ᱠᱚ ᱢᱟᱜ ᱠᱟᱛᱮ ᱵᱟ ᱚᱸᱰᱮ ᱚᱱᱟ ᱠᱚ ᱢᱟᱜ ᱠᱟᱛᱮ ᱡᱷᱚᱛᱚ ᱠᱚ ᱨᱟᱯᱟᱜ ᱫᱟ᱾ ᱚᱸᱰᱮ ᱨᱟᱯᱟᱜ ᱠᱟᱛᱮ ᱯᱚᱨᱤᱥᱠᱟᱨ ᱫᱟᱠᱚ ᱡᱟᱭᱜᱟᱴᱟ᱾ ᱟᱨ ᱚᱸᱰᱮ ᱪᱤᱠᱟᱹᱭ ᱫᱟᱠᱚ, ᱚᱸᱰᱮ ᱡᱟᱦᱟᱸ ᱪᱟᱥ ᱟᱵᱟᱫ ᱫᱟᱠᱚ, ᱚᱱᱟ ᱜᱮ ᱦᱩᱭᱩᱜ ᱠᱟᱱᱟ ᱡᱷᱩᱢ ᱪᱟᱥ᱾ ᱟᱨ ᱠᱤᱱᱛᱩ ᱦᱚᱸᱜᱼᱚᱭ ᱡᱮ ᱚᱱᱟ ᱢᱟᱱᱮ ᱵᱤᱨ ᱠᱚᱨᱮᱱᱟᱜ ᱫᱟᱨᱮ ᱠᱚ ᱢᱟᱜ ᱠᱟᱛᱮ ᱨᱟᱯᱟᱜ ᱫᱟᱠᱚ, ᱚᱱᱟ ᱡᱚᱱᱱᱮ ᱛᱚ ᱠᱤᱱᱛᱩ ᱚᱸᱰᱮᱱᱟᱜ ᱦᱟᱥᱟ ᱨᱮᱱᱟᱜ ᱩᱨᱵᱚᱨᱚᱛᱟ ᱠᱚᱢᱚᱜ ᱠᱟᱱᱟ᱾ ᱳᱭ ᱡᱚᱱᱱᱮ ᱪᱤᱠᱟᱹᱭᱟᱠᱚ ᱡᱮ ᱠᱤᱪᱷᱩ ᱫᱤᱱ ᱪᱟᱥ ᱠᱟᱛᱮ ᱟᱵᱟᱨ ᱪᱤᱠᱟᱹᱭᱟᱠᱚ, ᱚᱸᱰᱮ ᱵᱟᱫ ᱠᱟᱛᱮ ᱮᱴᱟᱜ ᱡᱟᱭᱜᱟ ᱨᱮ ᱟᱵᱟᱨ ᱚᱱᱠᱟᱜᱮ ᱵᱤᱨ ᱨᱮᱱᱟᱜ ᱫᱟᱨᱮ ᱠᱚ ᱢᱟᱜ ᱠᱟᱛᱮ ᱚᱸᱰᱮ ᱥᱮᱸᱜᱮᱞ ᱫᱷᱚᱨᱟᱣ ᱠᱟᱛᱮ ᱚᱱᱟ ᱡᱟᱭᱜᱟᱴᱟ ᱯᱚᱨᱤᱥᱠᱟᱨ ᱠᱮᱫᱟ ᱠᱚ, ᱫᱤᱭᱮ ᱟᱵᱟᱨ ᱚᱸᱰᱮ ᱮᱴᱟᱜ ᱡᱟᱭᱜᱟ ᱨᱮ ᱚᱱᱠᱟ ᱪᱟᱥᱵᱟᱥ ᱠᱚᱨᱟᱣ ᱟᱠᱚ᱾ ᱱᱚᱣᱟ ᱪᱟᱥᱵᱟᱥ ᱠᱚᱨᱟᱣ ᱨᱮᱱᱟᱜ ᱯᱨᱚᱠᱨᱤᱭᱟ ᱠᱚᱜᱮ ᱡᱷᱩᱢ ᱪᱟᱥ ᱦᱩᱭᱩᱜ ᱠᱟᱱᱟ᱾ ᱚᱨᱛᱷᱟᱛ ᱡᱷᱩᱢ ᱪᱟᱥ ᱨᱮᱫᱚ ᱪᱤᱠᱟᱹᱭ ᱫᱟᱠᱚ, ᱡᱷᱩᱢ ᱪᱟᱥ ᱨᱮᱫᱚ ᱢᱤᱫᱴᱮᱱ ᱡᱟᱦᱟᱸ ᱵᱤᱨ ᱨᱮᱱᱟᱜ ᱫᱟᱨᱮ ᱠᱚ ᱢᱤᱫᱴᱮᱱ ᱧᱮᱞ ᱫᱟᱠᱚ ᱡᱮ ᱚᱸᱰᱮ ᱫᱚ ᱯᱨᱚᱪᱚᱱᱰᱚ ᱵᱤᱨ ᱜᱮᱭᱟ ᱵᱟ ᱢᱟᱱᱮ ᱵᱤᱨ ᱜᱟᱡᱟᱲ ᱛᱮ ᱵᱷᱚᱨᱛᱤ ᱢᱮᱱᱟᱜᱼᱟ, ᱚᱸᱰᱮᱱᱟᱜ ᱫᱟᱨᱮ ᱠᱚ ᱢᱟᱜ ᱠᱟᱛᱮ ᱚᱸᱰᱮ ᱚᱸᱰᱮ ᱠᱚ ᱪᱤᱠᱟᱹᱭ ᱫᱟᱠᱚ ᱡᱮ ᱨᱟᱯᱟᱜ ᱫᱟᱠᱚ ᱚᱱᱟ ᱤᱭᱟᱹ ᱠᱚ, ᱫᱤᱭᱮ ᱛᱟᱨᱯᱚᱨ ᱚᱸᱰᱮ ᱨᱟᱯᱟᱜ ᱠᱟᱛᱮ ᱚᱱᱟ ᱠᱚ ᱚᱸᱰᱮ ᱜᱮ ᱪᱟᱥᱵᱟᱥ ᱠᱚᱨᱟᱣ ᱫᱟᱠᱚ᱾ ᱠᱤᱱᱛᱩ ᱫᱤᱨᱜᱷᱚ ᱫᱤᱱ ᱫᱷᱚᱨᱮ ᱫᱚ ᱢᱟᱱᱮ ᱚᱸᱰᱮ ᱫᱚ ᱩᱨᱵᱚᱨ ᱵᱟᱝ ᱛᱟᱦᱮᱱᱟ, ᱚᱱᱟ ᱠᱟᱨᱚᱱ ᱛᱮ ᱦᱚᱭᱛᱚ ᱱᱚᱰᱮ 2 ᱵᱚᱪᱷᱚᱨ ᱪᱟᱥ ᱠᱮᱫᱟ ᱠᱚ ᱵᱟ 1 ᱵᱚᱪᱷᱚᱨ ᱪᱟᱥ ᱠᱮᱫᱟ ᱠᱚ, ᱚᱱᱟ ᱯᱚᱨ ᱟᱵᱟᱨ ᱮᱴᱟᱜ ᱡᱟᱭᱜᱟ ᱚᱱᱠᱟ ᱜᱮ ᱨᱟᱯᱟᱜ ᱠᱟᱛᱮ ᱚᱱᱠᱟ ᱛᱳᱭᱨᱤᱭ ᱫᱟᱠᱚ ᱠᱷᱮᱛ, ᱫᱤᱭᱮ ᱟᱵᱟᱨ ᱪᱟᱥ ᱫᱟᱠᱚ᱾ ᱱᱚᱣᱟ ᱪᱟᱥ ᱨᱮᱱᱟᱜ ᱡᱟᱦᱟᱸ ᱯᱨᱚᱠᱨᱤᱭᱟ, ᱱᱚᱣᱟ ᱜᱮ ᱦᱩᱭᱩᱜ ᱠᱟᱱᱟ ᱡᱷᱩᱢ ᱪᱟᱥ᱾ ᱱᱚᱣᱟ ᱫᱚ ᱢᱤᱫ ᱯᱨᱚᱠᱟᱨ ᱥᱛᱷᱟᱱᱟᱱᱛᱚᱨ ᱠᱨᱤᱥᱤ ᱨᱮᱱᱟᱜ ᱩᱫᱟᱦᱚᱨᱚᱱ ᱠᱟᱱᱟ᱾ ᱚᱠᱟᱨᱮ ᱧᱮᱞᱚᱜᱼᱟ? ᱡᱮ ᱵᱷᱟᱨᱚᱛ ᱨᱮᱱᱟᱜ ᱩᱛᱛᱚᱨ ᱯᱩᱨᱵᱚ ᱯᱟᱦᱟᱲᱤ ᱚᱧᱪᱚᱞ ᱨᱮ, ᱯᱟᱨᱵᱚᱛᱛᱚ ᱚᱧᱪᱚᱞ ᱨᱮ᱾ ᱟᱨ ᱢᱤᱞᱮᱴ ᱡᱟᱛᱤᱭᱚ ᱥᱚᱥᱭᱚ, ᱢᱤᱞᱮᱴ ᱡᱟᱛᱤᱭᱚ ᱥᱚᱥᱭᱚ ᱫᱚ ᱪᱮᱫ ᱠᱟᱱ ᱛᱟᱵᱚᱱᱟ? ᱢᱮᱱᱫᱟᱭ ᱡᱮ ᱥᱩᱥᱠᱚ ᱟᱨ ᱚᱱᱩᱨᱵᱚᱨ ᱚᱧᱪᱚᱞ ᱨᱮ, ᱚᱨᱛᱷᱟᱛ ᱡᱟᱦᱟᱸ ᱠᱚᱨᱮ ᱵᱷᱟᱜᱮ ᱴᱷᱤᱠ ᱪᱟᱥᱵᱟᱥ ᱵᱟᱝ ᱦᱩᱭᱩᱜᱼᱟ ᱵᱟ ᱚᱸᱰᱮᱱᱟᱜ ᱦᱟᱥᱟ ᱠᱚ ᱴᱷᱤᱠ ᱴᱷᱟᱠ ᱵᱟᱝ ᱠᱟᱱᱟ, ᱚᱱᱟ ᱡᱚᱱᱱᱮ ᱢᱮᱱᱫᱟᱭ ᱠᱤᱪᱷᱩ ᱡᱟᱦᱟᱸ ᱧᱮᱞᱚᱜᱼᱟ ᱡᱮ ᱠᱟᱨᱵᱳᱦᱟᱭᱰᱨᱮᱴ, ᱯᱨᱳᱴᱤᱱ, ᱵᱷᱤᱴᱟᱢᱤᱱ ᱥᱚᱢᱨᱤᱫᱽᱫᱷᱚ ᱡᱟᱦᱟᱸ ᱠᱚ, ᱡᱮᱢᱚᱱ ᱡᱩᱫᱤ ᱟᱵᱚ ᱵᱚᱱ ᱧᱮᱞᱟ ᱡᱮ ᱢᱤᱞᱮᱴ ᱡᱟᱛᱤᱭᱚ ᱥᱚᱥᱭᱚ, ᱡᱳᱣᱟᱨ, ᱵᱟᱡᱽᱨᱟ, ᱨᱟᱜᱤ, ᱠᱳᱲᱟᱠᱳᱰᱚᱱ, ᱠᱚᱴᱠᱤ, ᱦᱟᱨᱟᱠᱟ, ᱨᱟᱡᱽᱜᱤᱨᱟ, ᱱᱚᱣᱟ ᱯᱷᱚᱥᱚᱞ ᱠᱚ, ᱱᱚᱣᱟ ᱠᱚ ᱡᱷᱚᱛᱚ ᱢᱤᱫ ᱫᱷᱟᱣ ᱛᱮᱠᱚ, ᱢᱤᱫ ᱥᱟᱶ ᱛᱮᱠᱚ ᱢᱮᱛᱟᱜ ᱠᱟᱱᱟ ᱡᱮ ᱢᱤᱞᱮᱴ᱾ ᱠᱤᱱᱛᱩ ᱡᱷᱚᱛᱚ ᱠᱷᱚᱱ ᱤᱢᱯᱚᱨᱴᱮᱱᱴ ᱦᱩᱭᱩᱜ ᱠᱟᱱᱟ ᱡᱳᱣᱟᱨ, ᱵᱟᱡᱽᱨᱟ, ᱨᱟᱜᱤ, ᱱᱚᱣᱟ ᱠᱚ ᱯᱮᱭᱟ᱾ ᱱᱚᱣᱟ ᱠᱚᱜᱮ ᱯᱨᱚᱫᱷᱟᱱ ᱢᱤᱞᱮᱴ ᱡᱟᱛᱤᱭᱚ ᱥᱚᱥᱭᱚ ᱨᱮᱱᱟᱜ ᱯᱨᱚᱫᱷᱟᱱ ᱩᱯᱟᱫᱟᱱ᱾ ᱢᱟᱱᱮ ᱱᱩᱝᱠᱩ ᱡᱩᱫᱤ ᱠᱚ ᱞᱟᱹᱭᱟ ᱡᱮ ᱢᱤᱞᱮᱴ ᱡᱟᱛᱤᱭᱚ ᱥᱚᱥᱭᱮᱨ ᱩᱫᱟᱦᱚᱨᱚᱱ ᱫᱟᱣ, ᱩᱱ ᱥᱚᱢᱚᱭ ᱫᱚ ᱟᱵᱚᱣᱟᱜ ᱡᱳᱣᱟᱨ, ᱵᱟᱡᱽᱨᱟ, ᱨᱟᱜᱤ, ᱱᱚᱣᱟ ᱠᱚ ᱯᱮᱭᱟ᱾ ᱱᱚᱣᱟ ᱠᱚᱫᱚ ᱢᱮᱱᱫᱟᱭ ᱡᱮ ᱠᱷᱟᱨᱤᱯ ᱯᱷᱚᱥᱚᱞ ᱠᱟᱱ, ᱠᱷᱟᱨᱤᱯ ᱢᱟᱱᱮ ᱨᱚᱵᱤ ᱯᱷᱚᱥᱚᱞ, ᱚᱨᱛᱷᱟᱛ ᱨᱟᱵᱟᱝ ᱫᱤᱱ ᱦᱚᱸ ᱦᱩᱭᱩᱜᱼᱟ, ᱟᱵᱟᱨ ᱵᱚᱨᱥᱟ ᱠᱟᱞ ᱵᱟᱨ ᱥᱚᱢᱚᱭ ᱜᱮ ᱪᱟᱥ ᱦᱩᱭᱩᱜᱼᱟ᱾ ᱥᱩᱥᱠᱚ ᱯᱚᱨᱤᱵᱮᱥ ᱨᱮ, ᱚᱨᱛᱷᱟᱛ ᱡᱟᱦᱟᱸ ᱨᱮ ᱥᱮᱨᱚᱠᱚᱢ ᱩᱱᱟᱹᱜ ᱵᱟᱭ ᱫᱟᱜᱟ ᱵᱟ ᱚᱸᱰᱮᱱᱟᱜ ᱦᱟᱥᱟ ᱠᱚᱦᱚᱸ ᱴᱷᱤᱠ ᱴᱷᱟᱠ ᱵᱟᱝ ᱡᱩᱛᱟ, ᱚᱸᱰᱮ ᱱᱚᱣᱟ ᱡᱳᱣᱟᱨ, ᱵᱟᱡᱽᱨᱟ, ᱨᱟᱜᱤ ᱪᱟᱥ ᱠᱚ ᱦᱩᱭᱩᱜᱼᱟ᱾ ᱟᱨ ᱱᱚᱣᱟ ᱡᱳᱣᱟᱨ, ᱵᱟᱡᱽᱨᱟ, ᱨᱟᱜᱤ ᱠᱚᱫᱚ ᱢᱮᱱᱫᱟᱭ ᱡᱮ ᱠᱟᱨᱵᱳᱦᱟᱭᱰᱨᱮᱴ, ᱯᱨᱳᱴᱤᱱ ᱟᱨ ᱵᱷᱤᱴᱟᱢᱤᱱ ᱥᱚᱢᱨᱤᱫᱽᱫᱷᱚ ᱠᱟᱱᱟ᱾ ᱛᱟᱨᱯᱚᱨᱮ ᱥᱚᱥᱭᱟᱵᱚᱨᱛᱚᱱ᱾ ᱥᱚᱥᱭᱟᱵᱚᱨᱛᱚᱱ ᱵᱟ ᱠᱨᱚᱯ ᱨᱳᱴᱮᱥᱚᱱ, ᱱᱚᱣᱟ ᱥᱚᱥᱭᱟᱵᱚᱨᱛᱚᱱ ᱵᱮᱵᱚᱥᱛᱷᱟ ᱫᱚ ᱪᱮᱫ ᱠᱟᱱᱟ ᱵᱟ ᱠᱨᱤᱥᱤ ᱱᱚᱣᱟ ᱫᱚ ᱪᱮᱫ ᱠᱟᱱᱟ? ᱢᱮᱱᱫᱟᱭ ᱡᱮ ᱵᱚᱦᱩ ᱯᱷᱚᱥᱚᱞᱤ ᱠᱨᱤᱥᱤ ᱵᱮᱵᱚᱥᱛᱷᱟ, ᱚᱨᱛᱷᱟᱛ ᱠᱳᱱᱳ ᱡᱚᱞᱵᱟᱭᱩ ᱚᱧᱪᱚᱞ, ᱢᱟᱱᱮ ᱠᱳᱱᱳ ᱡᱚᱞᱵᱟᱭᱩ ᱨᱮᱱᱟᱜ ᱯᱚᱨᱤᱵᱚᱨᱛᱚᱱ ᱵᱟ ᱫᱟᱜ ᱡᱟᱹᱲᱤ ᱵᱟ ᱛᱟᱯᱢᱟᱛᱨᱟ, ᱚᱸᱰᱮᱱᱟᱜ ᱡᱚᱢᱤᱨ ᱩᱨᱵᱚᱨᱚᱛᱟ ᱵᱟ ᱚᱸᱰᱮ ᱪᱮᱫ ᱞᱮᱠᱟ ᱡᱚᱞᱥᱮᱪ ᱵᱮᱵᱚᱥᱛᱷᱟ ᱢᱮᱱᱟᱜᱼᱟ ᱵᱟ ᱥᱟᱨ ᱪᱮᱫ ᱞᱮᱠᱟ ᱯᱚᱨᱤᱢᱟᱱ ᱛᱮ ᱤᱭᱩᱨᱤᱭᱟ ᱵᱟ ᱪᱟᱯᱟᱱ, ᱱᱚᱣᱟ ᱡᱟᱦᱟᱸ ᱥᱟᱨ ᱠᱚ, ᱱᱚᱣᱟ ᱠᱚ ᱪᱮᱫᱠᱟ ᱠᱚ ᱮᱢ ᱮᱫᱟ ᱵᱟ ᱯᱷᱚᱥᱚᱞ ᱪᱮᱫᱠᱟ ᱩᱛᱯᱟᱫᱚᱱᱚᱜ ᱠᱟᱱᱟ, ᱚᱸᱰᱮ ᱚᱱᱟ ᱨᱮᱱᱟᱜ ᱪᱟᱦᱤᱫᱟ ᱪᱮᱫᱠᱟ ᱢᱮᱱᱟᱜᱼᱟ, ᱚᱱᱠᱟ ᱧᱮᱞ ᱠᱟᱛᱮ ᱚᱱᱟ ᱪᱤᱠᱟᱹᱭ ᱫᱟᱠᱚ ᱡᱮ ᱥᱚᱥᱭᱟᱵᱚᱨᱛᱚᱱ ᱠᱨᱤᱥᱤ ᱫᱚ ᱦᱩᱭᱩᱜ ᱠᱟᱱᱟ ᱢᱤᱫᱴᱮᱱ ᱠᱷᱮᱛ ᱨᱮᱜᱮ ᱪᱤᱠᱟᱹᱭ ᱫᱟᱠᱚ ᱵᱤᱵᱷᱤᱱᱱᱚ ᱨᱚᱠᱚᱢ ᱯᱷᱚᱥᱚᱞ ᱩᱛᱯᱟᱫᱚᱱ ᱫᱟᱠᱚ᱾ ᱢᱤᱫᱴᱮᱱ ᱠᱷᱮᱛ ᱢᱚᱫᱽᱫᱷᱮ ᱜᱮ ᱩᱱᱠᱩ ᱪᱤᱠᱟᱹᱭ ᱫᱟᱠᱚ ᱵᱤᱵᱷᱤᱱᱱᱚ ᱨᱚᱠᱚᱢ ᱯᱷᱚᱥᱚᱞ ᱩᱛᱯᱟᱫᱚᱱ ᱫᱟᱠᱚ᱾ ᱚᱨᱛᱷᱟᱛ ᱦᱩᱭ ᱫᱟᱲᱮᱭᱟᱜᱼᱟ ᱡᱮ ᱡᱮᱢᱚᱱ ᱡᱩᱫᱤ ᱟᱵᱚ ᱨᱟᱵᱟᱝ ᱫᱤᱱ ᱡᱟᱦᱟᱸ ᱠᱚ ᱯᱷᱚᱥᱚᱞ ᱩᱛᱯᱟᱫᱚᱱᱚᱜ ᱛᱟᱵᱚᱱᱟ, ᱡᱩᱫᱤ ᱟᱵᱚ ᱧᱮᱞᱟᱵᱚᱱ ᱡᱮ ᱚᱱᱟ ᱢᱤᱫᱴᱮᱱ ᱠᱷᱮᱛ ᱨᱮᱜᱮ ᱦᱚᱭᱛᱳ ᱠᱤᱪᱷᱩᱴᱟ ᱯᱚᱨᱤᱢᱟᱱ ᱟᱞᱩ ᱠᱚ ᱪᱟᱥ ᱠᱮᱫᱟ, ᱟᱵᱟᱨ ᱠᱤᱪᱷᱩᱴᱟ ᱯᱚᱨᱤᱢᱟᱱ ᱫᱚ ᱦᱚᱭᱛᱳ ᱜᱚᱢ ᱠᱚ ᱪᱟᱥ ᱠᱮᱫᱟ, ᱟᱵᱟᱨ ᱠᱤᱪᱷᱩᱴᱟ ᱯᱚᱨᱤᱢᱟᱱ ᱫᱚ ᱦᱚᱭᱛᱳ ᱰᱟᱞ ᱡᱟᱛᱤᱭᱚ ᱥᱚᱥᱭᱚ ᱠᱚ ᱪᱟᱥ ᱠᱮᱫᱟ, ᱟᱵᱟᱨ ᱠᱤᱪᱷᱩᱴᱟ ᱯᱚᱨᱤᱢᱟᱱ ᱡᱩᱫᱤ ᱧᱮᱞᱟᱵᱚᱱ ᱡᱮ ᱨᱟᱵᱟᱝ ᱫᱤᱱ ᱜᱮ ᱟᱵᱚᱣᱟᱜ ᱡᱮᱦᱮᱛᱩ ᱥᱚᱨᱤᱥᱟ, ᱚᱱᱟ ᱪᱟᱥ ᱠᱮᱫᱟ ᱠᱚ᱾ ᱚᱱᱠᱟ ᱵᱷᱟᱵᱮ ᱢᱮᱱᱫᱟᱭ ᱢᱤᱫᱴᱮᱱ ᱡᱚᱢᱤ ᱨᱮᱜᱮ ᱡᱚᱠᱷᱚᱱ ᱵᱤᱵᱷᱤᱱᱱᱚ ᱨᱚᱠᱚᱢ ᱢᱟᱱᱮ ᱯᱷᱚᱥᱚᱞ ᱩᱛᱯᱟᱫᱚᱱᱚᱜ ᱠᱟᱱᱟ, ᱚᱱᱟᱛᱮ ᱪᱮᱫ ᱦᱩᱭᱩᱜ ᱠᱟᱱᱟ ᱡᱮ ᱡᱷᱚᱛᱚ ᱪᱟᱦᱤᱫᱟ ᱜᱮ ᱢᱮᱴᱟᱜ ᱠᱟᱱᱟ᱾ ᱡᱮᱢᱚᱱ ᱟᱵᱚ ᱡᱩᱫᱤ ᱞᱟᱹᱭᱟᱵᱚᱱ ᱡᱮ ᱡᱚᱢ ᱟᱞᱩ ᱫᱚᱨᱠᱟᱨ, ᱟᱞᱩ ᱦᱚᱸ ᱚᱸᱰᱮ ᱩᱛᱯᱟᱫᱚᱱᱚᱜ ᱠᱟᱱᱟ, ᱟᱵᱟᱨ ᱥᱩᱱᱩᱢ ᱡᱮᱦᱮᱛᱩ ᱥᱩᱱᱩᱢ ᱫᱚᱨᱠᱟᱨ ᱛᱟᱵᱚᱱ, ᱚᱸᱰᱮ ᱟᱵᱟᱨ ᱡᱮᱦᱮᱛᱩ ᱥᱚᱨᱤᱥᱟ ᱠᱷᱚᱱ ᱥᱩᱱᱩᱢ ᱦᱩᱭᱩᱜ ᱠᱟᱱᱟ, ᱟᱵᱟᱨ ᱜᱚᱢ ᱡᱮᱦᱮᱛᱩ ᱡᱟᱦᱟᱸ ᱢᱟᱱᱮ ᱚᱸᱰᱮ ᱠᱷᱚᱱ ᱚᱱᱟ ᱦᱚᱸ ᱢᱤᱫᱴᱮᱱ ᱠᱷᱟᱵᱟᱨ ᱩᱛᱯᱟᱫᱚᱱᱚᱜ ᱠᱟᱱᱟ, ᱰᱟᱞ ᱡᱟᱛᱤᱭᱚ ᱥᱚᱥᱭᱚ, ᱱᱚᱣᱟ ᱠᱚ ᱵᱤᱵᱷᱤᱱᱱᱚ ᱨᱚᱠᱚᱢ ᱡᱮᱦᱮᱛᱩ ᱢᱮᱱᱫᱟᱭ ᱢᱤᱫ ᱥᱟᱶᱛᱮ ᱟᱹᱰᱤ ᱩᱛᱟᱹᱨ ᱯᱷᱚᱥᱚᱞ ᱩᱛᱯᱟᱫᱚᱱ ᱡᱟᱦᱟᱸ ᱨᱮ ᱦᱩᱭᱩᱜᱼᱟ, ᱚᱱᱟᱜᱮ ᱥᱚᱥᱭᱟᱵᱚᱨᱛᱚᱱ ᱠᱨᱤᱥᱤ ᱠᱚ ᱢᱮᱛᱟᱜ ᱠᱟᱱᱟ᱾ ᱚᱨᱛᱷᱟᱛ ᱢᱮᱱᱫᱟᱭ ᱵᱟᱡᱟᱨ ᱨᱮᱱᱟᱜ ᱪᱟᱦᱤᱫᱟ ᱚᱱᱩᱥᱟᱨᱮ ᱯᱷᱚᱥᱚᱞ ᱩᱛᱯᱟᱫᱚᱱ ᱨᱮᱱᱟᱜ ᱯᱚᱫᱽᱫᱷᱚᱛᱤ ᱚᱱᱩᱥᱟᱨᱮ ᱠᱨᱤᱥᱚᱠ ᱠᱚ ᱩᱯᱚᱠᱨᱤᱛᱚ ᱟᱠᱚ᱾ ᱡᱩᱫᱤ ᱦᱚᱭᱛᱳ ᱧᱮᱞ ᱠᱮᱫᱟᱭ ᱡᱮ ᱢᱤᱫᱴᱮᱱ ᱪᱟᱹᱥᱤ ᱢᱤᱫᱴᱮᱱ ᱜᱮ ᱥᱚᱵᱽᱡᱤ ᱪᱟᱥ ᱠᱟᱫᱟᱭ, ᱠᱤᱱᱛᱩ ᱚᱱᱟ ᱨᱮᱱᱟᱜ ᱫᱟᱢ ᱵᱟᱹᱱᱩᱜᱼᱟ, ᱛᱚᱠᱷᱚᱱ ᱫᱚ ᱟᱭᱟᱜ ᱞᱚᱥ ᱦᱩᱭᱩᱜ ᱛᱟᱭᱟ᱾ ᱟᱡ ᱡᱩᱫᱤ ᱡᱷᱚᱛᱚ ᱨᱚᱠᱚᱢ ᱥᱚᱵᱽᱡᱤ ᱪᱟᱥᱟᱭ ᱢᱤᱫᱴᱮᱱ ᱠᱷᱮᱛ ᱢᱚᱫᱽᱫᱷᱮ ᱜᱮ ᱠᱟᱹᱴᱤᱡ ᱠᱟᱹᱴᱤᱡ, ᱛᱟᱦᱚᱞᱮ ᱚᱱᱛᱚᱛᱚ ᱚᱱᱟ ᱨᱮᱱᱟᱜ ᱫᱟᱢ ᱵᱟᱹᱱᱩᱜᱼᱟ, ᱱᱚᱣᱟ ᱠᱚᱨᱮᱱᱟᱜ ᱫᱟᱢ ᱢᱮᱱᱟᱜᱼᱟ, ᱛᱟᱦᱚᱞᱮ ᱟᱭᱟᱜ ᱠᱤᱪᱷᱩᱴᱟ ᱦᱚᱭᱛᱳ ᱪᱟᱥ ᱨᱮᱱᱟᱜ ᱡᱟᱦᱟᱸ ᱠᱷᱚᱨᱚᱪ ᱠᱷᱚᱨᱪᱟ ᱚᱱᱟ ᱠᱚ ᱨᱟᱠᱟᱵᱚᱜ ᱛᱟᱭᱟ᱾ ᱚᱱᱟ ᱠᱚ ᱫᱤᱠ ᱧᱮᱞ ᱠᱟᱛᱮᱜ ᱜᱮ ᱢᱮᱱᱫᱟᱭ ᱡᱮ ᱵᱟ ᱚᱸᱰᱮᱱᱟᱜ ᱩᱨᱵᱚᱨᱚᱛᱟ ᱠᱮᱢᱚᱱ, ᱡᱮ ᱚᱸᱰᱮ ᱫᱚ ᱚᱠᱟᱴᱟᱜ ᱡᱤᱱᱤᱥ ᱠᱚ ᱪᱟᱥ ᱞᱮᱠᱷᱟᱱ ᱵᱷᱟᱜᱮ ᱦᱩᱭᱩᱜᱼᱟ, ᱚᱱᱟ ᱠᱚ ᱪᱮᱛᱟᱱ ᱨᱮ ᱱᱤᱨᱵᱷᱚᱨ ᱠᱟᱛᱮ ᱢᱮᱱᱫᱟᱭ ᱱᱚᱣᱟ ᱥᱚᱥᱭᱚ ᱵᱚᱨᱛᱚᱱ ᱠᱨᱤᱥᱤ ᱠᱟᱡᱽ ᱫᱚ ᱠᱚᱨᱟᱣ ᱜᱮᱭᱟ ᱠᱚ᱾ ᱱᱚᱣᱟ ᱨᱮᱱᱟᱜ ᱩᱫᱽᱫᱮᱥᱥᱚ ᱦᱩᱭᱩᱜ ᱠᱟᱱᱟ ᱥᱚᱴᱷᱤᱠ ᱵᱷᱟᱵᱮ ᱠᱷᱮᱛ ᱨᱮᱱᱟᱜ ᱩᱨᱵᱚᱨᱚᱛᱟ ᱨᱮᱱᱟᱜ ᱢᱟᱱ ᱵᱚᱡᱟᱭ ᱛᱟᱦᱮᱱᱟ, ᱟᱨ ᱥᱚᱥᱥᱚ ᱩᱛᱯᱟᱫᱚᱱ ᱨᱮ ᱵᱳᱭᱪᱤᱛᱨᱚ ᱦᱤᱡᱩᱜᱼᱟ, ᱚᱨᱛᱷᱟᱛ ᱵᱤᱵᱷᱤᱱᱱᱚ ᱨᱚᱠᱚᱢ ᱥᱚᱥᱥᱚ ᱡᱮᱦᱮᱛᱩ ᱟᱵᱚ ᱩᱛᱯᱟᱫᱚᱱ ᱫᱟᱵᱚᱱ, ᱚᱱᱟ ᱠᱷᱟᱱ ᱟᱵᱚᱣᱟᱜ ᱵᱤᱵᱷᱤᱱᱱᱚ ᱨᱚᱠᱚᱢ ᱪᱟᱦᱤᱫᱟ ᱯᱩᱨᱚᱱᱚᱜᱼᱟ᱾ ᱛᱟᱨᱯᱚᱨᱮ ᱱᱚᱣᱟ ᱠᱷᱮᱛ ᱠᱚᱨᱮ ᱵᱤᱵᱷᱤᱱᱱᱚ ᱫᱷᱚᱨᱚᱱᱟᱜ ᱪᱟᱥ ᱯᱚᱨᱡᱟᱭᱠᱨᱚᱢ ᱦᱩᱭᱩᱜᱼᱟ ᱵᱚᱞᱮ ᱨᱳᱜᱽ, ᱢᱟᱱᱮ ᱵᱤᱵᱷᱤᱱᱱᱚ ᱨᱚᱠᱚᱢ ᱯᱚᱠᱟᱣᱟᱜ ᱨᱳᱜᱽ ᱟᱠᱨᱚᱢᱚᱱ ᱡᱟᱦᱟᱸ, ᱚᱱᱟ ᱦᱚᱸ ᱟᱹᱰᱤ ᱠᱚᱢ ᱧᱮᱞᱚᱜᱼᱟ᱾ ᱟᱨ ᱥᱚᱥᱥᱟᱵᱚᱨᱛᱚᱱ ᱯᱚᱫᱽᱫᱷᱚᱛᱤ ᱛᱮᱫᱚ ᱢᱮᱱᱫᱟᱭ ᱵᱚᱪᱷᱚᱨ ᱨᱮ ᱮᱠᱮᱨ ᱵᱮᱥᱤ, ᱚᱨᱛᱷᱟᱛ ᱢᱤᱫᱴᱮᱱ ᱠᱷᱚᱱ ᱵᱮᱥᱤ, ᱚᱨᱛᱷᱟᱛ ᱟᱵᱚ ᱢᱤᱫᱴᱮᱱ ᱠᱷᱮᱛ ᱨᱮᱜᱮ ᱡᱩᱫᱤ ᱟᱵᱚ ᱵᱤᱵᱷᱤᱱᱱᱚ ᱨᱚᱠᱚᱢ ᱯᱷᱚᱥᱚᱞ ᱪᱟᱥ ᱫᱟᱲᱮᱭᱟᱜ ᱠᱟᱱᱟ ᱵᱚᱱ, ᱵᱟ ᱟᱵᱚ ᱚᱸᱰᱮ ᱥᱚᱵᱽᱡᱤ ᱠᱚᱦᱚᱸ ᱪᱟᱥ ᱫᱟᱲᱮᱭᱟᱜᱼᱟ ᱵᱚᱱ, ᱡᱮᱢᱚᱱ ᱟᱵᱚ ᱯᱚᱴᱚᱞ ᱠᱚ, ᱡᱷᱤᱸᱜᱟᱹ ᱠᱚ, ᱱᱚᱣᱟ ᱠᱚᱦᱚᱸ ᱟᱵᱚ ᱨᱚᱦᱚᱭ ᱫᱟᱲᱮᱭᱟᱜᱼᱟ ᱵᱚᱱ᱾ ᱢᱮᱱᱫᱟᱭ ᱡᱮ ᱵᱤᱵᱷᱤᱱᱱᱚ ᱨᱚᱠᱚᱢ ᱥᱚᱥᱥᱚ ᱨᱮᱱᱟᱜ ᱪᱟᱥ ᱦᱩᱭᱩᱜ ᱠᱟᱱᱟ ᱵᱚᱞᱮ ᱪᱟᱹᱥᱤ ᱠᱚ ᱞᱟᱵᱷ ᱨᱮᱱᱟᱜ ᱯᱚᱨᱤᱢᱟᱱ ᱵᱨᱤᱫᱽᱫᱷᱤᱜ ᱠᱟᱱ ᱛᱟᱠᱚᱣᱟ᱾ ᱪᱚᱞᱚ ᱛᱟᱦᱚᱞᱮ ᱛᱮᱦᱮᱧ ᱫᱚ ᱱᱤᱱᱟᱹᱜ ᱴᱟ ᱜᱮ᱾